ᱦᱟᱹᱵᱤᱡ ᱛᱮ ᱛᱟᱦᱞᱮ ᱚᱱᱟ ᱪᱷᱩᱛ ᱯᱷᱮᱰᱟᱣ ᱠᱟᱹᱢᱤ ᱫᱚ ᱦᱩᱭᱱᱟ᱾ ᱦᱮᱸ, ᱜᱚᱝᱠᱮ, ᱱᱚᱰᱮ ᱟᱨ ᱢᱤᱫᱴᱮᱱ ᱠᱩᱠᱞᱤ, ᱱᱚᱣᱟ ᱫᱚ ᱡᱩᱫᱤᱭᱳ ᱢᱟᱲᱟᱝ ᱧᱚᱜ ᱨᱮᱱᱟᱜ ᱠᱟᱱᱟ, ᱡᱟᱦᱟᱸᱭ ᱟᱭᱳ ᱦᱚᱲ ᱥᱮ ᱛᱤᱨᱞᱟᱹ ᱠᱚ ᱦᱟᱢᱟᱞ ᱦᱚᱲᱢᱚ ᱠᱚ ᱛᱟᱦᱮᱱᱟ, ᱚᱱᱟ ᱚᱠᱛᱚ ᱨᱮ ᱪᱮᱫ ᱪᱮᱫ ᱚᱱᱠᱟᱱᱟᱜ ᱠᱟᱹᱢᱤ ᱠᱟᱹᱥᱱᱤ ᱠᱚ ᱢᱮᱱᱟᱜ ᱛᱟᱠᱚᱣᱟ ᱥᱮ ᱢᱟᱱᱟ ᱵᱟᱫᱷᱚᱠ ᱠᱚ ᱢᱮᱱᱟᱜ ᱛᱟᱠᱚᱣᱟ, ᱚᱱᱟ ᱯᱟᱦᱴᱟ ᱡᱩᱫᱤ ᱠᱟᱹᱴᱤᱡ ᱮᱢ ᱞᱟᱹᱭᱟ᱾ ᱡᱚᱢ ᱮᱢᱟᱱ ᱠᱚ ᱥᱮ ᱡᱟᱦᱟᱱᱟᱜ ᱠᱚ ᱫᱟᱬᱟᱱ ᱠᱚ᱾ ᱦᱮᱸ, ᱵᱟᱝᱟ, ᱟᱫᱚ ᱚᱱᱟ ᱠᱚᱫᱚ ᱟᱵᱚᱣᱟᱜ ᱥᱟᱶᱛᱟ ᱨᱮᱱᱟᱜ ᱠᱚᱛᱚᱠ ᱜᱩᱞᱳ ᱠᱤᱪᱷᱩ ᱟᱸᱫᱷᱟ ᱯᱟᱹᱛᱭᱟᱹᱣ ᱦᱚᱸ ᱱᱚᱣᱟ ᱪᱮᱛᱟᱱ ᱨᱮ ᱱᱟᱜ ᱠᱷᱟᱱᱮ, ᱟᱵᱚ ᱫᱚ ᱟᱹᱰᱤ ᱵᱟᱹᱲᱛᱤ ᱜᱮ ᱟᱸᱫᱷᱟ ᱯᱟᱹᱛᱭᱟᱹᱣ ᱵᱚᱱ ᱯᱟᱹᱛᱭᱟᱹᱣᱟᱜ ᱛᱟᱦᱮᱸᱫ ᱟᱨ ᱟᱸᱫᱷᱟ ᱯᱟᱹᱛᱭᱟᱹᱣ ᱵᱷᱤᱛᱨᱤ ᱵᱚᱱ ᱛᱟᱦᱮᱸ ᱞᱮᱱ ᱛᱟᱦᱮᱸᱫ ᱠᱷᱟᱱ, ᱤᱫᱟᱱᱤᱝ ᱟᱵᱚᱣᱟᱜ ᱱᱚᱜᱼᱚᱭ ᱡᱟ ᱥᱚᱥᱱᱚᱜ ᱡᱩᱜᱽ ᱨᱮ ᱚᱞᱚᱜ ᱯᱟᱲᱦᱟᱣ ᱥᱮᱬᱟ ᱠᱟᱛᱮ ᱱᱚᱣᱟ ᱠᱚᱫᱚ ᱢᱤᱫᱴᱟᱝ ᱡᱩᱠᱛᱤ ᱟᱛᱮ ᱵᱚᱱ ᱧᱮᱞ ᱧᱟᱢᱮᱫ ᱦᱚᱛᱮᱡ ᱛᱮ ᱚᱱᱟ ᱠᱚᱫᱚ ᱵᱚᱱ ᱞᱮᱵᱫᱟ ᱜᱤᱰᱤ ᱠᱟᱜ ᱠᱟᱱᱟ ᱥᱮ ᱚᱱᱟ ᱫᱚᱵᱚᱱ ᱵᱟᱹᱲᱤᱡᱟᱜ ᱠᱟᱱᱟ᱾ ᱡᱮ ᱮᱸᱜᱟᱛ ᱟᱨᱤ ᱡᱚᱠᱷᱚᱱ ᱦᱚᱲᱢᱚ ᱨᱮ ᱜᱤᱫᱽᱨᱟᱹᱭ ᱛᱟᱦᱮᱱᱟ, ᱩᱱᱠᱩ ᱞᱟᱹᱭᱟ ᱵᱤᱧ ᱵᱟᱝᱠᱚ ᱧᱮᱞ ᱠᱚᱣᱟ, ᱵᱤᱧ ᱵᱟᱝᱠᱚ ᱧᱮᱞ ᱠᱚᱣᱟ, ᱚᱲᱟᱜ ᱠᱷᱚᱱ ᱵᱟᱝᱠᱚ ᱩᱰᱩᱠ ᱦᱚᱪᱚ ᱠᱚᱣᱟ, ᱚᱲᱟᱜ ᱠᱷᱚᱱ ᱩᱰᱩᱠ ᱞᱮᱱᱠᱷᱟᱱ ᱫᱚ ᱟᱹᱰᱤ ᱠᱤᱪᱷᱩ ᱠᱚ ᱧᱮᱞ ᱠᱚᱣᱟ, ᱚᱠᱟᱨᱮ ᱢᱟᱱᱮ ᱵᱚᱨᱚᱡ ᱦᱚᱲᱮ ᱧᱮᱞᱮ ᱠᱟᱱᱟ, ᱚᱠᱚᱭ ᱦᱚᱲᱮ ᱞᱮᱝᱲᱟ ᱦᱚᱲᱮ ᱧᱮᱞᱮ ᱠᱟᱱᱟ, ᱱᱚᱜᱼᱚ ᱱᱚᱝᱠᱟᱱᱟᱜ ᱡᱟᱦᱟᱸ ᱫᱨᱤᱥᱥᱚ ᱠᱚ, ᱟᱫᱚ ᱚᱱᱟ ᱫᱚ ᱪᱮᱫ ᱠᱚ ᱢᱮᱛᱟᱜ ᱠᱟᱱᱟ? ᱚᱱᱟ ᱡᱮ ᱧᱮᱞ ᱠᱮᱫᱮᱭᱟᱭ ᱢᱮᱱᱛᱮ ᱡᱮ ᱩᱱᱤ ᱜᱤᱫᱽᱨᱟᱹᱭ ᱚᱱᱠᱟ ᱱᱚᱝᱠᱟᱱ ᱠᱟᱛᱷᱟ ᱫᱚ ᱵᱟᱝ ᱠᱟᱱᱟ᱾ ᱦᱮᱸ, ᱪᱮᱫᱟᱜ ᱥᱮ ᱱᱚᱣᱟ ᱫᱚ ᱢᱤᱫᱴᱟᱝ ᱟᱸᱫᱷᱟ ᱯᱟᱹᱛᱭᱟᱹᱣ ᱠᱟᱱᱟ᱾ ᱟᱨ ᱢᱮᱱ ᱫᱚ ᱦᱩᱭᱩᱜ ᱠᱟᱱᱟ ᱡᱮ ᱩᱱᱤᱭᱟᱜ ᱢᱚᱱᱮ ᱨᱮᱱᱟᱜ ᱡᱟᱦᱟᱸ ᱮᱯᱷᱮᱠᱴ ᱜᱤᱫᱽᱨᱟᱹ ᱢᱮᱱᱟᱭ ᱛᱟᱭ, ᱱᱚᱜᱼᱚᱭ ᱡᱮ ᱟᱵᱚᱣᱟᱜ ᱯᱨᱚᱪᱚᱞᱚᱱ ᱛᱟᱦᱮᱸ ᱞᱮᱱ ᱛᱟᱦᱮᱸ ᱠᱟᱱ ᱩᱱ ᱡᱚᱠᱷᱚᱱ ᱫᱚ ᱟᱸᱫᱷᱟ ᱯᱟᱹᱛᱭᱟᱹᱣ, ᱡᱮ ᱱᱚᱣᱟ ᱠᱚ ᱟᱹᱰᱤ ᱵᱟᱹᱲᱛᱤ ᱯᱨᱚᱪᱚᱞᱚᱱ ᱛᱟᱦᱮᱸ ᱞᱮᱱ ᱛᱟᱦᱮᱸ ᱠᱟᱱ, ᱚᱱᱟᱛᱮ ᱚᱲᱟᱜ ᱠᱷᱚᱱᱟᱜ ᱩᱱᱠᱩ ᱫᱚ ᱵᱟᱠᱚ ᱩᱰᱩᱠ ᱦᱚᱪᱚ ᱟᱠᱚᱣᱟ, ᱵᱤᱥᱮᱥ ᱠᱟᱛᱮ ᱟᱹᱭᱩᱵ ᱯᱚᱨᱮ ᱫᱚ ᱵᱟᱠᱚ ᱩᱰᱩᱠ ᱦᱚᱪᱚ ᱟᱠᱚ ᱛᱟᱦᱮᱸ ᱠᱟᱱ᱾ ᱟᱫᱚ ᱱᱚᱜᱼᱚ ᱱᱚᱣᱟ ᱠᱚᱫᱚ ᱟᱸᱫᱷᱟ ᱯᱟᱹᱛᱭᱟᱹᱣ ᱠᱟᱱᱟ᱾ ᱟᱫᱚ ᱢᱚᱱᱮ ᱫᱚ ᱩᱱᱤ ᱧᱮᱞ ᱠᱮᱫᱮᱭᱟᱭ ᱢᱮᱱᱛᱮ ᱜᱤᱫᱽᱨᱟᱹ ᱱᱚᱝᱠᱟ ᱜᱮ ᱦᱩᱭᱩᱜᱼᱟ, ᱱᱚᱝᱠᱟᱱ ᱠᱟᱛᱷᱟ ᱫᱚ ᱚᱱᱟ ᱫᱚ ᱵᱟᱝ ᱠᱟᱱᱟ, ᱚᱱᱟ ᱫᱚ ᱢᱤᱫᱴᱟᱝ ᱟᱸᱫᱷᱟ ᱯᱟᱹᱛᱭᱟᱹᱣ ᱠᱟᱱᱟ᱾ ᱟᱨ ᱚᱱᱮ ᱡᱟᱦᱟᱸ ᱢᱚᱱᱮ ᱨᱮ ᱩᱱᱤ ᱡᱩᱫᱤ ᱚᱱᱟᱭ ᱢᱚᱱᱮ ᱠᱟᱜ ᱨᱮᱦᱚᱸ ᱜᱤᱫᱽᱨᱟᱹ ᱡᱮ ᱚᱱᱠᱟ ᱜᱮ ᱦᱩᱭᱩᱜᱼᱟ, ᱱᱚᱣᱟ ᱠᱟᱛᱷᱟ ᱫᱚ ᱵᱟᱝ᱾ ᱟᱪᱪᱷᱟ, ᱟᱨ ᱜᱚᱝᱠᱮ ᱞᱟᱹᱭ ᱟᱠᱚ ᱚᱱᱟ ᱥᱚᱢᱚᱭ ᱜᱟᱰᱟ ᱠᱚ ᱵᱟᱝ ᱠᱚ, ᱦᱮᱸ? ᱦᱮᱸ, ᱚᱱᱟ ᱥᱚᱢᱚᱭ ᱞᱟᱹᱭ ᱟᱠᱚ ᱜᱟᱰᱟ ᱠᱚ ᱵᱟᱝ ᱠᱚ ᱯᱟᱨᱚᱢᱚᱜᱼᱟ, ᱱᱚᱝᱠᱟᱱᱟᱜ ᱠᱤ ᱡᱟᱦᱟᱱᱟᱜ ᱵᱮᱯᱟᱨ ᱢᱮᱱᱟᱜᱼᱟ? ᱚᱱᱠᱟᱱᱟᱜ ᱵᱮᱯᱟᱨ ᱫᱚ ᱚᱱᱟ ᱫᱚ ᱵᱟᱝ ᱠᱟᱱᱟ᱾ ᱚᱱᱟ ᱠᱚᱫᱚ ᱱᱤᱛᱚᱜ ᱥᱚᱥᱱᱚᱜ ᱨᱮ ᱡᱩᱜᱽ ᱨᱮᱱᱟᱜ ᱫᱚ ᱱᱚᱣᱟ ᱫᱚ ᱡᱩᱠᱛᱤ ᱠᱚᱫᱚ ᱵᱚᱱ ᱧᱮᱞᱟ ᱡᱮ ᱚᱱᱮ ᱡᱮ ᱩᱱᱤ ᱜᱟᱰᱟᱭ ᱯᱟᱨᱚᱢᱚᱜ ᱠᱟᱱᱟ, ᱜᱟᱰᱟ ᱯᱟᱨᱚᱢ ᱞᱮᱱᱠᱷᱟᱱ ᱫᱚ ᱪᱮᱫ ᱚᱥᱩᱵᱤᱫᱷᱟ ᱦᱩᱭᱩᱜ ᱛᱟᱭᱟ? ᱟᱹᱰᱤ ᱞᱮᱠᱟᱱᱟᱜ ᱠᱚ, ᱟᱹᱰᱤ ᱦᱚᱲ ᱟᱹᱰᱤ ᱞᱮᱠᱟ ᱠᱚ ᱚᱱᱟ ᱫᱚᱠᱚ ᱵᱮᱠᱠᱷᱟ ᱟᱠᱟᱫᱟ ᱥᱮ ᱚᱱᱟ ᱫᱚᱠᱚ ᱤᱭᱟᱹ ᱦᱚᱪᱚ ᱟᱠᱟᱫ ᱠᱚᱣᱟ᱾ ᱢᱮᱱ ᱡᱤᱱᱤᱥ ᱫᱚ ᱦᱩᱭᱩᱜ ᱠᱟᱱᱟ ᱩᱱᱤ ᱚᱲᱟᱜ ᱠᱷᱚᱱᱟᱜ ᱟᱞᱚᱭ ᱩᱰᱩᱝ ᱞᱮᱱᱠᱷᱟᱱ ᱜᱮ ᱱᱟᱯᱟᱭᱚᱜᱼᱟ᱾ ᱪᱮᱫᱟᱜ ᱥᱮ ᱢᱚᱱᱮ ᱪᱮᱛᱟᱱ ᱨᱮ ᱟᱹᱰᱤ ᱵᱟᱹᱲᱛᱤ ᱩᱱᱤᱭᱟᱜ ᱵᱤᱵᱷᱤᱱᱱᱚ ᱞᱮᱠᱟᱱᱟᱜ ᱮᱯᱷᱮᱠᱴ ᱦᱮᱡ ᱫᱟᱲᱮᱭᱟᱛᱟᱭᱟ᱾ ᱟᱫᱚ ᱤᱯᱷᱮᱠᱴ ᱫᱚ ᱦᱩᱭᱩᱜ ᱠᱟᱱᱟ ᱦᱚᱲᱢᱚ ᱜᱤᱫᱽᱨᱟᱹ ᱥᱟᱵᱷᱟᱵᱤᱠ, ᱚᱱᱮ ᱡᱮ ᱞᱟᱹᱭᱟ ᱠᱚ ᱡᱮ ᱵᱤᱧ ᱮ ᱧᱮᱞ ᱠᱮᱫᱮᱭᱟ, ᱛᱟᱦᱞᱮ ᱩᱱᱤ ᱢᱚᱱᱮᱨᱮ ᱡᱩᱫᱤ ᱦᱤᱸᱫᱤᱡ ᱦᱤᱸᱫᱤᱡ ᱦᱩᱭᱩᱜ ᱛᱟᱭᱟ, ᱵᱤᱧ ᱫᱚ ᱥᱚᱵ ᱥᱚᱢᱚᱭ ᱢᱚᱪᱟ ᱠᱷᱚᱱᱟᱜ ᱟᱞᱟᱝ ᱠᱚ ᱩᱰᱩᱝ ᱛᱟᱠᱚᱣᱟ, ᱟᱫᱚ ᱩᱱᱤ ᱜᱤᱫᱽᱨᱟᱹ ᱦᱚᱸ ᱚᱱᱠᱟ ᱟᱞᱟᱝ ᱮ ᱩᱰᱩᱝ ᱛᱟᱭᱟ᱾ ᱱᱚᱜᱼᱚ ᱱᱚᱝᱠᱟ᱾ ᱟᱪᱪᱷᱟ, ᱟᱪᱪᱷᱟ᱾ ᱦᱮᱸ, ᱱᱚᱜᱼᱚ ᱱᱚᱝᱠᱟᱱᱟᱜ ᱱᱚᱣᱟ ᱠᱚᱫᱚ ᱟᱸᱫᱷᱟ ᱯᱟᱹᱛᱭᱟᱹᱣ ᱠᱟᱱᱟ, ᱚᱱᱟ ᱠᱚᱫᱚ, ᱚᱱᱟ ᱫᱚ ᱡᱩᱠᱛᱤ ᱫᱚ ᱚᱱᱟ ᱫᱚ ᱵᱟᱝ ᱠᱟᱱᱟ᱾ ᱦᱮᱸ, ᱟᱨ ᱱᱚᱝᱠᱟ ᱦᱚᱸ ᱦᱚᱭᱛᱳ ᱦᱩᱭ ᱫᱟᱲᱮᱭᱟᱜᱼᱟ, ᱵᱤᱧ ᱮ ᱧᱮᱞ ᱠᱮᱫᱮᱭᱟ, ᱵᱤᱧ ᱫᱚ ᱵᱚᱛᱚᱨᱟᱱ ᱜᱮᱭᱟ ᱠᱚ, ᱛᱟᱦᱞᱮ ᱵᱤᱧ ᱵᱚᱛᱚᱨ ᱛᱮ ᱩᱱᱤ ᱡᱩᱫᱤ ᱧᱤᱨᱟᱭ, ᱦᱚᱭᱛᱳ ᱵᱷᱤᱸᱫᱟᱹᱲ ᱫᱟᱲᱮᱭᱟᱜᱼᱟ᱾ ᱵᱷᱤᱸᱫᱟᱹᱲ ᱫᱟᱲᱮᱭᱟᱜᱼᱟ, ᱡᱚᱛᱚ ᱦᱩᱭᱩᱜ ᱠᱟᱱᱟ ᱡᱮ ᱦᱚᱲᱢᱚ ᱢᱚᱫᱽᱫᱷᱮ ᱨᱮ ᱢᱤᱫᱴᱟᱝ, ᱦᱳᱭ, ᱦᱚᱲᱢᱚ ᱢᱚᱫᱽᱫᱷᱮ ᱨᱮ ᱢᱤᱫᱴᱟᱝ ᱡᱮ ᱟᱭᱟᱜ ᱨᱤᱯᱟᱨᱠᱮᱥᱚᱱ ᱦᱤᱡᱩᱜᱼᱟ, ᱚᱱᱟᱛᱮ ᱦᱚᱲᱢᱚ ᱵᱟᱹᱲᱤᱡ ᱦᱚᱸ ᱦᱩᱭ ᱫᱟᱲᱮᱭᱟᱜ ᱛᱟᱭᱟ᱾ ᱡᱟᱨ ᱯᱷᱚᱞᱮ ᱩᱱᱠᱩ ᱫᱚ ᱥᱟᱵᱫᱷᱟᱱ ᱨᱮ ᱛᱟᱦᱮᱱ ᱫᱚᱨᱠᱟᱨ ᱠᱟᱱᱟ᱾ ᱟᱨ ᱩᱱ ᱡᱚᱠᱷᱚᱱ ᱫᱚ ᱟᱨᱦᱚᱸ ᱱᱚᱝᱠᱟᱱᱟᱜ ᱠᱚᱛᱚᱠ ᱜᱩᱞᱳ ᱛᱟᱦᱮᱸ ᱞᱮᱱ ᱛᱟᱦᱮᱸ ᱠᱷᱟᱱ, ᱩᱱᱠᱩ ᱫᱚ ᱦᱟᱢᱟᱞ, ᱱᱚᱜᱼᱚᱭ ᱡᱮ ᱱᱤᱛᱚᱜ ᱦᱚᱸ ᱰᱟᱠᱛᱟᱨ ᱠᱚ ᱢᱮᱱᱟ ᱡᱮ ᱦᱟᱢᱟᱞ ᱡᱤᱱᱤᱥ ᱫᱚ ᱟᱞᱚᱭ ᱛᱩᱞ ᱢᱟ, ᱦᱟᱢᱟᱞ ᱡᱤᱱᱤᱥ ᱫᱚ ᱟᱞᱚᱭ ᱛᱩᱞ ᱢᱟ, ᱟᱞᱚᱭ ᱵᱮᱥᱤ ᱠᱟᱹᱢᱤ ᱢᱟᱭ᱾ ᱠᱤᱱᱛᱩ ᱱᱚᱣᱟ ᱫᱚ ᱦᱟᱢᱟᱞ ᱫᱚ ᱢᱤᱫᱴᱟᱝ ᱥᱟᱹᱨᱤ ᱠᱟᱛᱷᱟ ᱠᱟᱱ ᱜᱮᱭᱟ, ᱦᱟᱢᱟᱞ ᱫᱚ ᱢᱤᱫᱴᱟᱝ ᱡᱮᱦᱮᱛᱩ ᱜᱤᱫᱽᱨᱟᱹ ᱦᱚᱲᱢᱚ ᱨᱮ ᱢᱮᱱᱟᱭᱟ, ᱚᱱᱟ ᱵᱮᱥᱤ ᱯᱮᱥᱟᱨ ᱮ ᱧᱟᱢ ᱞᱮᱠᱷᱟᱱ ᱫᱚ ᱩᱱᱤ ᱜᱤᱫᱽᱨᱟᱹᱭ ᱵᱟᱹᱲᱤᱡ ᱫᱟᱲᱮᱭᱟᱜᱼᱟ᱾ ᱠᱤᱱᱛᱩ ᱠᱟᱹᱢᱤᱭᱟᱭ ᱮᱴᱟᱜ ᱮᱴᱟᱜ ᱯᱮᱥᱟᱨ ᱵᱟᱫ ᱛᱮ, ᱮᱴᱟᱜ ᱮᱴᱟᱜ ᱠᱟᱹᱢᱤᱭᱟ, ᱦᱟᱴᱟ ᱪᱚᱞᱟᱭᱟᱭ᱾ ᱵᱤᱥᱮᱥ ᱠᱟᱛᱮ ᱯᱟᱹᱦᱤᱞ ᱫᱚ ᱟᱵᱚᱣᱟᱜ ᱰᱷᱤᱝᱠᱤ ᱛᱟᱦᱮᱸ ᱞᱮᱱ ᱛᱟᱦᱮᱸ ᱠᱟᱱ, ᱚᱱᱟ ᱫᱚᱠᱚ ᱢᱮᱱᱟ ᱟᱨ ᱰᱷᱤᱝᱠᱤ ᱨᱮ ᱩᱱᱠᱩ ᱦᱟᱢᱟᱞ ᱦᱚᱲᱢᱚᱣᱟᱱ ᱟᱭᱳ ᱦᱚᱲ ᱠᱚ ᱡᱩᱫᱤ ᱰᱷᱤᱝᱠᱤ ᱨᱮ ᱢᱟᱱᱮ ᱵᱮᱥᱤ ᱠᱚ ᱠᱟᱹᱢᱤᱭᱟ, ᱰᱷᱤᱝᱠᱤ ᱠᱚ ᱞᱮᱵᱮᱫᱟ, ᱩᱱᱠᱩ ᱫᱚ ᱟᱨᱦᱚᱸ ᱵᱷᱟᱜᱮᱭᱟ᱾ ᱩᱱᱤ ᱜᱤᱫᱽᱨᱟᱹ ᱚᱱᱮ ᱡᱮ ᱦᱚᱲᱢᱚ ᱨᱮ ᱢᱮᱱᱟᱭᱟ, ᱞᱟᱡ ᱨᱮ ᱢᱮᱱᱟᱭᱟ, ᱩᱱᱤ ᱡᱚᱛᱚ ᱵᱮᱥᱤ ᱨᱤᱞᱟᱠᱥ ᱮ ᱛᱟᱦᱮᱱᱟ, ᱡᱚᱛᱚ ᱵᱮᱥᱤ ᱞᱟᱲᱟᱪᱟᱲᱟ ᱞᱮᱱᱠᱷᱟᱱ ᱜᱮ ᱦᱚᱲᱢᱚ, ᱩᱱᱤ ᱟᱭᱳ ᱦᱚᱲᱟᱜ ᱦᱚᱲᱢᱚ ᱡᱚᱛᱚ ᱵᱮᱥᱤ ᱞᱟᱲᱟᱪᱟᱲᱟᱜᱼᱟ, ᱛᱚᱛᱚ ᱵᱮᱥᱤ ᱩᱱᱤ ᱨᱤᱞᱟᱠᱥ ᱮ ᱛᱟᱦᱮᱱᱟ ᱮᱵᱚᱝ ᱢᱟᱱᱮ ᱠᱷᱩᱞᱟᱹ ᱢᱮᱞᱟᱭ ᱛᱟᱦᱮᱱᱟ᱾ ᱟᱨ ᱩᱱᱤ ᱡᱩᱫᱤ ᱠᱮᱴᱠᱮᱴᱮ ᱜᱮ ᱛᱟᱦᱮᱱᱟ, ᱵᱟᱭ ᱞᱟᱲᱟᱣ ᱵᱟᱲᱟᱭᱟ, ᱛᱟᱦᱚᱞᱮ ᱠᱤᱱᱛᱩ ᱥᱴᱮᱠᱚᱜᱼᱟ ᱚᱸᱰᱮ, ᱠᱩᱴᱷᱟᱹᱲᱚᱜᱼᱟ, ᱡᱟᱦᱟᱸ ᱠᱚ ᱢᱮᱛᱟᱜ ᱠᱟᱱᱟ᱾ ᱩᱱᱤ ᱵᱟᱭ ᱞᱟᱲᱟ ᱪᱟᱞᱟᱣ ᱞᱮᱱᱠᱷᱟᱱ, ᱡᱩᱫᱤ ᱨᱤᱞᱟᱠᱥ ᱵᱟᱭ ᱧᱟᱢ ᱞᱮᱱᱠᱷᱟᱱ ᱫᱚ ᱩᱱᱤ ᱜᱤᱫᱽᱨᱟᱹ ᱫᱚ ᱥᱟᱵᱷᱟᱵᱤᱠ ᱚᱱᱟ ᱩᱭᱩᱜᱚᱜ ᱥᱚᱢᱚᱭ, ᱯᱚᱥᱚᱜ ᱥᱚᱢᱚᱭ ᱠᱚᱥᱴᱚᱭ ᱧᱟᱢᱟ ᱮᱸᱜᱟᱛ ᱟᱭᱳ᱾ ᱟᱪᱪᱷᱟ, ᱟᱪᱪᱷᱟ᱾ ᱚᱱᱟ ᱰᱷᱤᱝᱠᱤ ᱞᱮᱵᱮᱫ ᱫᱚ ᱛᱟᱦᱞᱮ ᱦᱟᱢᱟᱞ ᱚᱠᱛᱚ ᱨᱮᱫᱚ ᱚᱱᱟ ᱫᱚ ᱟᱹᱰᱤ ᱵᱷᱟᱹᱜᱤ, ᱵᱷᱟᱹᱜᱤ ᱱᱤᱦᱟᱹᱛ ᱜᱮ ᱫᱚᱨᱠᱟᱨᱟ᱾ ᱚᱱᱟ ᱠᱚᱫᱚ ᱟᱨᱦᱚᱸ ᱟᱹᱰᱤ ᱵᱷᱟᱹᱜᱤ ᱡᱤᱱᱤᱥ ᱠᱟᱱᱟ ᱚᱱᱟ ᱠᱚᱫᱚ᱾ ᱟᱪᱪᱷᱟ, ᱟᱪᱪᱷᱟ᱾ ᱰᱷᱤᱝᱠᱤ ᱞᱮᱵᱮᱫ ᱢᱟᱱᱮ ᱜᱮ ᱦᱩᱭᱩᱜ ᱠᱟᱱᱟ ᱦᱚᱲᱢᱚ ᱱᱚᱝᱠᱟ ᱪᱮᱦᱨᱟ ᱢᱤᱫᱴᱟᱝ ᱮᱠᱥᱟᱨᱥᱟᱭᱤᱡᱚᱜᱼᱟ, ᱡᱟᱦᱟᱸ ᱫᱚ ᱦᱩᱭᱩᱜ ᱠᱟᱱᱟ ᱞᱟᱡ ᱨᱮ ᱡᱟᱦᱟᱸ ᱛᱟᱦᱮᱱᱟ ᱚᱱᱟ ᱫᱚ ᱥᱚᱠᱚᱡᱚᱜᱼᱟ᱾ ᱟᱨ ᱞᱟᱡ ᱡᱚᱛᱚ ᱥᱚᱠᱚᱡᱚᱜ ᱛᱟᱭᱟ, ᱢᱟᱱᱮ ᱚᱱᱟ ᱫᱚ ᱢᱤᱫᱴᱟᱝ ᱞᱤᱢᱤᱴ ᱵᱷᱤᱛᱨᱤ ᱨᱮ, ᱢᱟᱱᱮ ᱡᱩᱫᱤ ᱵᱟᱹᱲᱛᱤ ᱫᱚ ᱚᱸᱰᱮ ᱫᱚ ᱵᱟᱝ ᱥᱚᱠᱚᱡᱚᱜ ᱠᱟᱱ ᱛᱟᱭ, ᱞᱤᱢᱤᱴ ᱵᱷᱤᱛᱨᱤ ᱨᱮ ᱥᱚᱠᱚᱡᱚᱜ ᱠᱟᱱ ᱛᱟᱭ, ᱚᱱᱟ ᱫᱚ ᱜᱤᱫᱽᱨᱟᱹ ᱟᱨᱦᱚᱸ ᱞᱟᱲᱟᱪᱟᱲᱟ ᱛᱮ ᱟᱨᱦᱚᱸ ᱵᱷᱟᱜᱮ ᱛᱟᱦᱮᱱᱟᱭ᱾ ᱟᱪᱪᱷᱟ, ᱟᱨ ᱜᱚᱝᱠᱮ, ᱱᱚᱣᱟ ᱡᱟᱦᱟᱸ ᱪᱷᱩᱛ ᱯᱷᱮᱰᱟᱣ ᱨᱮᱱᱟᱜ ᱠᱟᱹᱢᱤ, ᱱᱚᱣᱟ ᱨᱮᱫᱚ ᱚᱠᱚᱭ ᱠᱚᱠᱚ ᱞᱟᱜᱟᱜᱼᱟ? ᱟᱵᱚᱨᱮᱱ ᱢᱟ ᱡᱷᱚᱛᱚ ᱠᱟᱹᱢᱤ ᱨᱮᱜᱮ ᱢᱟᱹᱡᱷᱤ ᱥᱮ ᱱᱩᱠᱩ ᱡᱟᱦᱟᱸᱭ ᱢᱮᱱᱟᱜ ᱠᱚᱣᱟ ᱢᱚᱬᱮ ᱦᱚᱲ, ᱱᱩᱠᱩ ᱠᱚ᱾ ᱱᱚᱰᱮ ᱦᱟᱹᱵᱤᱡ ᱫᱚ ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤᱭᱟᱜ ᱚᱠᱚᱭᱟᱜ ᱵᱷᱩᱢᱤᱠᱟ ᱦᱚᱸ ᱵᱟᱹᱱᱩᱜᱼᱟ᱾ ᱚᱠᱚᱭᱟᱜ ᱦᱚᱸ ᱱᱚᱰᱮ ᱫᱚ ᱠᱟᱹᱢᱤ ᱫᱚ ᱵᱟᱹᱱᱩᱜᱼᱟ, ᱠᱮᱵᱚᱞ ᱢᱟᱛᱨᱚ ᱩᱱᱤ ᱞᱤᱯᱤ ᱵᱩᱰᱷᱤ, ᱫᱷᱟᱹᱭ ᱵᱩᱰᱷᱤ, ᱡᱟᱦᱟᱸ ᱵᱚᱸᱜᱟ ᱵᱩᱰᱷᱤ, ᱩᱱᱤᱭᱟᱜ ᱜᱮ ᱠᱟᱹᱢᱤ ᱠᱟᱱ ᱛᱟᱭᱟ᱾ ᱟᱪᱪᱷᱟ, ᱟᱪᱪᱷᱟ᱾ ᱱᱚᱣᱟ ᱛᱟᱭᱚᱢ ᱟᱨᱦᱚᱸ ᱢᱮᱱᱟᱜᱼᱟ ᱠᱷᱟᱱ ᱡᱟᱱᱟᱢ ᱪᱷᱟᱹᱴᱭᱟᱹᱨ, ᱡᱟᱦᱟᱸ ᱪᱷᱟᱹᱴᱭᱟᱹᱨ ᱨᱮᱱᱟᱜ ᱜᱮ ᱵᱟᱨᱭᱟ ᱚᱝᱥᱚ ᱢᱮᱱᱟᱜᱼᱟ, ᱚᱱᱟ ᱫᱚ ᱵᱟᱨᱭᱟ ᱠᱚ ᱚᱝᱥᱚ ᱟᱠᱟᱫᱟ, ᱱᱚᱣᱟ ᱫᱚ ᱠᱷᱟᱱ ᱚᱡᱮ ᱢᱮᱱᱟᱜᱼᱟ, ᱠᱟᱨᱚᱱᱤᱧ ᱞᱟᱹᱭ ᱟᱵᱚᱱᱟ᱾ ᱟᱫᱚ ᱱᱤᱛᱚᱜ ᱦᱟᱹᱵᱤᱡ ᱛᱮ ᱡᱟᱦᱟᱱᱟᱜ ᱪᱷᱟᱹᱴᱭᱟᱹᱨ, ᱪᱷᱩᱛ ᱯᱷᱮᱰᱟᱣ ᱦᱟᱹᱵᱤᱡ ᱛᱮᱫᱚ ᱠᱤᱱᱛᱩ ᱱᱚᱜᱼᱚᱭ ᱡᱮ ᱱᱩᱭ ᱜᱤᱫᱽᱨᱟᱹ ᱱᱟᱜ ᱠᱷᱟᱱ ᱱᱤᱛᱚᱜ ᱫᱚᱭ ᱥᱟᱶᱛᱟ ᱛᱟᱞᱟᱜᱼᱟ, ᱵᱚᱸᱜᱟ ᱡᱟᱹᱛᱤ ᱛᱟᱞᱟᱜᱼᱟᱭ, ᱱᱤᱛᱚᱜ ᱦᱟᱹᱵᱤᱡ ᱯᱚᱨᱡᱚᱱᱛᱚ ᱱᱩᱭ ᱫᱚ ᱠᱤᱱᱛᱩ ᱢᱟᱱᱮ ᱪᱮᱫ ᱦᱚᱸ ᱟᱹᱣᱨᱤ ᱧᱟᱢᱟᱭ᱾ ᱩᱱᱤ ᱫᱚ ᱡᱟᱹᱛ ᱨᱤᱱᱤᱡ ᱦᱚᱸ ᱵᱟᱝ ᱠᱟᱱᱟᱭ ᱟᱨ ᱥᱟᱶᱛᱟ ᱨᱤᱱᱤᱡ ᱦᱚᱸ ᱵᱟᱝ ᱠᱟᱱᱟᱭ᱾ ᱱᱩᱭ ᱫᱚ ᱡᱟᱥᱴ ᱮ ᱡᱟᱱᱟᱢ ᱟᱠᱟᱱᱟ, ᱱᱤᱛᱚᱜ ᱫᱚ ᱩᱱᱤ ᱫᱚ ᱵᱚᱸᱜᱟ ᱛᱟᱹᱨᱤ ᱨᱮᱜᱮ ᱢᱮᱱᱟᱭᱟ᱾ ᱱᱩᱭ ᱫᱚ ᱮᱸᱜᱟᱛ ᱠᱩᱠᱷᱤ ᱠᱷᱚᱱᱟᱜ ᱠᱮᱵᱚᱞᱮ ᱩᱰᱩᱝ ᱟᱠᱟᱱᱟ᱾ ᱱᱩᱭᱟᱜ ᱫᱚ ᱪᱮᱫ ᱟᱹᱭᱫᱟᱹᱨ ᱦᱚᱸ ᱟᱹᱣᱨᱤ ᱧᱟᱢᱟᱭᱟ, ᱟᱹᱣᱨᱤ ᱵᱚᱱ ᱮᱢᱟᱭᱟ᱾ ᱱᱚᱣᱟ ᱫᱚ ᱵᱚᱸᱜᱟ ᱛᱟᱞᱟᱛᱮ, ᱠᱟᱹᱢᱤ ᱛᱟᱞᱟ ᱛᱮᱜᱮ ᱚᱱᱟ ᱫᱚᱵᱚᱱ ᱮᱢᱟᱭᱟ ᱱᱟᱜ ᱠᱷᱟᱱ᱾ ᱩᱱ ᱡᱚᱠᱷᱚᱱ ᱜᱮ ᱵᱚᱱ ᱮᱢᱟᱭᱟ, ᱩᱱ ᱡᱚᱠᱷᱚᱡ ᱚᱱᱟ ᱢᱟᱹᱡᱷᱤ ᱜᱚᱰᱮᱛᱟᱜ ᱵᱷᱩᱢᱤᱠᱟ ᱫᱚ ᱦᱤᱡᱩᱜ ᱠᱟᱱᱟ, ᱥᱟᱶᱛᱟ ᱨᱮᱱ ᱢᱟᱹᱡᱷᱤ ᱜᱚᱰᱮᱛ ᱠᱚ᱾ ᱟᱪᱪᱷᱟ, ᱟᱪᱪᱷᱟ᱾ ᱪᱷᱟᱹᱴᱭᱟᱹᱨ ᱫᱚ ᱪᱮᱫ ᱠᱟᱱᱟ ᱟᱨ ᱛᱤᱱᱟᱹᱜ ᱞᱮᱠᱟᱱᱟ? ᱟᱪᱪᱷᱟ, ᱟᱫᱚ ᱱᱤᱛᱚᱜ ᱛᱟᱦᱚᱞᱮ ᱱᱚᱣᱟ ᱦᱟᱹᱵᱤᱡ ᱫᱚᱵᱚᱱ ᱞᱟᱹᱭ ᱠᱮᱫᱟ ᱱᱟᱜ ᱠᱷᱟᱱ ᱪᱷᱩᱛ ᱯᱷᱮᱰᱟᱣ, ᱟᱫᱚ ᱱᱤᱛᱚᱜ ᱫᱚ ᱠᱷᱟᱱ ᱪᱷᱟᱹᱴᱭᱟᱹᱨ ᱠᱟᱹᱢᱤ ᱮᱦᱚᱵᱚᱜ ᱠᱟᱱᱟ᱾ ᱟᱨ ᱱᱚᱣᱟ ᱦᱚᱸᱵᱚᱱ ᱞᱟᱹᱭ ᱠᱮᱫᱟ ᱱᱟᱜ ᱠᱷᱟᱱ ᱱᱤᱛᱚᱜ ᱦᱟᱹᱵᱤᱡ ᱛᱮ ᱡᱟᱦᱟᱸ ᱠᱟᱹᱢᱤ ᱠᱟᱱᱟ, ᱚᱸᱰᱮ ᱫᱚ ᱠᱤᱱᱛᱩ ᱟᱵᱚᱨᱮᱱ ᱢᱚᱬᱮ ᱢᱩᱲᱩᱫ ᱠᱚᱣᱟᱜ ᱥᱮ ᱮᱴᱟᱜ ᱦᱚᱲᱟᱜ ᱫᱚ ᱠᱳᱱᱳ ᱨᱚᱠᱚᱢ ᱠᱟᱹᱢᱤ ᱨᱮᱱᱟᱜ ᱠᱳᱱᱳ ᱵᱷᱩᱢᱤᱠᱟ ᱵᱟᱝ ᱛᱟᱦᱮᱸ ᱞᱮᱱᱟ᱾ ᱡᱟᱦᱟᱸᱭ ᱠᱟᱹᱢᱤ ᱠᱟᱫᱟ ᱩᱱᱤ ᱚᱲᱟᱜ ᱨᱮ ᱡᱟᱦᱟᱸ ᱢᱟᱹᱞᱤᱠ ᱢᱮᱱᱟᱭᱟ ᱩᱱᱤᱭᱟᱜ ᱛᱚᱫᱵᱤᱨ ᱛᱮᱜᱮ ᱱᱚᱣᱟ ᱫᱚ ᱠᱟᱹᱢᱤ ᱦᱩᱭ ᱠᱟᱱᱟ᱾ ᱮᱵᱚᱝ ᱱᱚᱜᱼᱚᱭ ᱡᱟᱦᱟᱸ ᱟᱵᱚᱣᱟᱜ ᱥᱟᱶᱛᱟ ᱨᱮᱱᱟᱜ ᱡᱟᱦᱟᱸ ᱢᱟᱨᱟᱝ ᱢᱤᱫᱴᱟᱝ ᱠᱟᱹᱢᱤ ᱨᱮᱱᱟᱜ ᱡᱟᱦᱟᱸ ᱟᱵᱚᱣᱟᱜ ᱥᱟᱶᱛᱟ ᱵᱤᱱ ᱞᱟᱹᱭ ᱥᱮ ᱡᱟᱹᱛᱤ ᱵᱤᱱ ᱞᱟᱹᱭ, ᱡᱮ ᱟᱵᱚ ᱫᱚ ᱱᱚᱜᱼᱚᱭ ᱡᱟᱦᱟᱸ ᱟᱭᱟᱜ ᱚᱲᱟᱜ ᱨᱮ ᱡᱟᱦᱟᱸᱭ ᱟᱛᱳ ᱨᱮᱱ ᱦᱚᱲ ᱠᱚ ᱥᱮᱴᱮᱨ ᱟᱠᱟᱱᱟ, ᱱᱚᱣᱟ ᱫᱚ ᱠᱤᱱᱛᱩ ᱟᱠᱚ ᱟᱠᱚ ᱛᱮᱜᱮ ᱥᱮᱴᱮᱨ ᱟᱠᱟᱱᱟ᱾ ᱱᱚᱣᱟ ᱜᱮ ᱦᱩᱭᱩᱜ ᱠᱟᱱᱟ ᱟᱵᱚ ᱡᱟᱹᱛᱤ ᱨᱮᱱᱟᱜ ᱢᱟᱦᱟᱛᱛᱚ ᱢᱤᱫᱴᱟᱝ᱾ ᱟᱵᱚ ᱫᱚ ᱡᱷᱚᱛᱚ ᱦᱚᱲ ᱜᱮ ᱡᱟᱦᱟᱸᱭᱟᱜ ᱫᱩᱠ ᱵᱚᱱ ᱧᱮᱞ ᱞᱮᱠᱷᱟᱱ ᱥᱮ ᱡᱟᱦᱟᱸ ᱤᱭᱟᱹ ᱵᱚᱱ ᱧᱮᱞ ᱞᱮᱠᱷᱟᱱ ᱫᱚ ᱚᱸᱰᱮ ᱵᱚᱱ ᱫᱟᱹᱲ ᱥᱩᱨᱩᱜᱼᱟ᱾ ᱱᱚᱣᱟᱛᱮ ᱱᱚᱰᱮ ᱫᱚ ᱱᱟᱜ ᱠᱷᱟᱱ ᱠᱤᱱᱛᱩ ᱚᱠᱚᱭ ᱦᱚᱸ ᱵᱟᱭ ᱦᱚᱦᱚ ᱟᱠᱟᱫ ᱠᱚᱣᱟ, ᱟᱠᱚ ᱟᱠᱚ ᱛᱮᱜᱮ ᱥᱩᱨ ᱟᱠᱟᱱᱟ ᱠᱚ᱾ ᱱᱚᱣᱟ ᱫᱚ ᱦᱩᱭᱩᱜ ᱠᱟᱱᱟ ᱡᱟᱹᱛᱤ ᱨᱮᱱᱟᱜ ᱢᱤᱫᱴᱟᱝ ᱢᱟᱦᱟᱛᱛᱚ ᱠᱟᱱ ᱛᱟᱵᱚᱱᱟ ᱥᱮ ᱥᱟᱶᱛᱟ ᱨᱮᱱᱟᱜ ᱢᱤᱫᱴᱟᱝ ᱢᱟᱨᱟᱝ ᱜᱩᱱ ᱠᱟᱱᱟ᱾ ᱡᱮ ᱱᱚᱜᱼᱚ ᱱᱚᱝᱠᱟ ᱠᱟᱛᱮ ᱟᱫᱚ ᱜᱚᱲᱚ ᱥᱚᱯᱚᱦᱚᱫ ᱟᱛᱮ ᱟᱵᱚ ᱫᱚᱵᱚᱱ ᱠᱟᱹᱢᱤᱭᱟ᱾ ᱚᱱᱟᱛᱮ ᱱᱚᱰᱮ ᱫᱚᱠᱚ ᱦᱮᱡ ᱟᱠᱟᱱᱟ᱾ ᱱᱚᱰᱮ ᱫᱚ ᱠᱤᱱᱛᱩ ᱢᱟᱹᱡᱷᱤᱭᱟᱜ ᱦᱚᱦᱚ ᱫᱚ ᱵᱟᱠᱚ ᱦᱮᱡ ᱟᱠᱟᱱᱟ, ᱜᱚᱰᱮᱛᱟᱜ ᱦᱚᱦᱚ ᱫᱚ ᱵᱟᱠᱚ ᱦᱮᱡ ᱟᱠᱟᱱᱟ᱾ ᱦᱮᱸ, ᱟᱪᱪᱷᱟ, ᱟᱫᱚ ᱱᱤᱛᱚᱜ ᱫᱚᱵᱚᱱ ᱧᱮᱞᱟ ᱱᱟᱜ ᱠᱷᱟᱱ ᱪᱷᱟᱹᱴᱭᱟᱹᱨ᱾ ᱪᱷᱟᱹᱴᱭᱟᱹᱨ ᱨᱮᱦᱚᱸ, ᱪᱷᱟᱹᱴᱭᱟᱹᱨ ᱫᱚ ᱱᱤᱛᱚᱜ ᱫᱚᱵᱚᱱ ᱵᱟᱨ ᱵᱟᱠᱷᱨᱟᱭᱟ, ᱪᱮᱫᱟᱜ ᱥᱮ ᱵᱟᱝ ᱵᱟᱨ ᱵᱟᱠᱷᱨᱟ ᱞᱮᱠᱷᱟᱱ ᱠᱤᱱᱛᱩ ᱱᱚᱰᱮᱱᱟᱜ ᱠᱟᱱ ᱠᱟᱹᱴᱤᱡ ᱠᱟᱹᱢᱤ ᱮᱯᱮᱲᱮᱜᱼᱟ᱾ ᱮᱱᱟ ᱨᱮᱜᱮ ᱵᱚᱱ ᱞᱟᱹᱭ ᱟᱹᱜᱩ ᱠᱮᱫᱟ, ᱟᱵᱚ ᱫᱚ ᱵᱚᱸᱜᱟ ᱵᱮᱥ ᱦᱚᱲ ᱠᱟᱱᱟ ᱵᱚᱱ, ᱵᱚᱸᱜᱟ ᱯᱟᱹᱛᱭᱟᱹᱣ ᱦᱚᱲ ᱠᱟᱱᱟ ᱵᱚᱱ, ᱵᱚᱸᱜᱟ ᱨᱮᱱ ᱦᱚᱯᱚᱱ ᱠᱟᱱᱟ ᱵᱚᱱ, ᱟᱨ ᱵᱚᱸᱜᱟ ᱠᱟᱹᱢᱤ ᱠᱚᱜᱮ ᱟᱵᱚ ᱵᱚᱱ ᱠᱟᱹᱢᱤ ᱠᱟᱱᱟ᱾ ᱱᱚᱜᱼᱚ ᱱᱟ ᱫᱚ ᱡᱟᱦᱟᱸ ᱵᱚᱱ ᱧᱮᱞ ᱠᱮᱫᱟ, ᱱᱚᱜᱼᱚᱭ ᱡᱮ ᱡᱟᱦᱟᱸ ᱠᱚ ᱟᱸᱫᱷᱟ ᱯᱟᱹᱛᱭᱟᱹᱣ ᱱᱚᱣᱟ ᱛᱟᱞᱟᱨᱮ ᱛᱟᱦᱮᱸ ᱞᱮᱱᱟ, ᱚᱱᱟ ᱠᱚᱫᱚ ᱟᱡ ᱟᱡ ᱛᱮᱜᱮ ᱥᱟᱦᱟᱭᱮᱱᱟ᱾ ᱪᱮᱫᱟᱜ ᱥᱮ ᱵᱚᱸᱜᱟ ᱠᱚᱣᱟᱜ ᱠᱟᱹᱢᱤ ᱠᱷᱮᱛᱨᱚ ᱫᱚ ᱠᱤᱱᱛᱩ ᱚᱱᱟ ᱫᱚ ᱵᱚᱸᱜᱟ ᱯᱟᱹᱛᱭᱟᱹᱣ, ᱟᱸᱫᱷᱟ ᱯᱟᱹᱛᱭᱟᱹᱣ ᱫᱚ ᱚᱸᱰᱮ ᱫᱚ ᱵᱟᱹᱱᱩᱜᱼᱟ᱾ ᱡᱟᱦᱟᱸ ᱠᱟᱹᱢᱤ ᱢᱮᱱᱟᱜᱼᱟ, ᱚᱱᱟ ᱫᱚ ᱠᱤᱱᱛᱩ ᱡᱟᱦᱟᱸ ᱞᱟᱠᱪᱟᱨ ᱠᱟᱹᱢᱤ ᱠᱚᱠᱚ ᱠᱟᱹᱢᱤ ᱠᱟᱫᱟ, ᱚᱱᱟ ᱡᱷᱚᱛᱚ ᱜᱮ ᱠᱤᱱᱛᱩ ᱟᱹᱰᱤ ᱢᱟᱨᱟᱝ ᱢᱮᱱᱮᱫ ᱢᱮᱱᱟᱜᱼᱟ, ᱟᱹᱰᱤ ᱢᱟᱨᱟᱝ ᱫᱟᱢᱟᱱᱟᱜ ᱱᱚᱝᱠᱟᱱ ᱛᱮᱛᱮᱫ ᱢᱮᱱᱟᱜᱼᱟ᱾ ᱚᱱᱟ ᱠᱚᱜᱮ ᱱᱤᱛᱚᱜ ᱫᱚ ᱚᱱᱟ ᱫᱚᱵᱚᱱ ᱠᱟᱹᱢᱤ ᱠᱟᱱᱟ, ᱱᱤᱛᱚᱜ ᱦᱟᱹᱵᱤᱡ ᱯᱚᱨᱡᱚᱱᱛᱚ ᱢᱮᱱᱟᱜ ᱜᱮᱛᱟ ᱵᱚᱱᱟ᱾ ᱟᱪᱪᱷᱟ᱾ ᱟᱫᱚ ᱱᱚᱜᱼᱚᱭ ᱡᱮ ᱱᱤᱛᱚᱜ ᱪᱷᱟᱹᱴᱭᱟᱹᱨ ᱨᱮᱱᱟᱜ ᱠᱟᱱ, ᱪᱷᱟᱹᱴᱭᱟᱹᱨ ᱨᱮᱦᱚᱸ ᱱᱚᱣᱟ ᱫᱚᱵᱚᱱ ᱢᱮᱛᱟᱜ ᱠᱟᱱᱟ 5 ᱢᱟᱦᱟ ᱨᱮ, ᱱᱚᱣᱟ ᱫᱚ ᱡᱟᱱᱟᱢ ᱪᱷᱟᱹᱴᱭᱟᱹᱨ᱾ 5 ᱢᱟᱦᱟ ᱨᱮ ᱱᱚᱣᱟ ᱫᱚᱠᱚ ᱪᱷᱟᱹᱴᱭᱟᱹᱨᱮ ᱠᱟᱱᱟ᱾ ᱚᱱᱟ 5 ᱢᱟᱦᱟ ᱪᱷᱟᱹᱴᱭᱟᱹᱨ ᱨᱮ ᱜᱟᱱᱚᱜ ᱠᱟᱱᱟ, ᱱᱤᱛᱚᱜ ᱫᱚ ᱩᱱᱤ ᱫᱚᱭ ᱡᱟᱹᱛᱤ ᱫᱚᱭ ᱧᱟᱢ ᱮᱫᱟ᱾ ᱯᱳᱭᱞᱳ ᱡᱟᱱᱟᱢ ᱛᱚᱨᱟ ᱜᱮ ᱩᱱᱤ ᱫᱚ ᱡᱟᱹᱛᱤ ᱧᱟᱢᱟᱭ ᱱᱟᱜ ᱠᱷᱟᱱ, ᱚᱱᱟ ᱫᱚ 5 ᱢᱟᱦᱟ ᱨᱮ᱾ ᱚᱱᱟ ᱦᱚᱸ ᱱᱩᱭ ᱡᱟᱦᱟᱸ ᱚᱲᱟᱜ ᱨᱮ ᱡᱟᱱᱟᱢ ᱟᱠᱟᱱᱟ, ᱩᱱᱤ ᱚᱲᱟᱜ ᱨᱤᱱᱤᱡ ᱢᱟᱹᱞᱤᱠ ᱱᱟᱜ ᱠᱷᱟᱱ ᱱᱤᱛᱚᱜ ᱫᱚ ᱞᱤᱯᱤ ᱵᱩᱰᱷᱤ ᱦᱚᱦᱚ ᱟᱫᱮᱭᱟᱭ᱾ ᱞᱤᱯᱤ ᱵᱩᱰᱷᱤ ᱦᱚᱦᱚ ᱠᱟᱛᱮ ᱚᱱᱟ ᱫᱚ 5 ᱢᱟᱦᱟ ᱨᱮᱜᱮ ᱠᱚ ᱮᱢᱟᱭᱟ, ᱡᱮᱦᱮᱛᱩ ᱞᱤᱯᱤ ᱵᱩᱰᱷᱤ ᱦᱚᱸ ᱢᱚᱱᱮ ᱢᱮᱱᱟᱜ ᱛᱟᱭᱟ ᱥᱮ ᱩᱭᱦᱟᱹᱨ ᱢᱮᱱᱟᱜ ᱛᱟᱭᱟ᱾ ᱟᱫᱚ ᱚᱱᱠᱟ ᱠᱟᱛᱮ ᱜᱮ ᱩᱱᱤ ᱫᱚᱠᱚ ᱟᱹᱜᱩ ᱠᱮᱫᱮᱭᱟ᱾ ᱦᱮᱞᱳ᱾ ᱦᱮᱸ, ᱟᱸᱡᱚᱢᱚᱜ ᱠᱟᱱᱟ᱾ ᱦᱮᱸ, ᱟᱸᱡᱚᱢᱚᱜ ᱠᱟᱱᱟ᱾ ᱟᱪᱪᱷᱟ, ᱴᱷᱤᱠ ᱜᱮᱭᱟ᱾ ᱟᱫᱚ 5 ᱢᱟᱦᱟ ᱨᱮᱠᱚ ᱟᱹᱜᱩ ᱠᱮᱫᱮᱭᱟ᱾ 5 ᱢᱟᱦᱟ ᱛᱮᱫᱚ ᱩᱱᱤ ᱡᱟᱦᱟᱸᱭ ᱱᱟᱣᱟ ᱡᱟᱱᱟᱢ ᱜᱤᱫᱽᱨᱟᱹ, ᱩᱱᱤ ᱫᱚ ᱱᱟᱥᱮᱱᱟᱜ ᱮ ᱠᱮᱴᱮᱡ ᱟᱠᱟᱱᱟ᱾ ᱮᱸᱜᱟᱛ ᱟᱨᱤ ᱦᱚᱸ ᱮᱱᱟᱱ ᱡᱟᱦᱟᱸ ᱚᱠᱟ ᱦᱤᱞᱳᱜ ᱠᱚ ᱪᱷᱟᱹᱴᱭᱟᱹᱨ ᱠᱮᱫ, ᱚᱠᱟ ᱦᱤᱞᱳᱜ ᱠᱚ ᱪᱷᱩᱛ ᱠᱚ ᱯᱷᱮᱰᱟᱣ ᱠᱮᱫᱟ, ᱮᱱ ᱦᱤᱞᱳᱜ ᱫᱚ ᱠᱤᱱᱛᱩ ᱟᱹᱰᱤ ᱞᱟᱸᱜᱟ ᱜᱮ ᱛᱟᱦᱮᱸ ᱞᱮᱱ ᱛᱟᱦᱮᱸ ᱠᱟᱱ᱾ 5 ᱢᱟᱦᱟ ᱛᱮᱫᱚ ᱱᱟᱥᱮᱱᱟᱜ ᱩᱱᱤ ᱫᱚ ᱠᱟᱹᱴᱤᱡ ᱮ ᱠᱮᱴᱮᱡ ᱧᱚᱜ ᱟᱠᱟᱱᱟ᱾ ᱟᱨ 5 ᱢᱟᱦᱟ ᱛᱮᱜᱮ ᱚᱱᱮ ᱡᱟᱦᱟᱸ ᱵᱩᱠᱟᱹ, ᱚᱱᱟ ᱫᱚ ᱵᱩᱠᱟᱹ ᱫᱚ ᱨᱚᱦᱚᱲᱚᱜ ᱛᱟᱭᱟ᱾ ᱟᱭᱟᱜ ᱡᱟᱦᱟᱸ ᱵᱩᱠᱟᱹ ᱚᱝᱥᱚ ᱛᱟᱦᱮᱸ ᱞᱮᱱ ᱛᱟᱦᱮᱸ ᱠᱟᱱ, ᱚᱱᱟ ᱡᱟᱦᱟᱸᱭ ᱞᱤᱯᱤ ᱵᱩᱰᱷᱤ ᱜᱮᱫ ᱞᱮᱫ ᱛᱟᱦᱮᱸ ᱠᱟᱱᱮ, ᱚᱱᱟ ᱡᱟᱦᱟᱸ ᱦᱚᱲᱢᱚ ᱫᱷᱟᱨᱮ ᱡᱟᱦᱟᱸ ᱚᱝᱥᱚ ᱟᱨᱠᱤ ᱵᱩᱠᱟᱹ, ᱟᱸᱡᱚᱢᱚᱜ ᱠᱟᱱᱟ? ᱦᱮᱞᱳ᱾ ᱦᱳᱭ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱸᱡᱚᱢᱚᱜ ᱠᱟᱱᱟ, ᱦᱮᱸ? ᱟᱪᱪᱷᱟ, ᱚᱱᱮ ᱡᱟᱦᱟᱸ ᱵᱩᱠᱟᱹ ᱤᱱ ᱛᱮᱜᱮ 5 ᱢᱟᱦᱟ ᱛᱮᱜᱮ ᱨᱚᱦᱚᱲᱚᱜ ᱛᱟᱭᱟ᱾ ᱟᱪᱪᱷᱟ, ᱫᱤᱛᱤᱭᱚᱛᱚ ᱦᱩᱭᱩᱜ ᱠᱟᱱᱟ, 5 ᱢᱟᱦᱟ ᱥᱚᱢᱚᱭ ᱫᱚ ᱱᱚᱣᱟ ᱠᱷᱟᱹᱛᱤᱨ ᱠᱚ ᱦᱟᱛᱟᱣ ᱠᱟᱫᱟ᱾ ᱟᱫᱚ ᱱᱚᱜᱼᱚᱭ ᱡᱮ ᱱᱤᱛᱚᱜ ᱫᱚ ᱩᱱᱤ ᱟᱭᱳ ᱦᱚᱲ ᱡᱟᱦᱟᱸᱭ ᱯᱚᱨᱥᱚᱭᱮᱱᱟ, ᱩᱱᱤ ᱨᱮᱱ ᱛᱚ ᱟᱭᱟᱜ ᱡᱟᱱᱟᱢ ᱮᱸᱜᱟᱛ ᱠᱚ ᱢᱮᱱᱟᱜ ᱠᱚ ᱛᱟᱭᱟ᱾ ᱦᱮᱸ, ᱞᱟᱹᱭ ᱢᱮ, ᱞᱟᱹᱭ ᱢᱮ, ᱞᱟᱹᱭ ᱤᱫᱤ ᱢᱮ᱾ ᱦᱳᱭ, ᱱᱚᱰᱮ ᱚᱱᱟ ᱫᱚ, ᱚᱱᱟ ᱢᱤᱫᱴᱟᱝ ᱤᱭᱟᱹ ᱫᱚ ᱯᱟᱨᱚᱢᱮᱱ ᱛᱮ ᱟᱫᱚ ᱚᱱᱟ ᱤᱭᱟᱹ ᱟᱫᱚ ᱫᱚᱥᱨᱟ ᱤᱭᱟᱹ ᱨᱤᱧ ᱮᱢ ᱠᱮᱫᱟ ᱟᱨᱠᱤ᱾ ᱡᱟᱭᱦᱳᱠ ᱟᱨᱠᱤ, ᱟᱫᱚ ᱱᱚᱣᱟ ᱢᱚᱬᱮ ᱢᱟᱦᱟ ᱛᱮᱜᱮ ᱱᱟᱜ ᱠᱷᱟᱱ ᱦᱟᱺᱰᱤ ᱤᱥᱤᱱᱚᱜ ᱨᱮᱱᱟᱜ ᱵᱮᱯᱟᱨ ᱢᱮᱱᱟᱜᱼᱟ, ᱪᱮᱫᱟᱜ ᱥᱮ ᱱᱩᱭ ᱡᱟᱦᱟᱸ ᱟᱭᱳ ᱦᱚᱲ ᱱᱟᱜ ᱠᱷᱟᱱ ᱚᱸᱰᱮ ᱯᱚᱨᱥᱚᱭᱮᱱᱟ, ᱩᱱᱤ ᱨᱮᱱ ᱛᱚ ᱟᱛᱤᱭᱚ ᱥᱚᱡᱚᱱ ᱢᱮᱱᱟᱜ ᱠᱚ ᱛᱟᱭᱟ, ᱩᱱᱤ ᱫᱚ ᱮᱴᱟᱜ ᱚᱲᱟᱜ ᱠᱷᱚᱱᱟᱜ ᱠᱚ ᱟᱹᱜᱩ ᱠᱟᱫᱮᱭᱟ ᱵᱟᱹᱦᱩ ᱞᱮᱠᱟᱛᱮ ᱛᱚ᱾ ᱟᱫᱚ ᱩᱱᱤ ᱨᱮᱱ ᱟᱭᱳ ᱵᱟᱵᱟ ᱦᱚᱸᱠᱚ ᱠᱷᱚᱵᱚᱨ ᱟᱠᱚᱣᱟ᱾ ᱟᱨ ᱱᱚᱣᱟ ᱪᱷᱟᱹᱴᱭᱟᱹᱨ ᱨᱮ ᱡᱮᱦᱮᱛᱩ ᱩᱱᱤ ᱜᱤᱫᱽᱨᱟᱹ ᱫᱚ ᱱᱟᱜ ᱠᱷᱟᱱ ᱠᱚ ᱧᱩᱛᱩᱢᱮᱭᱟ ᱥᱮ ᱡᱟᱹᱛᱤ ᱠᱚ ᱮᱢᱟᱭᱟ, ᱚᱱᱟᱛᱮ ᱟᱡᱨᱮᱱ ᱟᱛᱤᱭᱚ ᱥᱚᱡᱚᱱ ᱠᱚ ᱡᱷᱚᱛᱚ ᱜᱮᱠᱚ ᱦᱚᱦᱚ ᱟᱠᱚ, ᱯᱮᱲᱟ ᱯᱟᱹᱲᱦᱟᱹ ᱠᱚᱠᱚ ᱦᱚᱦᱚ ᱟᱠᱚᱣᱟ᱾ ᱯᱮᱲᱟ ᱯᱟᱹᱲᱦᱟᱹ ᱵᱮᱥᱤ ᱫᱚ ᱵᱟᱝ ᱨᱮᱦᱚᱸ ᱩᱱᱤ ᱨᱮᱱ ᱮᱸᱜᱟᱛ ᱟᱯᱟᱛ ᱠᱚ, ᱢᱟᱱᱮ ᱩᱱᱤ ᱜᱤᱫᱽᱨᱟᱹ ᱨᱮᱱ ᱜᱚᱲᱚᱢ ᱦᱟᱲᱟᱢ, ᱢᱟᱢᱟ ᱟᱭᱳ, ᱢᱟᱢᱟ ᱜᱚᱢ, ᱱᱚᱜᱼᱚ ᱱᱚᱝᱠᱟᱱ ᱠᱚ, ᱱᱩᱠᱩ ᱫᱚᱠᱚ ᱦᱚᱦᱚ ᱟᱠᱚ ᱜᱮᱭᱟ᱾ ᱟᱫᱚ ᱚᱱᱟ ᱢᱚᱬᱮ ᱢᱟᱦᱟ ᱛᱮᱜᱮ ᱱᱟᱜ ᱠᱷᱟᱱ ᱚᱱᱟ ᱵᱩᱠᱟᱹ ᱠᱚᱦᱚᱸ ᱨᱚᱦᱚᱲᱮᱱ ᱛᱟᱞᱮᱭᱟ᱾ ᱟᱫᱚ ᱰᱤᱯᱤ ᱵᱩᱰᱷᱤ ᱦᱮᱡ ᱛᱚᱨᱟ ᱜᱮ ᱚᱱᱟ ᱠᱚ ᱜᱚᱴᱟᱭ ᱪᱷᱮᱡ ᱪᱷᱚᱲᱟ ᱵᱟᱲᱟ ᱦᱚᱪᱚ ᱠᱚᱛᱮ ᱚᱱᱟ ᱜᱩᱨᱤᱡ ᱛᱮ᱾ ᱟᱫᱚ ᱱᱚᱰᱮ ᱟᱨ ᱠᱟᱹᱴᱤᱡ ᱵᱚᱱ ᱞᱟᱹᱭ ᱛᱚᱨᱟᱣᱟᱜ ᱜᱮ, ᱡᱮ ᱚᱠᱟ ᱦᱤᱞᱳᱜ ᱠᱷᱚᱱᱟᱜ ᱜᱮ ᱡᱩᱫᱤ ᱜᱤᱫᱽᱨᱟᱹᱭ ᱡᱟᱱᱟᱢ ᱟᱠᱟᱱᱟ, ᱮᱱ ᱦᱤᱞᱳᱜ ᱠᱷᱚᱱᱟᱜ ᱜᱮ ᱚᱲᱟᱜ ᱫᱚ ᱫᱤᱱ ᱦᱤᱞᱳᱜ ᱜᱮ ᱚᱱᱟ ᱫᱚ ᱢᱤᱫ ᱵᱮᱲᱟ ᱫᱚᱠᱚ, ᱢᱟᱱᱮ, ᱜᱩᱨᱤᱡ ᱛᱮᱫᱚ ᱠᱚ ᱜᱮᱡ ᱜᱩᱨᱤᱡ ᱩᱰᱩᱠᱟ᱾ ᱟᱫᱚ ᱢᱚᱬᱮ ᱢᱟᱦᱟ ᱨᱮᱫᱚ ᱠᱷᱟᱱ ᱟᱨᱦᱚᱸ ᱵᱤᱥᱮᱥ ᱠᱟᱭᱛᱮ ᱚᱱᱟ ᱜᱚᱴᱟ ᱚᱱᱠᱟ ᱠᱚ ᱜᱮᱡ ᱜᱩᱨᱤᱡ ᱩᱰᱩᱠ ᱛᱮ, ᱟᱫᱚ ᱚᱱᱟ ᱢᱚᱬᱮ ᱢᱟᱦᱟ ᱨᱮᱱᱟᱜ ᱪᱷᱟᱹᱴᱭᱟᱹᱨ ᱨᱮᱱᱟᱜ ᱠᱟᱹᱢᱤ ᱥᱟᱵᱟ᱾ ᱩᱱᱤ ᱞᱤᱯᱤ ᱵᱩᱰᱷᱤ ᱦᱮᱡ ᱛᱚᱨᱟ ᱜᱮ ᱟᱫᱚ ᱱᱟᱜ ᱠᱷᱟᱱ ᱚᱱᱟ ᱮᱱᱦᱤᱞᱳᱜ ᱫᱚ ᱚᱱᱟ ᱦᱚᱭ ᱨᱩᱣᱟᱹᱲ ᱦᱚᱸᱠᱚ ᱢᱮᱛᱟᱜ ᱠᱟᱱᱟ᱾ ᱢᱚᱬᱮ ᱢᱟᱦᱟ ᱨᱮ ᱡᱟᱦᱟᱸ ᱦᱚᱭ ᱨᱩᱣᱟᱹᱲ, ᱮᱱᱟᱱ ᱡᱟᱦᱟᱸ ᱢᱚᱞᱚ ᱨᱮᱱᱟᱜ ᱩᱵ ᱡᱟᱦᱟᱸᱭ ᱜᱮᱫ ᱞᱮᱫ ᱛᱟᱭ, ᱡᱟᱱᱟᱢ ᱩᱵ ᱮ ᱜᱮᱫ ᱠᱟᱛᱮ ᱵᱚᱦᱮᱞ ᱞᱮᱫ ᱛᱟᱭ ᱛᱟᱦᱮᱸ ᱠᱟᱱ, ᱚᱱᱟ ᱛᱮᱦᱮᱧ ᱟᱨᱦᱚᱸ ᱱᱟᱜ ᱠᱷᱟᱱ ᱚᱱᱠᱟᱭ ᱜᱮᱫ ᱫᱚᱦᱲᱟᱭ ᱛᱟᱭᱟ, ᱚᱱᱟᱛᱮ ᱦᱚᱭ ᱨᱩᱣᱟᱹᱲ ᱦᱚᱸᱠᱚ ᱢᱮᱛᱟᱜ ᱠᱟᱱᱟ ᱱᱚᱣᱟ ᱫᱚ᱾ ᱟᱫᱚ ᱢᱤᱫ ᱡᱟᱭᱜᱟ ᱨᱮ ᱚᱱᱠᱟ ᱚᱲᱟᱜ ᱪᱷᱟᱴᱠᱟ ᱨᱮᱜᱮ ᱢᱤᱫ ᱡᱟᱭᱜᱟ ᱨᱮ ᱚᱱᱠᱟ ᱱᱟᱥᱮᱱᱟᱜ ᱮ ᱜᱩᱨᱤᱡ ᱠᱮᱫ ᱛᱮ, ᱚᱱᱟ ᱮᱸᱜᱟ ᱦᱚᱸ ᱟᱫᱚᱭ ᱦᱚᱦᱚᱣᱟᱫ ᱠᱤᱱ ᱛᱮ, ᱚᱸᱰᱮ ᱯᱷᱩᱲᱩᱜ ᱨᱮ ᱫᱟᱜ, ᱵᱮᱨᱮᱞ ᱫᱟᱜ ᱟᱫᱚᱭ ᱫᱚᱦᱚ ᱠᱮᱫ ᱛᱮ, ᱚᱱᱟ ᱢᱚᱞᱚᱝ ᱴᱷᱮᱱᱟᱜ, ᱩᱱᱤ ᱵᱟᱞᱮ ᱜᱤᱫᱽᱨᱟᱹᱣᱟᱜ ᱢᱚᱞᱚᱝ ᱴᱷᱮᱱᱟᱜ ᱚᱸᱰᱮ ᱩᱵ ᱪᱷᱩᱨᱤ ᱛᱮ ᱦᱳᱠ, ᱢᱟᱱᱮ ᱵᱞᱮᱰ ᱛᱮ ᱦᱳᱠ, ᱟᱨ ᱩᱜᱽᱞᱤ ᱥᱟᱨ ᱛᱮ ᱦᱳᱠ, ᱚᱱᱟ ᱜᱮᱫ ᱠᱟᱛᱮ ᱚᱱᱟᱨᱮ ᱟᱫᱚ ᱫᱚᱦᱚ ᱠᱮᱫᱟ᱾ ᱯᱮ ᱫᱷᱟᱣ ᱜᱮᱫ ᱛᱟᱭᱟ᱾ ᱟᱫᱚ ᱚᱱᱟ ᱜᱮ ᱠᱷᱟᱱ ᱟᱫᱚ ᱚᱱᱟ ᱫᱟᱜ ᱜᱷᱟᱴ ᱨᱮ ᱤᱫᱤ ᱠᱟᱛᱮ ᱞᱮ ᱵᱚᱦᱮᱞᱟ᱾ ᱟᱫᱚ ᱚᱱᱟ ᱫᱚ ᱫᱚᱦᱚ ᱠᱟᱫᱟ᱾ ᱫᱚᱦᱚ ᱠᱟᱛᱮ ᱟᱫᱚ ᱮᱸᱜᱟᱛ ᱛᱟᱹᱨᱤ ᱛᱮ ᱟᱨ ᱩᱱᱤ ᱜᱤᱫᱽᱨᱟᱹ ᱛᱮ ᱩᱨᱜᱩᱢ ᱫᱟᱜ ᱛᱮ ᱟᱫᱚ ᱵᱮᱥ ᱞᱮᱠᱟᱭ ᱩᱢ ᱯᱷᱟᱨᱪᱟ ᱠᱮᱫ ᱠᱤᱱ ᱛᱮ, ᱟᱫᱚ ᱱᱤᱛᱚᱜ ᱫᱚ ᱩᱱᱤ ᱜᱤᱫᱽᱨᱟᱹᱣᱟᱜ ᱡᱟᱦᱟᱸ ᱵᱩᱠᱟᱹ ᱱᱟᱜ ᱠᱷᱟᱱ ᱨᱚᱦᱚᱲ ᱠᱟᱛᱮ ᱧᱩᱨᱩ ᱟᱠᱟᱱ ᱛᱟᱭᱟ, ᱚᱱᱟ ᱦᱟᱸᱜ ᱠᱷᱟᱱ ᱜᱟᱱᱟᱰᱤ ᱨᱮ ᱟᱫᱚᱭ ᱛᱚᱯᱟᱭ ᱛᱟᱭᱟ᱾ ᱟᱸᱡᱚᱢᱚᱜ ᱠᱟᱱᱟ? ᱦᱚᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱪᱪᱷᱟ, ᱚᱱᱟ ᱜᱟᱱᱟᱰᱤ ᱨᱮ ᱟᱫᱚ ᱛᱚᱯᱟᱭ ᱛᱟᱭᱟ᱾ ᱜᱟᱱᱟᱰᱤ ᱨᱮ ᱚᱠᱟ ᱞᱮᱠᱟᱛᱮ ᱛᱚᱯᱟᱭ ᱛᱟᱭᱟᱭ? ᱜᱟᱱᱟᱰᱤ ᱨᱮᱭᱟᱜ ᱠᱷᱟᱱ ᱚᱠᱟ ᱜᱟᱱᱟᱰᱤ ᱠᱷᱚᱱᱟᱜ ᱩᱰᱩᱝ ᱞᱮᱱᱠᱷᱟᱱ ᱜᱮ ᱱᱤᱛᱚᱜ ᱫᱚ ᱫᱩᱣᱟᱹᱨ ᱜᱟᱱᱟᱰᱤ ᱠᱷᱚᱱᱟᱜ ᱩᱰᱩᱝ ᱞᱮᱱᱠᱷᱟᱱ ᱜᱮ ᱵᱟᱦᱨᱮ ᱩᱰᱩᱝᱚᱜ ᱠᱟᱱᱟ, ᱚᱱᱠᱟᱱ ᱚᱱᱟ ᱜᱟᱱᱟᱰᱤ ᱨᱮᱭᱟᱜ ᱠᱷᱟᱱ ᱚᱱᱟ ᱵᱩᱠᱟᱹ ᱫᱚᱭ ᱛᱚᱯᱟᱭ ᱛᱟᱭᱟ᱾ ᱟᱫᱚ ᱵᱟᱦᱨᱮ ᱥᱮᱫ ᱥᱟᱢᱟᱝ ᱠᱟᱛᱮ ᱞᱤᱯᱤ ᱵᱩᱰᱷᱤ ᱪᱩᱪᱩᱝ ᱜᱩᱡ ᱛᱮ ᱫᱩᱲᱩᱵ ᱟᱭ, ᱚᱱᱟ ᱡᱟᱦᱟᱸ ᱡᱟᱸᱜᱟ ᱨᱮᱱᱟᱜ ᱛᱟᱞᱟ ᱡᱟᱦᱟᱸ ᱯᱷᱟᱸᱠ, ᱚᱸᱰᱮᱱᱟᱜ ᱠᱷᱟᱱ ᱥᱩᱭ ᱛᱮ ᱚᱱᱟ ᱵᱷᱩᱜᱟᱹᱜᱟ, ᱚᱱᱟ ᱨᱚᱦᱚᱲ ᱵᱩᱠᱟᱹ ᱛᱚᱯᱟ ᱞᱮᱠᱟ᱾ ᱟᱫᱚ ᱚᱛ ᱨᱮᱦᱚᱸ ᱡᱚᱠᱷᱚᱱ ᱜᱮ ᱵᱷᱩᱜᱟᱹᱜᱟᱭ ᱱᱟᱜ ᱠᱷᱟᱱ ᱚᱛ ᱢᱟᱛᱚ ᱚᱱᱟ ᱫᱚ ᱚᱲᱟᱜ ᱨᱮᱱᱟᱜ ᱚᱛ ᱠᱟᱱᱟ ᱱᱟᱜ ᱠᱷᱟᱱ, ᱚᱱᱟ ᱫᱚ ᱥᱚᱠᱛᱚ ᱠᱟᱱᱟ, ᱚᱱᱟ ᱫᱚ ᱦᱟᱺᱰᱤ ᱫᱟᱜ ᱛᱮ ᱚᱱᱟ ᱫᱚᱭ, ᱦᱟᱺᱰᱤ ᱫᱟᱜ ᱪᱩᱰᱩᱡ ᱪᱩᱰᱩᱡ ᱛᱮ ᱞᱚᱦᱚᱫ ᱛᱮ ᱚᱱᱟᱭ ᱵᱷᱩᱜᱟᱹᱜᱟ᱾ ᱟᱫᱚ ᱱᱚᱜᱼᱚᱭ ᱡᱮᱢᱚᱱ ᱦᱟᱺᱰᱤ ᱫᱟᱜ ᱫᱚ ᱮᱱᱟᱝ ᱨᱮᱜᱮ ᱵᱚᱱ ᱢᱮᱱ ᱠᱟᱫᱟ, ᱚᱱᱟ ᱫᱚ ᱢᱤᱫᱴᱟᱝ ᱮᱞᱠᱳᱦᱚᱞ ᱠᱟᱱᱟ᱾ ᱚᱱᱟᱛᱮ ᱚᱱᱮ ᱡᱟᱦᱟᱸᱭ ᱪᱩᱰᱩᱡ ᱠᱟᱛᱮ ᱚᱱᱮ ᱢᱟᱱᱮ ᱵᱷᱩᱜᱟᱹᱜ ᱠᱮᱫ ᱫᱚ, ᱟᱫᱚ ᱦᱟᱺᱰᱤ ᱫᱟᱜ ᱛᱮ ᱚᱸᱰᱮ ᱫᱚ ᱤᱭᱟᱹᱭᱮᱱᱟ, ᱞᱚᱦᱚᱫ ᱮᱱᱟ, ᱠᱷᱟᱱ ᱚᱱᱟ ᱵᱩᱠᱟᱹ ᱫᱚ ᱠᱤᱱᱛᱩ ᱚᱸᱰᱮ ᱢᱩᱡ ᱥᱮ ᱱᱩᱠᱩ ᱵᱷᱩᱠᱩ ᱫᱚ ᱟᱫᱚ ᱚᱱᱟ ᱵᱩᱠᱟᱹ ᱫᱚ ᱵᱟᱠᱚ ᱡᱚᱢᱟ᱾ ᱚᱱᱟᱛᱮ ᱮᱴᱟᱜ ᱫᱟᱜ ᱵᱟᱝ ᱵᱮᱵᱚᱦᱟᱨ ᱠᱟᱛᱮ ᱚᱸᱰᱮ ᱦᱟᱺᱰᱤ ᱫᱟᱜ ᱛᱮᱜᱮ ᱚᱱᱟ ᱫᱚ ᱪᱩᱰᱩᱡ ᱠᱟᱛᱮ ᱚᱱᱟ ᱫᱚ ᱵᱷᱩᱜᱟᱹᱜ ᱠᱟᱛᱮ ᱚᱱᱟ ᱫᱚᱭ ᱛᱚᱯᱟ ᱠᱮᱫᱟ ᱚᱸᱰᱮ᱾ ᱱᱤᱭᱟᱹ ᱛᱟᱭᱚᱢ ᱫᱚ ᱟᱫᱚ ᱚᱱᱟ ᱜᱟᱱᱟᱰᱤ ᱨᱮᱜᱮ ᱱᱟᱜ ᱠᱷᱟᱱ ᱱᱤᱛᱚᱜ ᱫᱚ ᱮᱸᱜᱟᱛ ᱟᱨᱤ ᱫᱚ ᱜᱤᱫᱽᱨᱟᱹᱭ ᱦᱚᱵᱚᱨ ᱠᱟᱭᱟ, ᱟᱨ ᱞᱤᱯᱤ ᱵᱩᱰᱷᱤ ᱫᱚ ᱚᱱᱟ ᱦᱟᱺᱰᱤ ᱯᱷᱩᱲᱩᱜ, ᱡᱟᱦᱟᱸ ᱦᱟᱺᱰᱤ ᱠᱚ ᱧᱩᱭᱟ ᱚᱱᱠᱟᱱ ᱯᱷᱩᱲᱩᱜ᱾ ᱟᱫᱚ ᱯᱷᱩᱲᱩᱜ ᱯᱮ ᱧᱮᱞ ᱟᱠᱟᱫ ᱛᱟᱵᱚᱱᱟ ᱛᱚ, ᱯᱷᱩᱲᱩᱜ ᱫᱚ ᱟᱵᱚ ᱫᱚ ᱯᱮ ᱞᱮᱠᱟ ᱵᱚᱱ ᱯᱷᱩᱲᱩᱜᱟ᱾ ᱢᱤᱫᱴᱟᱝ ᱫᱚ ᱦᱟᱺᱰᱤ ᱯᱷᱩᱲᱩᱜ, ᱢᱤᱫᱴᱟᱝ ᱫᱚ ᱩᱛᱩ ᱯᱷᱩᱲᱩᱜ, ᱟᱨ ᱢᱤᱫᱴᱟᱝ ᱫᱚ ᱦᱩᱭᱩᱜ ᱠᱟᱱᱟ ᱵᱚᱸᱜᱟ ᱯᱷᱩᱲᱩᱜ, ᱵᱷᱟᱲᱛᱩᱡ ᱯᱷᱩᱲᱩᱜ᱾ ᱟᱪᱪᱷᱟ, ᱟᱪᱪᱷᱟ᱾ ᱜᱚᱝᱠᱮ, ᱱᱚᱣᱟ ᱨᱮᱭᱟᱜ ᱯᱷᱟᱨᱟᱠ ᱚᱠᱟ ᱞᱮᱠᱟ, ᱚᱱᱟ ᱡᱩᱫᱤ ᱠᱟᱹᱴᱤᱡ ᱮᱢ ᱞᱟᱹᱭ ᱠᱮᱛᱟ ᱵᱚᱱᱟ᱾ ᱟᱪᱪᱷᱟ, ᱱᱚᱰᱮ ᱛᱟᱦᱞᱮ ᱵᱚᱱ ᱞᱟᱹᱭ ᱛᱚᱨᱟ ᱜᱮ᱾ ᱦᱟᱺᱰᱤ ᱯᱷᱩᱲᱩᱜ ᱫᱚ ᱡᱟᱥᱴ ᱦᱟᱺᱰᱤ ᱵᱟᱨ ᱫᱷᱟᱨᱮ ᱪᱩᱴᱩᱞ ᱛᱟᱦᱮᱱᱟ, ᱢᱤᱫᱴᱟᱝ ᱥᱟᱠᱟᱢ ᱨᱮ ᱠᱚ ᱚᱱᱟ ᱫᱚᱠᱚ ᱯᱷᱩᱲᱩᱜᱟ᱾ ᱚᱱᱟ ᱫᱚᱠᱚ ᱢᱮᱛᱟᱜ ᱠᱟᱱᱟ ᱦᱟᱺᱰᱤ ᱯᱷᱩᱲᱩᱜ᱾ ᱚᱱᱟ ᱪᱩᱴᱩᱞ ᱛᱟᱦᱮᱱᱟ, ᱱᱚᱝᱠᱟ ᱠᱟᱛᱮ ᱤᱭᱟᱹ ᱠᱟᱛᱮ ᱠᱚ ᱧᱩᱭᱟ, ᱚᱱᱟ ᱫᱚᱠᱚ ᱢᱮᱛᱟᱜ ᱠᱟᱱᱟ ᱦᱟᱺᱰᱤ ᱯᱷᱩᱲᱩᱜ᱾ ᱟᱨ ᱩᱛᱩ ᱯᱷᱩᱲᱩᱜ ᱫᱚ ᱵᱟᱨᱭᱟ ᱥᱟᱠᱟᱢ ᱛᱮ ᱱᱚᱝᱠᱟ ᱠᱚ ᱤᱭᱟᱹ ᱠᱟᱛᱮ ᱠᱚ ᱯᱟᱹᱴᱤ ᱛᱮ ᱚᱱᱟ ᱪᱩᱴᱩᱞ ᱛᱮᱫ ᱛᱮᱠᱚ ᱢᱩᱲᱭᱟᱹᱣᱟ᱾ ᱪᱩᱴᱩᱞ ᱛᱮᱫ ᱛᱮᱠᱚ ᱢᱩᱲᱭᱟᱹᱣᱟ, ᱚᱱᱟ ᱯᱩᱱ ᱫᱷᱟᱨᱮ ᱠᱚ ᱯᱟᱹᱴᱤᱭᱟ᱾ ᱟᱫᱚ ᱚᱱᱟ ᱫᱚ ᱩᱛᱩ ᱯᱷᱩᱲᱩᱜ᱾ ᱟᱨ ᱵᱷᱟᱲᱛᱩᱡ ᱯᱷᱩᱲᱩᱜ ᱡᱟᱦᱟᱸ ᱠᱚ ᱢᱮᱛᱟᱜ ᱠᱟᱱᱟ, ᱵᱚᱸᱜᱟ ᱞᱟᱹᱜᱤᱫ ᱛᱮ ᱡᱟᱦᱟᱸ ᱠᱚ ᱵᱮᱵᱚᱦᱟᱨᱟ, ᱵᱚᱸᱜᱟ ᱞᱟᱹᱜᱤᱫ ᱛᱮ ᱡᱟᱦᱟᱸ ᱠᱚ ᱵᱮᱵᱚᱦᱟᱨᱟ, ᱚᱱᱟ ᱫᱚ ᱠᱤᱱᱛᱩ ᱚᱱᱟ ᱪᱩᱴᱩᱞ ᱫᱚ ᱠᱤᱱᱛᱩ ᱛᱟᱦᱮᱱ ᱜᱮᱭᱟ᱾ ᱪᱩᱴᱩᱞ ᱫᱚ ᱚᱱᱟ ᱪᱮᱛᱟᱱ ᱥᱮᱫ ᱛᱟᱦᱮᱱ ᱜᱮᱭᱟ᱾ ᱛᱟᱦᱮᱱ ᱜᱮᱭᱟ᱾ ᱚᱱᱟ ᱫᱚᱠᱚ ᱢᱮᱛᱟᱜ ᱠᱟᱱᱟ ᱵᱷᱟᱲᱛᱩᱡ ᱯᱷᱩᱲᱩᱜ᱾ ᱚᱱᱟ ᱫᱚ ᱦᱩᱭᱩᱜ ᱠᱟᱱᱟ ᱵᱚᱸᱜᱟ ᱯᱷᱩᱲᱩᱜ᱾ ᱟᱫᱚ ᱱᱚᱜᱼᱚᱭ ᱯᱷᱩᱲᱩᱜ ᱨᱮᱱᱟᱜ ᱦᱚᱸ ᱱᱚᱰᱮ ᱢᱮᱱᱮᱫ ᱢᱮᱱᱟᱜᱼᱟ᱾ ᱟᱫᱚ ᱚᱱᱛᱮ ᱵᱚᱱ ᱪᱟᱞᱟᱜᱼᱟ ᱥᱮ, ᱚᱱᱟ ᱫᱚ ᱵᱚᱸᱜᱟ ᱵᱩᱨᱩ ᱨᱮ ᱢᱮᱱᱟᱜᱼᱟ ᱱᱟᱜ ᱠᱷᱟᱱ, ᱩᱱ ᱡᱚᱠᱷᱚᱱ ᱵᱚᱱ ᱟᱞᱳᱪᱚᱱᱟᱭᱟ᱾ ᱪᱮᱫᱟᱜ ᱥᱮ ᱱᱚᱣᱟ ᱱᱟᱜ ᱠᱷᱟᱱ ᱚᱱᱟ ᱢᱮᱱ ᱠᱚᱛᱮ ᱜᱮ ᱟᱹᱰᱤ ᱢᱟᱨᱟᱝ ᱵᱟᱝ ᱠᱷᱟᱱ ᱟᱹᱰᱤ, ᱦᱮᱸ, ᱯᱩᱱ ᱴᱷᱮᱱ ᱠᱚ ᱯᱟᱹᱴᱤ ᱠᱟᱫᱟ, ᱚᱱᱟ ᱫᱚ ᱵᱟᱦᱨᱮ ᱠᱷᱚᱱᱟᱜ ᱠᱚ ᱯᱟᱹᱴᱤᱭᱟ ᱥᱮ ᱵᱷᱤᱛᱨᱤ ᱠᱷᱚᱱᱟᱜ ᱠᱚ ᱯᱟᱹᱴᱤᱭᱟ, ᱱᱚᱣᱟ ᱨᱮᱱᱟᱜ ᱦᱚᱸ ᱢᱮᱱᱮᱱ ᱢᱮᱱᱟᱜᱼᱟ᱾ ᱟᱫᱚ ᱡᱟᱭᱦᱳᱠ ᱟᱨᱠᱤ, ᱚᱱᱟ ᱫᱚ ᱠᱷᱟᱱ ᱵᱚᱸᱜᱟ ᱯᱷᱩᱲᱩᱜ ᱫᱚ ᱵᱟᱝ ᱠᱟᱱᱟ, ᱚᱸᱰᱮ ᱦᱟᱺᱰᱤ ᱯᱷᱩᱲᱩᱜ, ᱦᱟᱺᱰᱤ ᱯᱷᱩᱲᱩᱜ ᱚᱸᱰᱮ ᱠᱚ ᱥᱩᱨ ᱠᱟᱣᱫᱮᱭᱟ, ᱦᱟᱺᱰᱤ ᱠᱚ ᱥᱩᱨ ᱠᱟᱣᱫᱮᱭᱟ, ᱜᱩᱨᱤᱡ ᱫᱟᱜ ᱠᱚ ᱥᱩᱨ ᱠᱟᱣᱫᱮᱭᱟ ᱟᱨ ᱵᱮᱨᱮᱞ ᱫᱟᱜ ᱠᱚ ᱥᱩᱨ ᱠᱟᱣᱫᱮᱭᱟ᱾ ᱞᱤᱯᱤ ᱵᱩᱰᱷᱤ ᱫᱚ ᱜᱟᱱᱟᱰᱤ ᱨᱮᱱᱟᱜ ᱵᱟᱦᱨᱮ ᱫᱷᱟᱨᱮ ᱛᱟᱦᱮᱱᱟᱭ ᱟᱨ ᱮᱸᱜᱟᱛ ᱟᱨᱤ ᱫᱚ ᱜᱟᱱᱟᱰᱤ ᱨᱮᱱᱟᱜ ᱵᱷᱤᱛᱨᱤ ᱫᱷᱟᱨᱮ ᱛᱟᱦᱮᱱ ᱠᱟᱛᱮ ᱜᱤᱫᱽᱨᱟᱹᱭ ᱦᱚᱵᱚᱨ ᱠᱟᱭᱛᱮ ᱫᱩᱲᱩᱵ ᱠᱚᱣᱟᱭ᱾ ᱟᱫᱚ ᱚᱸᱰᱮ ᱜᱮ ᱚᱱᱟ ᱦᱟᱺᱰᱤ ᱱᱟᱜ ᱠᱷᱟᱱ ᱩᱱᱤ ᱮᱸᱜᱟᱛ ᱟᱨᱤ ᱢᱤᱫ ᱛᱤ ᱛᱮ ᱦᱟᱺᱰᱤ ᱫᱟᱜ ᱮ, ᱩᱱᱤ ᱞᱤᱯᱤ ᱵᱩᱰᱷᱤ ᱫᱚᱭ ᱟᱛᱟᱝᱟ ᱢᱤᱫᱴᱟᱝ ᱯᱷᱩᱲᱩᱜ ᱨᱮ, ᱟᱨ ᱩᱱᱤ ᱮᱸᱜᱟᱛ ᱟᱨᱤ ᱫᱚ ᱚᱱᱟ ᱡᱟᱦᱟᱸ ᱦᱟᱺᱰᱤ ᱫᱟᱜ ᱟᱫᱚᱭ ᱫᱩᱞᱟᱭᱟ᱾ ᱟᱨ ᱞᱤᱯᱤ ᱵᱩᱰᱷᱤ ᱫᱚ ᱚᱱᱟ, ᱟᱫᱚ ᱱᱩᱠᱩᱣᱟᱜ ᱠᱟᱹᱢᱤ ᱜᱮ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱢᱮᱫ ᱦᱟᱞᱟᱝ᱾ ᱟᱫᱚ ᱚᱱᱮ ᱯᱷᱩᱲᱩᱜ ᱞᱮᱸᱜᱟ ᱚᱱᱮ ᱱᱚᱝᱠᱟ ᱛᱮ ᱥᱟᱵ ᱠᱟᱫᱟᱭ ᱛᱚ, ᱱᱚᱝᱠᱟ ᱠᱟᱛᱮ ᱱᱟᱥᱮᱱᱟᱜ ᱤᱛᱤᱡ ᱵᱷᱩᱜᱟᱹᱜ ᱠᱮᱫᱟ, ᱢᱟᱱᱮ ᱱᱟᱥᱮᱱᱟᱜ ᱠᱷᱟᱱ ᱵᱷᱩᱜᱟᱹᱜ ᱮᱱᱟ, ᱟᱫᱚ ᱪᱚᱰᱚᱨ ᱜᱤᱰᱤ ᱮᱱᱟ᱾ ᱠᱚᱭᱚᱲ ᱮᱱᱟ᱾ ᱟᱫᱚ ᱩᱱ ᱠᱷᱟᱱ ᱜᱮ ᱢᱮᱱᱟᱭ, "ᱚᱠᱚᱭ ᱱᱟ ᱠᱟᱹᱲᱤ ᱨᱟᱯᱟᱜ ᱫᱚ ᱱᱚᱣᱟ ᱦᱟᱥᱠᱟᱱ ᱫᱚᱯᱮ ᱦᱮᱡ ᱟᱹᱜᱩ ᱠᱟᱫᱟ, ᱡᱷᱚᱛᱚ ᱦᱟᱺᱰᱤ ᱫᱚ ᱯᱩᱭᱩᱲ ᱪᱟᱵᱟᱭᱮᱱ ᱛᱤᱧ ᱫᱚ᱾" ᱟᱫᱚ ᱱᱚᱜᱼᱚ ᱱᱚᱝᱠᱟ ᱯᱮ ᱪᱷᱚᱴ ᱜᱮ ᱦᱟᱺᱰᱤ ᱠᱚ ᱮᱢᱟᱭᱟ, ᱯᱮ ᱪᱷᱚᱴ ᱜᱮ ᱱᱚᱝᱠᱟ ᱯᱷᱩᱲᱩᱜ ᱤᱭᱟᱹ ᱨᱟᱹᱯᱩᱫ ᱠᱟᱛᱮ ᱟᱫᱚᱭ ᱤᱭᱟᱹ ᱪᱟᱵᱟᱭᱟ, ᱠᱚᱭᱚᱲ ᱪᱟᱵᱟᱭᱟ᱾ ᱦᱮᱸ, ᱧᱩ ᱦᱚᱪᱚᱭᱟ᱾ ᱦᱟᱺᱰᱤ ᱫᱟᱜ ᱯᱚᱨᱮ ᱟᱫᱚ ᱱᱤᱛᱚᱜ ᱫᱚ ᱵᱮᱨᱮᱞ ᱫᱟᱜ ᱱᱚᱝᱠᱟ ᱤᱭᱟᱹ, ᱵᱮᱨᱮᱞ ᱫᱟᱜ ᱠᱷᱮᱛᱨᱮ ᱦᱚᱸ ᱱᱚᱝᱠᱟ ᱜᱮ ᱞᱟᱹᱭᱟᱭ᱾ ᱟᱫᱚ ᱚᱱᱟ ᱠᱷᱟᱱ ᱦᱟᱺᱰᱤ ᱫᱟᱜ ᱟᱨ ᱵᱮᱨᱮᱞ ᱫᱟᱜ, ᱱᱚᱣᱟ ᱛᱮ ᱱᱟᱜ ᱠᱷᱟᱱ ᱩᱱᱤ ᱜᱤᱫᱽᱨᱟᱹ ᱡᱟᱦᱟᱸᱭ ᱞᱮᱸᱜᱟ ᱛᱤ ᱛᱮ ᱚᱱᱠᱟᱭ ᱦᱟᱵ ᱟᱬᱜᱚᱭᱮᱭᱟ, ᱢᱮᱫᱦᱟᱭ ᱦᱟᱵ ᱟᱬᱜᱚᱭᱮᱭᱟ᱾ ᱢᱮᱫᱦᱟᱭ ᱦᱟᱵ ᱟᱬᱜᱚᱭᱮᱭᱟ, ᱚᱱᱟ ᱠᱚ ᱢᱮᱛᱟᱜ ᱠᱟᱱᱟ, ᱚᱱᱟ ᱫᱚ ᱢᱮᱫ ᱦᱟᱞᱟᱝ᱾ ᱟᱪᱪᱷᱟ, ᱟᱪᱪᱷᱟ᱾ ᱤᱱᱟᱹ ᱛᱟᱭᱚᱢ, ᱚᱱᱟ ᱢᱮᱫ ᱦᱟᱞᱟᱝ ᱛᱟᱭᱚᱢ, ᱚᱸᱰᱮ ᱜᱮ ᱱᱟᱜ ᱠᱷᱟᱱ ᱤᱱᱟᱹ ᱫᱩᱲᱩᱵ ᱨᱮᱜᱮ ᱮᱸᱜᱟᱛ ᱟᱨᱤ ᱫᱚ ᱱᱟᱜ ᱠᱷᱟᱱ ᱩᱱᱤ ᱜᱤᱫᱽᱨᱟᱹ ᱫᱚ ᱟᱛᱱᱟᱜ ᱥᱟᱠᱟᱢ ᱨᱮ ᱟᱫᱚᱭ ᱦᱚᱵᱚᱨ ᱠᱟᱭᱟ᱾ ᱵᱟᱞᱮ ᱟᱛᱱᱟᱜ ᱥᱟᱠᱟᱢ ᱟᱛᱮᱫ ᱚᱱᱟ ᱜᱤᱫᱽᱨᱟᱹ ᱫᱚᱭ, ᱯᱮᱭᱟ ᱟᱛᱱᱟᱜ ᱥᱟᱠᱟᱢ ᱟᱛᱮᱫ ᱚᱱᱟ ᱫᱚ ᱜᱤᱫᱽᱨᱟᱹ ᱫᱚᱭ ᱦᱚᱵᱚᱨ ᱠᱟᱭᱟ᱾ ᱜᱟᱱᱟᱰᱤ ᱵᱷᱤᱛᱨᱤ ᱫᱷᱟᱨᱮ ᱛᱟᱦᱮᱱᱟᱭ ᱟᱨ ᱞᱤᱯᱤ ᱵᱩᱰᱷᱤ ᱫᱚ ᱵᱟᱦᱨᱮ ᱫᱷᱟᱨᱮ ᱛᱟᱦᱮᱱ ᱠᱟᱱᱟ᱾ ᱟᱫᱚ ᱱᱚᱜᱼᱚ ᱱᱟ ᱫᱚ ᱱᱤᱛᱚᱜ ᱫᱚ ᱡᱟᱹᱛᱤ ᱮᱢᱚᱜ ᱠᱟᱹᱢᱤ ᱱᱟᱜ ᱠᱷᱟᱱ ᱱᱤᱛᱚᱜ ᱫᱚ ᱱᱚᱣᱟ ᱫᱚ ᱠᱚ ᱢᱮᱛᱟᱜ ᱠᱟᱱᱟ, ᱡᱟᱹᱛᱤ ᱚᱸᱰᱮ ᱫᱚᱭ ᱮᱢᱟᱭ ᱠᱟᱱᱟ ᱚᱱᱟ ᱜᱟᱱᱟᱰᱤ ᱨᱮ ᱫᱩᱲᱩᱵ ᱠᱟᱛᱮ᱾ ᱟᱫᱚ ᱚᱱᱟ ᱡᱚᱠᱷᱚᱱ ᱜᱮ ᱡᱟᱹᱛᱤ ᱮᱢᱟᱭ ᱠᱟᱱᱟᱭ, ᱩᱱ ᱫᱚ ᱟᱫᱚ ᱚᱱᱮ ᱡᱟᱦᱟᱸ ᱦᱟᱺᱰᱤ ᱫᱟᱜ, ᱜᱩᱨᱤᱡ ᱫᱟᱜ ᱟᱨ ᱵᱮᱨᱮᱞ ᱫᱟᱜ, ᱚᱱᱟ ᱫᱚ ᱢᱤᱫᱴᱟᱝ ᱵᱟᱹᱴᱤ ᱨᱮᱜᱮ ᱟᱫᱚᱭ ᱫᱩᱞ ᱡᱟᱣᱨᱟ ᱠᱮᱫᱟ, ᱫᱩᱞ ᱡᱟᱣᱨᱟ ᱠᱟᱛᱮ ᱫᱚᱦᱚ ᱟᱠᱟᱫᱟᱭ᱾ ᱱᱤᱛᱚᱜ ᱫᱚ ᱟᱫᱚ ᱩᱱᱤ ᱜᱤᱫᱽᱨᱟᱹ ᱱᱟᱜ ᱠᱷᱟᱱ ᱚᱸᱰᱮ ᱜᱟᱱᱟᱰᱤ ᱦᱟᱱᱟ ᱫᱷᱟᱨᱮ ᱱᱚᱣᱟ ᱫᱷᱟᱨᱮ ᱠᱤᱱ ᱮᱯᱮᱢ ᱪᱟᱯᱟᱞᱟ᱾ ᱮᱸᱜᱟᱛ ᱟᱨᱤ ᱜᱤᱫᱽᱨᱟᱹ ᱚᱱᱮ ᱡᱟᱦᱟᱸ ᱟᱛᱱᱟᱜ ᱥᱟᱠᱟᱢ ᱥᱚᱢᱮᱛ ᱜᱮ ᱞᱤᱯᱤ ᱵᱩᱰᱷᱤ ᱪᱟᱞ ᱟᱫᱮᱭᱟ᱾ ᱞᱤᱯᱤ ᱵᱩᱰᱷᱤ ᱚᱱᱠᱟ, ᱞᱤᱯᱤ ᱵᱩᱰᱷᱤ ᱪᱟᱞᱟᱭ ᱡᱚᱠᱷᱮᱡ ᱟᱫᱚ ᱩᱱᱤ ᱜᱤᱫᱽᱨᱟᱹ ᱱᱚᱝᱠᱟ ᱚᱛ ᱡᱟᱯᱟᱜ ᱮ ᱤᱭᱟᱹ ᱫᱚᱦᱚᱭᱮᱭᱟ᱾ ᱚᱸᱰᱮ ᱠᱷᱚᱱᱟᱜ ᱜᱮ ᱟᱨᱦᱚᱸ ᱞᱤᱯᱤ ᱵᱩᱰᱷᱤ ᱦᱚᱸᱭ ᱦᱟᱞᱟᱝ ᱨᱟᱠᱟᱵᱮᱭᱟ, ᱥᱮ ᱚᱱᱠᱟ ᱦᱚᱵᱚᱨ ᱠᱟᱛᱮ ᱨᱟᱠᱟᱵᱮᱭᱟ᱾ ᱟᱨᱦᱚᱸ ᱞᱤᱯᱤ ᱵᱩᱰᱷᱤ ᱮᱸᱜᱟᱛ ᱟᱹᱨᱤ ᱟᱨ ᱮᱢᱟᱭᱟ ᱚᱱᱟ ᱟᱛᱨᱟᱜ ᱥᱟᱠᱟᱢ ᱥᱚᱢᱮᱛ ᱜᱮ, ᱟᱨᱦᱚᱸ ᱮᱸᱜᱟᱛ ᱟᱹᱨᱤ ᱞᱤᱯᱤ ᱵᱩᱰᱷᱤ ᱮᱢᱟᱭᱟ᱾ ᱱᱚᱜᱼᱚ ᱱᱚᱝᱠᱟ ᱯᱮ ᱪᱚᱴ ᱠᱤᱱ ᱮᱯᱮᱢ ᱪᱟᱯᱟᱞᱟ᱾ ᱯᱮ ᱪᱚᱴ ᱨᱮᱫᱚ ᱱᱟᱜ ᱠᱷᱟᱱ ᱟᱫᱚ ᱡᱚᱠᱷᱚᱱ ᱜᱮ ᱯᱮ ᱪᱚᱴ ᱦᱩᱭᱱᱟ, ᱩᱱᱠᱷᱟᱱ ᱜᱮ ᱮᱸᱜᱟᱛ ᱟᱹᱨᱤ ᱫᱚ ᱜᱤᱫᱽᱨᱟᱹ ᱦᱚᱵᱚᱨ ᱠᱟᱛᱮ ᱚᱱᱟ ᱟᱛᱨᱟᱜ ᱥᱟᱠᱟᱢ ᱥᱚᱢᱮᱛ ᱜᱮ ᱟᱫᱚᱭ ᱵᱮᱨᱮᱫ ᱮᱱᱛᱮ, ᱤᱱᱠᱷᱟᱱ ᱜᱮ ᱩᱱᱤ ᱞᱤᱯᱤ ᱵᱩᱰᱷᱤ ᱫᱚ ᱚᱱᱟ ᱪᱟᱞ ᱨᱮ, ᱚᱱᱟ ᱥᱟᱹᱲᱤᱢ ᱨᱮᱱᱟᱜ ᱡᱟᱦᱟᱸ ᱮᱱᱛᱮ ᱚᱠᱟ ᱴᱷᱮᱱ ᱜᱮ ᱫᱩᱲᱩᱵ ᱟᱠᱟᱱᱟ, ᱥᱟᱹᱲᱤᱢ ᱨᱮ ᱟᱫᱚ ᱚᱱᱟ ᱜᱩᱨᱤᱡ ᱫᱟᱜ, ᱦᱟᱺᱰᱤ ᱫᱟᱜ ᱟᱨ ᱚᱱᱟ ᱵᱮᱨᱮᱞ ᱫᱟᱜ ᱞᱮᱣᱦᱟ ᱟᱠᱟᱫ ᱛᱚ ᱚᱱᱟᱭ ᱟᱨᱮᱡ ᱜᱚᱫ ᱠᱟᱫᱟ ᱪᱟᱞ ᱨᱮ᱾ ᱟᱫᱚ ᱚᱱᱮ ᱡᱮ ᱥᱟᱛᱮ ᱫᱟᱜ ᱡᱚᱨᱚᱜ ᱠᱟᱱᱟ, ᱚᱱᱟ ᱥᱟᱛᱮ ᱫᱟᱜ ᱡᱚᱨᱚᱜ ᱠᱟᱱᱟ, ᱩᱱ ᱡᱚᱠᱷᱚᱱ ᱚᱱᱟ ᱥᱟᱛᱮ ᱫᱟᱜ ᱡᱚᱨᱚᱣᱟᱭ ᱢᱟ, ᱯᱮ ᱫᱷᱟᱣ ᱱᱟᱜ ᱠᱷᱟᱱ ᱟᱫᱚ ᱩᱰᱩᱠ ᱵᱚᱞᱚᱱᱟ ᱩᱱᱤ ᱮᱸᱜᱟᱛ ᱟᱹᱨᱤ ᱫᱚ᱾ ᱜᱤᱫᱽᱨᱟᱹ ᱦᱚᱵᱚᱨ ᱠᱟᱛᱮ ᱜᱮ ᱩᱰᱩᱠ ᱮᱱᱟᱭ, ᱵᱚᱞᱚᱭᱮᱱᱟᱭ, ᱩᱰᱩᱠ ᱮᱱᱟᱭ, ᱵᱚᱞᱚᱭᱮᱱᱟ, ᱟᱫᱚ ᱯᱮ ᱪᱷᱚᱴ ᱫᱚ ᱵᱚᱞᱚ ᱩᱛᱟᱹᱨ ᱮᱱᱟ, ᱟᱫᱚ ᱜᱤᱫᱽᱨᱟᱹ ᱦᱚᱵᱚᱨ ᱠᱟᱛᱮ ᱵᱚᱞᱚ ᱤᱫᱤᱭᱮᱱᱟᱭ᱾ ᱱᱚᱜᱼᱚ ᱱᱟ ᱫᱚᱠᱚ ᱢᱮᱛᱟᱜ ᱠᱟᱱᱟ ᱡᱟᱹᱛᱤ ᱮᱢᱚᱜ᱾ ᱟᱫᱚ ᱱᱚᱰᱮ ᱜᱮ ᱱᱟᱜ ᱠᱷᱟᱱ ᱞᱤᱯᱤ ᱵᱩᱰᱷᱤ ᱫᱚ ᱡᱟᱹᱛᱤ ᱮᱢᱟ ᱫᱮᱭᱟᱭ᱾ ᱟᱫᱚ ᱚᱸᱰᱮ ᱠᱟᱹᱴᱤᱡ ᱥᱮᱨᱮᱧ ᱢᱮᱱᱟᱜᱼᱟ, ᱚᱱᱟ ᱵᱚᱱ ᱟᱸᱡᱚᱢᱟᱜ ᱜᱮ᱾ ᱟᱪᱪᱷᱟ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱦᱟᱨᱮ ᱛᱟᱱᱟᱱᱟ ᱜᱮ᱾ ᱱᱮ ᱵᱟᱵᱟ ᱯᱤᱞᱪᱩ ᱦᱟᱲᱟᱢ, ᱱᱮ ᱱᱟᱭᱚ, ᱚᱱᱮ ᱱᱟᱭᱚ ᱯᱤᱞᱪᱩ ᱵᱩᱰᱷᱤ ᱫᱚ᱾ ᱡᱟᱱᱟ ᱵᱟᱵᱟ ᱯᱤᱞ ᱡᱟᱱᱟᱢ ᱫᱤᱫᱤ᱾ ᱫᱚᱦᱚ ᱵᱟᱵᱤᱱ, ᱫᱚᱦᱚ ᱵᱟᱵᱤᱱ ᱫᱚᱦᱚ ᱟᱠᱟᱫᱤᱧ᱾ ᱱᱤᱨᱮᱱᱟ ᱡᱟᱹᱛ ᱵᱟᱵᱟ, ᱡᱟᱹᱛᱤ ᱵᱟᱵᱟ, ᱵᱟᱵᱤᱱ ᱮᱢᱟᱫᱤᱧ᱾ ᱱᱤᱨᱮᱱᱟ ᱡᱟᱹᱛ ᱵᱟᱵᱟ, ᱡᱟᱹᱛᱤ ᱵᱟᱵᱟ, ᱵᱟᱵᱤᱱ ᱮᱢᱟᱫᱤᱧ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟ, ᱛᱟᱦᱟᱨᱮ ᱛᱟᱱᱟᱱᱟ ᱜᱮ᱾ ᱟᱫᱚ ᱚᱠᱟ ᱞᱮᱠᱟ ᱢᱮᱱ ᱠᱟᱛᱮ ᱱᱟᱠᱷᱟᱱ ᱡᱟᱹᱛᱤ ᱮᱢᱟᱭ ᱠᱟᱱᱟᱭ? ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟ, ᱛᱟᱦᱟᱨᱮ ᱛᱟᱱᱟᱱᱟ ᱜᱮ᱾ ᱱᱟᱛᱨᱟ ᱥᱟᱠᱟᱢ ᱨᱮ ᱦᱚᱵᱚᱨ ᱠᱟᱛᱮ ᱜᱟᱱᱟᱰᱤ ᱨᱮ, ᱜᱟᱱᱟᱰᱤ ᱨᱮ ᱫᱩᱲᱩᱵ ᱠᱟᱛᱮ ᱡᱟᱹᱛᱤ ᱛᱤᱨᱭᱳ, ᱡᱟᱹᱛᱤ ᱛᱤᱨᱭᱳ ᱴᱷᱮᱢᱟ ᱠᱟᱛᱮ ᱡᱟᱹᱛ ᱵᱟᱵᱟᱞᱤᱧ, ᱡᱟᱹᱛ ᱵᱟᱵᱟᱞᱤᱧ ᱢᱮᱱᱟᱢᱮ ᱫᱚ᱾ ᱡᱟᱹᱛ ᱵᱟᱵᱟ, ᱡᱟᱹᱛᱤ ᱵᱟᱵᱟ, ᱡᱟᱹᱛᱤ ᱠᱷᱮᱨᱣᱟᱞ ᱫᱚ᱾ ᱡᱟᱹᱛ ᱵᱟᱵᱟ, ᱡᱟᱹᱛᱤ ᱵᱟᱵᱟ, ᱡᱟᱹᱛᱤ ᱠᱷᱮᱨᱣᱟᱞ ᱫᱚ᱾ ᱱᱚᱜᱼᱚ ᱱᱚᱝᱠᱟ ᱟᱛᱱᱟᱜ ᱥᱟᱠᱟᱢ ᱨᱮ, ᱜᱟᱱᱟᱰᱤ ᱨᱮ ᱫᱩᱲᱩᱵ ᱠᱟᱛᱮ, ᱟᱛᱱᱟᱜ ᱥᱟᱠᱟᱢ ᱨᱮ ᱦᱚᱵᱚᱨ ᱠᱟᱛᱮ, ᱡᱟᱹᱛᱤ ᱛᱤᱨᱭᱳ ᱴᱷᱮᱢᱟ ᱠᱟᱛᱮ, ᱱᱚᱜᱼᱚᱭ ᱡᱟᱦᱟᱸᱭ ᱮᱢᱟᱫᱮᱭᱟ ᱡᱟᱹᱛᱤ, ᱡᱟᱹᱛᱤ ᱫᱚ ᱡᱟᱹᱛᱤ ᱠᱷᱮᱨᱣᱟᱞ, ᱡᱟᱹᱛᱤ ᱫᱚ ᱡᱟᱹᱛᱤ ᱠᱷᱮᱨᱣᱟᱞ᱾ ᱟᱫᱚ ᱩᱱ ᱠᱷᱚᱱᱟᱜ ᱜᱮ ᱟᱵᱚ ᱮᱱᱟ ᱨᱮᱵᱚᱱ ᱵᱟᱰᱟᱭᱟ ᱟᱵᱚ ᱫᱚ ᱡᱟᱹᱛᱤ ᱠᱷᱮᱨᱣᱟᱞ ᱨᱮᱱ ᱜᱟᱲᱟ ᱠᱟᱱᱟ ᱵᱚᱱ, ᱡᱟᱹᱛᱤ ᱠᱷᱮᱨᱣᱟᱞ ᱛᱟᱵᱚᱱ ᱡᱟᱹᱛᱤ ᱫᱚ᱾ ᱟᱫᱚ ᱱᱤᱛᱚᱜ ᱫᱚ ᱱᱚᱣᱟ ᱢᱚᱬᱮ ᱢᱟᱦᱟ ᱨᱮ ᱡᱟᱦᱟᱸ ᱡᱟᱱᱟᱢ ᱪᱷᱟᱹᱴᱭᱟᱹᱨ ᱠᱚ ᱪᱷᱟᱹᱴᱭᱟᱹᱨ ᱠᱮᱫᱮᱭᱟ, ᱩᱱ ᱨᱮᱜᱮ ᱱᱚᱣᱟ ᱟᱛᱱᱟᱜ ᱥᱟᱠᱟᱢ ᱨᱮ ᱦᱚᱵᱚᱨ ᱠᱟᱛᱮ, ᱜᱟᱱᱟᱰᱤ ᱨᱮ ᱫᱩᱲᱩᱵ ᱠᱟᱛᱮ, ᱡᱟᱹᱛᱤ ᱛᱤᱨᱭᱳ ᱴᱷᱮᱢᱟ ᱠᱟᱛᱮ ᱡᱟᱹᱛᱤ ᱫᱚᱭ ᱮᱢᱟ ᱫᱮᱭᱟ᱾ ᱡᱟᱹᱛᱤ ᱫᱚ ᱡᱟᱹᱛᱤ ᱠᱷᱮᱨᱣᱟᱞ ᱠᱟᱱᱟ᱾ ᱟᱫᱚ ᱱᱚᱜᱼᱚ ᱱᱚᱝᱠᱟ ᱡᱟᱹᱛ ᱮ ᱮᱢᱟ ᱫᱮᱭᱟ, ᱡᱟᱹᱛᱤ ᱮᱢᱟ ᱫᱮᱭᱟᱭ᱾ ᱟᱫᱚ ᱱᱤᱭᱟᱹ ᱛᱟᱭᱚᱢ ᱫᱚ ᱟᱫᱚ ᱠᱚ ᱧᱩᱢᱮᱭᱟ ᱠᱷᱟᱱ᱾ ᱟᱫᱚ ᱤᱱᱟᱹ ᱦᱤᱞᱳᱜ ᱦᱚᱸ ᱱᱚᱜᱼᱚᱭ ᱡᱟᱦᱟᱸ ᱱᱚᱰᱮ ᱡᱟᱦᱟᱸ ᱠᱚ ᱥᱮᱴᱮᱨ ᱟᱠᱟᱱᱟ, ᱮᱱ ᱦᱤᱞᱳᱜ ᱫᱚ ᱠᱤᱱᱛᱩ ᱚᱲᱟᱜ ᱨᱤᱱᱤᱡ ᱡᱟᱦᱟᱸ ᱜᱟᱹᱞᱤᱢ, ᱚᱲᱟᱜ ᱨᱤᱱᱤᱡ ᱡᱟᱦᱟᱸ ᱢᱟᱹᱞᱤᱠ ᱢᱮᱱᱟᱭᱟ ᱠᱷᱟᱱ, ᱩᱱᱤ ᱱᱟᱜ ᱠᱷᱟᱱ ᱟᱫᱚ ᱱᱤᱛᱚᱜ ᱫᱚ ᱟᱛᱳ ᱦᱚᱲᱮ ᱦᱚᱦᱚ ᱠᱟᱫ ᱠᱚᱣᱟ, ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱟᱭᱠᱮ ᱥᱟᱶᱛᱮ ᱟᱛᱳ ᱨᱮ ᱡᱟᱦᱟᱸ ᱜᱩᱱᱤ ᱜᱩᱨᱩ ᱠᱚ ᱢᱮᱱᱟᱜ ᱠᱚᱣᱟ, ᱡᱚᱛᱚ ᱚᱱᱠᱟᱭ ᱦᱚᱦᱚ ᱠᱟᱫ ᱠᱚᱣᱟ᱾ ᱟᱫᱚ ᱱᱚᱣᱟ ᱫᱚ ᱠᱷᱟᱱ ᱢᱚᱬᱮ ᱢᱟᱦᱟ ᱨᱮ ᱚᱱᱟ ᱡᱟᱱᱟᱢ ᱪᱷᱟᱹᱴᱭᱟᱹᱨ ᱠᱚ ᱪᱷᱟᱹᱴᱭᱟᱹᱨ ᱠᱮᱫ ᱛᱟᱭᱟ᱾ ᱱᱩᱭ ᱠᱩᱲᱤ ᱦᱚᱯᱚᱱ ᱨᱮᱱ ᱡᱟᱦᱟᱸ ᱟᱭᱳ ᱦᱚᱲ ᱨᱮᱱ ᱡᱟᱦᱟᱸᱭ ᱯᱚᱨᱥᱚ ᱟᱠᱟᱱᱟ, ᱩᱱᱤ ᱨᱮᱱ ᱮᱸᱜᱟᱛ ᱟᱯᱟᱛ ᱦᱚᱸᱠᱚ ᱦᱮᱡ ᱟᱠᱟᱱᱟ᱾ ᱟᱫᱚ ᱚᱸᱰᱮ ᱱᱟᱜ ᱠᱷᱟᱱ ᱮᱱᱦᱤᱞᱳᱜ ᱫᱚ ᱡᱮᱦᱮᱛᱩ ᱩᱱᱤ ᱠᱩᱲᱤ ᱜᱤᱫᱽᱨᱟᱹ 10 ᱪᱟᱸᱫᱚ 10 ᱢᱟᱦᱟ ᱠᱩᱠᱷᱤ ᱨᱮ ᱜᱤᱫᱽᱨᱟᱹᱭ ᱛᱟᱦᱮᱸ ᱞᱮᱱ ᱛᱟᱦᱮᱸ ᱠᱟᱱ, ᱛᱮᱦᱮᱧ ᱡᱟᱦᱟᱸ ᱱᱟᱜ ᱠᱷᱟᱱ ᱚᱱᱟ ᱯᱚᱨᱥᱚ ᱠᱟᱛᱮ ᱱᱟᱜ ᱠᱷᱟᱱ ᱱᱤᱛᱚᱜ ᱫᱚᱭ ᱚᱱᱮ ᱡᱟᱦᱟᱸ ᱠᱚ ᱢᱚᱬᱮ ᱢᱟᱦᱟ ᱠᱮᱫᱮᱭᱟ ᱜᱤᱫᱽᱨᱟᱹ, ᱥᱮᱠᱚ ᱧᱩᱢᱮ ᱠᱟᱱᱟ, ᱥᱮ ᱡᱟᱹᱛᱤ ᱠᱚ ᱮᱢᱟ ᱫᱮᱭᱟ᱾ ᱟᱫᱚ ᱱᱤᱛᱚᱜ ᱫᱚ ᱩᱱᱤ ᱫᱚ ᱢᱤᱫᱴᱟᱝ ᱡᱟᱹᱛ ᱞᱮᱠᱟᱛᱮ ᱩᱱᱤ ᱞᱮᱠᱷᱟᱭᱮᱱᱟᱭ, ᱥᱮ ᱡᱟᱹᱛᱤ ᱨᱤᱱᱤᱡ ᱢᱤᱫᱴᱟᱝ ᱦᱚᱲᱮ ᱦᱩᱭᱱᱟ᱾ ᱟᱫᱚ ᱱᱚᱰᱮ ᱫᱚ ᱱᱟᱜ ᱠᱷᱟᱱ ᱱᱩᱠᱤᱱ ᱮᱸᱜᱟᱛ ᱟᱯᱟᱛ ᱡᱟᱦᱟᱸ ᱠᱤᱱ ᱦᱮᱡ ᱟᱠᱟᱱᱟ, ᱩᱱᱠᱤᱱ ᱱᱟᱜ ᱠᱷᱟᱱ ᱱᱤᱛᱚᱜ ᱫᱚ ᱟᱹᱠᱤᱱ ᱨᱮᱱ ᱡᱟᱦᱟᱸ ᱦᱚᱯᱚᱱ ᱮᱨᱟ ᱡᱟᱶᱟᱭ ᱜᱚᱢᱠᱮ, ᱩᱱᱠᱤᱱ ᱱᱟᱜ ᱠᱷᱟᱱ ᱮᱱᱦᱤᱞᱳᱜ ᱫᱚ ᱟᱫᱚ ᱠᱤᱱ ᱠᱚᱥᱟᱥᱟᱝ ᱞᱩᱜᱽᱲᱤ ᱠᱤᱱᱟ᱾ ᱟᱫᱚ ᱱᱚᱣᱟ ᱫᱚ ᱦᱩᱭᱩᱜ ᱠᱟᱱᱟ ᱮᱸᱜᱟᱛᱟᱜ ᱡᱟᱦᱟᱸ ᱫᱩᱞᱟᱹᱲ, ᱩᱱᱤ ᱠᱩᱲᱤ ᱜᱤᱫᱽᱨᱟᱹ ᱮᱸᱜᱟᱛᱟᱜ ᱡᱟᱦᱟᱸ ᱫᱩᱞᱟᱹᱲ, ᱚᱱᱟ ᱱᱟᱜ ᱠᱷᱟᱱ ᱱᱚᱰᱮ ᱮᱱᱦᱤᱞᱳᱜ ᱫᱚ ᱚᱲᱟᱜ ᱠᱷᱚᱱᱟᱜ ᱡᱤᱞ ᱩᱛᱩ ᱫᱟᱠᱟ ᱠᱚ ᱱᱚᱝᱠᱟᱭ ᱫᱟᱠᱟ ᱟᱹᱜᱩ ᱟᱠᱟᱫ ᱛᱮ ᱟᱫᱚᱭ ᱦᱮᱡ ᱟᱠᱟᱱᱟ ᱠᱷᱟᱱ᱾ ᱟᱫᱚ ᱚᱱᱟ ᱡᱚᱠᱷᱚᱱ ᱜᱮ ᱟᱫᱚᱭ ᱧᱩᱛᱩᱢ ᱢᱮᱱᱟᱜ ᱠᱷᱟᱱᱮ ᱦᱚᱦᱚᱭ ᱛᱟᱭᱟ ᱫᱷᱟᱹᱭ ᱵᱩᱰᱷᱤ ᱥᱮ ᱞᱤᱯᱤ ᱵᱩᱰᱷᱤ᱾ ᱟᱫᱚ ᱚᱱᱟ ᱢᱟᱲᱟᱝ ᱨᱮ ᱱᱟᱜ ᱠᱷᱟᱱ ᱱᱤᱛᱚᱜ ᱚᱸᱰᱮ ᱢᱤᱫᱴᱟᱝ ᱥᱮᱨᱮᱧ ᱢᱮᱱᱟᱜᱼᱟ, ᱩᱱᱠᱤᱱ, ᱚᱱᱟ ᱫᱚ ᱩᱱᱤ ᱠᱩᱲᱤ ᱜᱤᱫᱽᱨᱟᱹ ᱡᱟᱦᱟᱸᱭ ᱟᱬᱜᱚᱭᱮᱱᱟ, ᱨᱚᱦᱚᱲ ᱫᱟᱲᱮ ᱠᱷᱚᱱᱟᱜ ᱟᱬᱜᱚᱭᱮᱱᱟ, ᱚᱸᱰᱮ ᱢᱤᱫᱴᱟᱝ ᱥᱮᱨᱮᱧ ᱢᱮᱱᱟᱜᱼᱟ, ᱚᱸᱰᱮ ᱠᱟᱹᱴᱤᱡ ᱵᱚᱱ ᱟᱸᱡᱚᱢ ᱜᱚᱫ ᱞᱮᱜᱮ, ᱦᱮᱸ? ᱦᱮᱸ, ᱦᱮᱸ, ᱴᱷᱤᱠ᱾ 10 ᱪᱟᱸᱫᱚ 10 ᱢᱟᱦᱟ ᱫᱚᱥᱟᱨ ᱨᱚᱦᱚᱲ ᱫᱟᱨᱮ ᱠᱷᱚᱱ ᱫᱚᱧ ᱟᱬᱜᱚ ᱟᱠᱟᱱ ᱜᱚ᱾ ᱨᱚᱦᱚᱲ ᱫᱟᱨᱮ ᱠᱷᱚᱱ ᱫᱚᱧ ᱟᱬᱜᱚ ᱟᱠᱟᱱ᱾ 10 ᱪᱟᱸᱫᱚ 10 ᱢᱟᱦᱟ ᱫᱚᱥᱟᱨ ᱨᱚᱦᱚᱲ ᱫᱟᱨᱮ ᱠᱷᱚᱱ ᱫᱚᱧ ᱟᱬᱜᱚ ᱟᱠᱟᱱ ᱫᱚ, ᱨᱚᱦᱚᱲ ᱫᱟᱨᱮ ᱠᱷᱚᱱ ᱫᱚᱧ ᱟᱬᱜᱚ ᱟᱠᱟᱱ᱾ ᱨᱚᱦᱚᱲ ᱠᱟᱹᱧ ᱢᱮ ᱭᱩ, ᱱᱟᱹᱠᱤᱡ ᱠᱟᱹᱧ ᱢᱮ ᱜᱚ᱾ ᱫᱷᱩᱲᱤ ᱥᱤᱸᱫᱩᱨ ᱛᱤᱡᱩ ᱥᱤᱸᱫᱩᱨ ᱠᱟᱹᱧ ᱢᱮ ᱜᱚ᱾ ᱥᱟᱥᱟᱝ ᱞᱩᱜᱽᱲᱤ ᱛᱤᱡᱩ ᱵᱟᱸᱫᱮ ᱠᱟᱹᱧ ᱢᱮ ᱜᱚ᱾ ᱥᱟᱥᱟᱝ ᱞᱩᱜᱽᱲᱤ ᱛᱤᱡᱩ ᱵᱟᱸᱫᱮ ᱠᱟᱹᱧ ᱢᱮ᱾ ᱟᱫᱚ ᱱᱚᱜᱼᱚ ᱱᱚᱝᱠᱟ ᱡᱮᱦᱮᱛᱩ ᱦᱟᱸᱜ ᱠᱷᱟᱱ ᱮᱱᱦᱤᱞᱳᱜ ᱟᱵᱚ ᱫᱚ ᱮᱱᱟᱱ ᱠᱷᱚᱱᱟᱜ ᱜᱮᱵᱚᱱ ᱵᱟᱰᱟᱭᱟ, ᱜᱤᱫᱽᱨᱟᱹ ᱡᱚᱠᱷᱚᱱ ᱞᱟᱡ ᱨᱮ ᱢᱮᱱᱟᱭᱟ, ᱩᱱᱤ ᱟᱭᱳ ᱦᱚᱲᱟᱜ ᱜᱩᱡᱩᱜ ᱵᱟᱧᱪᱟᱜ ᱫᱚ ᱠᱤᱱᱛᱩ ᱢᱤᱫᱴᱟᱝ ᱚᱱᱤᱥᱪᱤᱛ ᱵᱮᱯᱟᱨ ᱠᱟᱱᱟ᱾ ᱵᱟᱧᱪᱟᱜ ᱟᱭ, ᱵᱟᱧᱪᱟᱜ ᱜᱮᱭᱟᱭ, ᱱᱚᱣᱟ ᱫᱚ ᱱᱤᱛᱚᱜ ᱵᱤᱫᱟᱹᱞ ᱨᱮᱫᱚ ᱠᱤᱱᱛᱩ ᱱᱚᱣᱟ ᱢᱤᱫᱴᱟᱝ ᱤᱭᱟᱹ ᱦᱮᱡ ᱠᱟᱫ ᱵᱚᱱᱟ, ᱡᱮᱦᱮᱛᱩ ᱟᱹᱰᱤ ᱜᱟᱱ ᱵᱚᱱ ᱥᱚᱥᱱᱚᱜ ᱠᱟᱱᱟ ᱟᱹᱰᱤ ᱞᱮᱠᱟᱱᱟᱜ ᱯᱨᱚᱡᱩᱠᱛᱤ ᱛᱮ, ᱠᱤᱱᱛᱩ ᱮᱱᱟᱱ ᱵᱤᱫᱟᱹᱞ ᱨᱮᱫᱚ ᱠᱤᱱᱛᱩ ᱱᱚᱣᱟ ᱫᱚ ᱟᱹᱰᱤ ᱢᱟᱨᱟᱝ ᱢᱤᱫᱴᱟᱝ ᱦᱤᱸᱫᱤᱡ ᱨᱮᱱᱟᱜ ᱫᱤᱱᱟᱹᱢ ᱜᱮ ᱛᱟᱦᱮᱸ ᱞᱮᱱ ᱛᱟᱦᱮᱸ ᱠᱟᱱ, ᱡᱮ ᱚᱠᱚᱭ ᱟᱭᱳ ᱦᱚᱲ ᱩᱱᱤ ᱞᱟᱡ ᱨᱮ ᱠᱷᱟᱱ ᱜᱤᱫᱽᱨᱟᱹ ᱢᱮᱱᱟᱭᱟ, ᱩᱱᱤ ᱡᱮ ᱵᱷᱟᱜᱮ ᱞᱮᱠᱟᱛᱮ ᱩᱱᱤ ᱜᱮᱭ ᱯᱚᱨᱥᱚᱜᱼᱟ, ᱡᱮ ᱵᱷᱟᱜᱮ ᱛᱟᱦᱮᱱᱟᱭ, ᱱᱚᱣᱟ ᱫᱚ ᱠᱤᱱᱛᱩ ᱠᱷᱩᱵ ᱠᱚᱢ ᱦᱚᱲ ᱠᱷᱮᱛᱨᱮ ᱜᱮ ᱚᱱᱟ ᱫᱚ ᱧᱮᱞᱚᱜᱼᱟ᱾ ᱡᱟᱨ ᱯᱷᱚᱞᱮ ᱚᱸᱰᱮ ᱫᱚ ᱟᱹᱰᱤ ᱢᱟᱨᱟᱝ, ᱢᱟᱱᱮ, ᱱᱚᱜᱼᱚ ᱱᱟ ᱥᱮᱨᱮᱧ ᱠᱚᱛᱮ ᱜᱮ ᱟᱵᱚ ᱵᱚᱱ ᱵᱩᱡᱷᱟᱹᱣᱟ ᱡᱮ ᱛᱟᱦᱞᱮ ᱱᱚᱣᱟ ᱫᱚ ᱢᱤᱫᱴᱟᱝ ᱟᱹᱰᱤ ᱢᱟᱨᱟᱝ ᱟᱥᱚᱝᱠᱟ ᱨᱮᱱᱟᱜ ᱡᱟᱭᱜᱟ ᱱᱚᱰᱮ ᱯᱟᱨᱚᱢ ᱟᱹᱜᱩ ᱠᱟᱜᱼᱟ, ᱨᱚᱦᱚᱲ ᱫᱟᱨᱮ ᱠᱷᱚᱱᱟᱜ ᱟᱬᱜᱚ ᱠᱟᱱᱟ, ᱛᱟᱨ ᱢᱟᱱᱮ ᱩᱱᱤ ᱫᱚᱭ ᱵᱟᱧᱪᱟᱣ ᱮᱱᱟ ᱱᱤᱛᱚᱜ ᱫᱚ᱾ ᱠᱤᱱᱛᱩ ᱚᱱᱟ ᱢᱟᱲᱟᱝ ᱨᱮᱫᱚ ᱠᱤᱱᱛᱩ ᱚᱱᱟ ᱫᱚ ᱢᱤᱫᱴᱟᱝ ᱜᱩᱡᱩᱜᱼᱟᱭ ᱥᱮ ᱵᱟᱧᱪᱟᱜᱼᱟᱭ, ᱱᱚᱜᱼᱚ ᱱᱚᱝᱠᱟᱱᱟᱜ ᱢᱤᱫᱴᱟᱝ ᱤᱭᱟᱹ ᱛᱟᱦᱮᱸ ᱞᱮᱱ ᱛᱟᱦᱮᱸ, ᱦᱤᱸᱫᱤᱡ ᱛᱟᱦᱮᱸ ᱞᱮᱱ ᱛᱟᱦᱮᱸ ᱠᱟᱱ᱾ ᱡᱟᱭᱦᱳᱠ ᱟᱨᱠᱤ, ᱟᱫᱚ ᱚᱱᱟ ᱫᱚ ᱡᱮᱦᱮᱛᱩ ᱠᱷᱟᱱ ᱮᱸᱜᱟᱛ ᱟᱯᱟᱛ ᱠᱤᱱ ᱦᱮᱡ ᱟᱠᱟᱱᱟ, ᱟᱫᱚ ᱩᱱᱠᱤᱱ ᱦᱚᱯᱚᱱ ᱮᱨᱟ ᱡᱟᱶᱟᱭ ᱠᱟᱠᱤᱱ ᱧᱩᱛᱩᱢ ᱛᱮ ᱱᱟᱜ ᱠᱷᱟᱱ ᱥᱟᱥᱟᱝ ᱞᱩᱜᱽᱲᱤ ᱠᱤᱱ ᱟᱹᱜᱩ ᱠᱟᱫᱟ, ᱟᱨ ᱱᱚᱝᱠᱟ ᱡᱤᱞ ᱩᱛᱩ ᱫᱟᱠᱟ ᱠᱤᱱ ᱟᱹᱜᱩ ᱠᱟᱫᱟ, ᱟᱫᱚ ᱠᱤᱱ ᱡᱚᱢ ᱦᱚᱪᱚ ᱠᱮᱫ ᱠᱤᱱᱟ᱾ ᱟᱫᱚ ᱱᱚᱜᱼᱚ ᱱᱚᱝᱠᱟ ᱠᱟᱛᱮ ᱮᱱᱦᱤᱞᱳᱜ ᱫᱚ ᱠᱤᱱ ᱧᱟᱢ ᱨᱩᱣᱟᱹᱲ ᱠᱮᱫᱟ ᱠᱤᱱ ᱜᱤᱫᱽᱨᱟᱹ, ᱩᱱᱛᱮ ᱚᱱᱟ ᱫᱚ ᱠᱩᱲᱤ ᱜᱤᱫᱽᱨᱟᱹ, ᱚᱱᱟ ᱫᱚᱭ ᱮᱸᱜᱟᱛ ᱟᱲᱮ ᱴᱷᱮᱱᱮ ᱨᱟᱜ ᱱᱮᱦᱚᱨ ᱟᱠᱟᱫᱟ᱾ ᱡᱟᱭᱦᱳᱠ ᱟᱨᱠᱤ, ᱟᱫᱚ ᱱᱚᱜᱼᱚ ᱱᱚᱝᱠᱟ ᱠᱟᱛᱮ ᱱᱚᱰᱮ ᱫᱚ ᱱᱟᱜ ᱠᱷᱟᱱ ᱱᱚᱝᱠᱟ ᱢᱤᱫᱴᱟᱝ ᱥᱮᱨᱮᱧ ᱢᱮᱱᱟᱜᱼᱟ, ᱵᱚᱱ ᱟᱸᱡᱚᱢ ᱠᱮᱫᱟ᱾ ᱟᱫᱚ ᱱᱤᱛᱚᱜ ᱫᱚᱵᱚᱱ ᱧᱮᱞᱟ ᱱᱟᱜ ᱠᱷᱟᱱ ᱩᱱᱤ ᱜᱤᱫᱽᱨᱟᱹ ᱟᱫᱚ ᱱᱚᱣᱟ ᱡᱟᱱᱟᱢ ᱪᱷᱟᱹᱴᱭᱟᱹᱨ ᱨᱮᱠᱚ ᱧᱩᱢᱮᱭᱟ᱾ ᱧᱩᱛᱩᱢ ᱫᱚ ᱠᱤᱱᱛᱩ ᱟᱵᱚ ᱥᱟᱶᱛᱟ ᱨᱮᱫᱚ ᱱᱤᱛᱚᱜ ᱦᱚᱸ ᱯᱚᱨᱡᱚᱱᱛᱚ ᱢᱮᱱᱟᱜ ᱜᱮᱭᱟ, ᱡᱮ ᱟᱵᱚ ᱮᱱᱟᱱ ᱠᱷᱚᱱᱟᱜ ᱜᱮ ᱡᱟᱦᱟᱸ ᱵᱚᱱ ᱱᱚᱜᱼᱚᱭ ᱡᱮ ᱞᱟᱠᱪᱟᱨ ᱠᱟᱹᱢᱤ ᱠᱚᱵᱚᱱ ᱠᱟᱹᱢᱤ ᱟᱹᱜᱩ ᱠᱟᱫᱟ, ᱱᱚᱰᱮ ᱠᱷᱚᱱᱟᱜ ᱜᱮᱵᱚᱱ ᱟᱵᱚ ᱵᱚᱱ ᱧᱮᱞᱟ ᱡᱮ ᱟᱵᱚᱨᱮᱱ ᱯᱩᱨᱵᱚ ᱯᱩᱨᱩᱥ ᱡᱟᱦᱟᱸ ᱠᱚ ᱛᱟᱦᱮᱱᱟ, ᱵᱤᱥᱮᱥ ᱠᱟᱭᱛᱮ ᱱᱩᱭ ᱡᱟᱦᱟᱸ ᱜᱤᱫᱽᱨᱟᱹᱭ ᱡᱟᱱᱟᱢᱮᱱᱟ, ᱩᱱᱤ ᱫᱚ ᱟᱡ ᱜᱚᱲᱚᱢ ᱦᱟᱲᱟᱢ ᱜᱚᱲᱚᱢ ᱟᱭᱳ ᱥᱮ ᱜᱚᱲᱚᱢ ᱦᱟᱲᱟᱢ ᱜᱚᱲᱚᱢ ᱟᱭᱳ ᱡᱩᱫᱤ ᱵᱟᱝᱠᱤᱱ ᱛᱟᱦᱮᱱ ᱨᱮᱦᱚᱸ, ᱠᱤᱱᱛᱩ ᱩᱱᱤ ᱨᱮᱱ ᱡᱟᱦᱟᱸ ᱵᱚᱭᱦᱟ ᱠᱚᱠᱚ ᱛᱟᱦᱮᱱᱟ, ᱦᱚᱭᱛᱚ ᱦᱚᱯᱚᱱ ᱵᱟ ᱠᱤᱝᱵᱟ ᱢᱟᱨᱟᱝ ᱵᱟ, ᱱᱚᱜᱼᱚ ᱱᱚᱝᱠᱟ ᱠᱚ ᱛᱟᱦᱮᱱᱟ, ᱩᱱᱠᱩ ᱦᱚᱸ, ᱩᱱᱠᱩ ᱫᱚᱠᱚ ᱧᱩᱢ ᱠᱚᱜᱮᱭᱟ᱾ ᱟᱫᱚ ᱵᱤᱥᱮᱥ ᱠᱟᱭᱛᱮ ᱡᱩᱫᱤ ᱮᱸᱜᱟᱛ ᱟᱯᱟᱛ ᱡᱩᱫᱤ ᱠᱚ ᱛᱟᱦᱮᱱᱟ, ᱩᱱᱠᱩ ᱠᱚ ᱧᱩᱛᱩᱢ ᱠᱚᱣᱟ᱾ ᱠᱚᱲᱟ ᱜᱤᱫᱽᱨᱟᱹ ᱠᱷᱟᱱ ᱫᱚ ᱱᱤᱛᱚᱜ ᱫᱚ ᱵᱟᱵᱟ ᱜᱚᱢ, ᱟᱨ ᱡᱩᱫᱤ ᱵᱟᱵᱟ ᱜᱚᱢ ᱵᱟᱭ ᱛᱟᱦᱮᱱᱟ, ᱚᱸᱰᱮ ᱫᱚ ᱢᱟᱢᱟ ᱜᱚᱢ, ᱟᱨ ᱠᱩᱲᱤ ᱜᱤᱫᱽᱨᱟᱹ ᱠᱷᱟᱱ ᱫᱚ ᱵᱟᱵᱟ ᱟᱭᱳ, ᱟᱨ ᱵᱟᱵᱟ ᱟᱭᱳ ᱡᱩᱫᱤ ᱵᱟᱭ ᱛᱟᱦᱮᱱ ᱠᱷᱟᱱ ᱫᱚ ᱚᱸᱰᱮ ᱢᱟᱢᱟ ᱟᱭᱳ᱾ ᱱᱩᱠᱩ ᱦᱚᱸ ᱡᱩᱫᱤ ᱵᱟᱠᱚ ᱛᱟᱦᱮᱱ ᱠᱷᱟᱱ, ᱛᱟᱦᱚᱞᱮ ᱱᱚᱝᱠᱟᱱ ᱠᱚ ᱟᱨᱦᱚᱸ ᱩᱱᱤ ᱨᱮᱱ ᱡᱟᱦᱟᱸ ᱵᱚᱭᱦᱟ ᱠᱚᱠᱚ ᱛᱟᱦᱮᱸ ᱞᱮᱱ ᱛᱟᱦᱮᱸ ᱠᱷᱟᱱ, ᱢᱟᱨᱟᱝ ᱟᱭᱳ, ᱢᱟᱨᱟᱝ ᱵᱟ, ᱦᱚᱯᱚᱱ ᱟᱭᱳ, ᱦᱚᱯᱚᱱ ᱵᱟ, ᱢᱟᱢᱟ, ᱢᱟᱢᱤ, ᱱᱚᱜᱼᱚ ᱱᱚᱝᱠᱟ ᱜᱩᱨᱩᱡᱚᱱ ᱡᱟᱦᱟᱸ ᱠᱚ ᱱᱤᱛᱚᱜ ᱚᱱᱟ ᱫᱚ ᱵᱟᱯᱞᱟ ᱨᱮᱵᱚᱱ ᱟᱸᱡᱚᱢᱟ ᱱᱟᱜ ᱠᱷᱟᱱ, ᱱᱩᱠᱩ ᱫᱚ ᱦᱩᱭᱩᱜ ᱠᱟᱱᱟ ᱠᱚ ᱵᱚᱭᱦᱟ ᱥᱟᱹᱜᱟᱹᱭ ᱛᱮ ᱱᱩᱠᱩ ᱫᱚ ᱵᱟᱞᱟ ᱥᱟᱠᱟ ᱠᱟᱱᱟ ᱠᱚ᱾ ᱵᱟᱞᱟ ᱥᱟᱠᱟ ᱨᱮ ᱡᱚᱠᱷᱚᱱ ᱜᱮ ᱩᱱᱠᱩ ᱵᱚᱭᱦᱟ ᱠᱚ ᱛᱟᱦᱮᱱ ᱠᱟᱱᱟ, ᱱᱩᱜᱼᱩ ᱱᱩᱠᱩ ᱢᱩᱫᱽ ᱨᱮᱜᱮ ᱱᱚᱜᱼᱚ ᱱᱟ ᱡᱟᱦᱟᱸ ᱧᱩᱛᱩᱢ ᱨᱮᱱᱟᱜ ᱡᱟᱦᱟᱸ ᱤᱭᱟᱹ ᱫᱚ ᱤᱱᱟᱹᱜ ᱦᱟᱹᱵᱤᱡ ᱜᱮ ᱫᱟᱹᱲᱟᱭ, ᱩᱱᱠᱩ ᱠᱚ ᱧᱩᱛᱩᱢ ᱠᱚᱣᱟ᱾ ᱟᱫᱚ ᱱᱤᱛᱚᱜ ᱢᱟᱛᱚ ᱟᱹᱰᱤ ᱞᱮᱠᱟ ᱵᱚᱱ ᱧᱩᱛᱩᱢᱮᱫ ᱠᱚᱣᱟ, ᱟᱫᱚ ᱚᱱᱟ ᱨᱮᱱᱟᱜ ᱛᱤᱱᱟᱹᱜ ᱜᱟᱱ ᱱᱟᱜ ᱵᱟᱹᱲᱤᱡᱚᱜ ᱠᱟᱱᱟ ᱥᱮ ᱵᱩᱜᱤᱜ ᱠᱟᱱᱟ, ᱚᱱᱟ ᱫᱚ ᱟᱵᱚ ᱦᱚᱸᱵᱚᱱ ᱵᱩᱡᱷᱟᱹᱣ ᱮᱫᱟ ᱱᱟᱜ ᱠᱷᱟᱱ᱾ ᱟᱫᱚ ᱱᱚᱜᱼᱚ ᱱᱚᱝᱠᱟ ᱠᱟᱛᱮ ᱮᱠᱷᱚᱱᱳ ᱯᱚᱨᱡᱚᱱᱛᱚ ᱟᱵᱚᱨᱮᱱ ᱡᱟᱦᱟᱸ ᱦᱟᱯᱲᱟᱢ ᱠᱚᱣᱟᱜ ᱧᱩᱛᱩᱢ ᱫᱚ ᱮᱠᱷᱚᱱᱳ ᱯᱚᱨᱡᱚᱱᱛᱚ ᱟᱵᱚ ᱢᱩᱫᱽᱨᱮ ᱢᱮᱱᱟᱜ ᱜᱮᱭᱟ ᱱᱟᱜ ᱠᱷᱟᱱ᱾ ᱱᱚᱣᱟ ᱠᱚᱫᱚ ᱪᱤᱨᱟᱪᱚᱨᱤᱛᱚ ᱱᱚᱝᱠᱟ ᱜᱮ ᱦᱚᱭᱛᱚ ᱵᱚᱱ ᱧᱮᱞᱟ ᱱᱟᱜ ᱠᱷᱟᱱ, ᱠᱤᱪᱷᱩ ᱠᱤᱪᱷᱩ ᱫᱚᱵᱚᱱ ᱢᱟᱱᱟᱣ ᱵᱟᱛᱟᱣᱮᱫ ᱜᱮᱭᱟ᱾ ᱟᱫᱚ ᱚᱱᱮ ᱠᱚ ᱧᱩᱛᱩᱢᱮᱭᱟ ᱱᱟᱜ ᱠᱷᱟᱱ, ᱟᱫᱚ ᱩᱱᱤ ᱫᱷᱟᱹᱭ ᱵᱩᱰᱷᱤ ᱥᱮ ᱞᱤᱯᱤ ᱵᱩᱰᱷᱤ ᱩᱱᱤ ᱜᱤᱫᱽᱨᱟᱹ, ᱟᱫᱚ ᱮᱱᱦᱤᱞᱳᱜ ᱫᱚ ᱱᱟᱣᱟ ᱞᱩᱜᱽᱲᱤ ᱛᱮ ᱠᱚ ᱵᱮᱸᱫᱮᱡ ᱠᱮᱫᱮᱭᱟ ᱥᱮ ᱠᱚ ᱡᱟᱢᱟ ᱠᱮᱫᱮ ᱠᱚ ᱥᱮ ᱯᱮᱱᱴ ᱠᱮᱫᱮᱭᱟ᱾ ᱟᱫᱚ ᱡᱟᱦᱟᱸ ᱢᱟᱹᱡᱷᱤ ᱜᱚᱰᱮᱛ ᱯᱟᱨᱟᱱᱤᱠ ᱡᱚᱜᱽ ᱢᱟᱹᱡᱷᱤ ᱱᱟᱭᱠᱮ ᱱᱩᱠᱩ ᱢᱚᱬᱮ ᱢᱩᱬᱩᱫ ᱠᱚᱠᱚ ᱦᱮᱡ ᱟᱠᱟᱱᱟ, ᱥᱟᱶᱛᱮ ᱟᱛᱳ ᱨᱮᱱ ᱜᱩᱱᱤ ᱜᱩᱨᱩ ᱠᱚᱠᱚ ᱦᱮᱡ ᱟᱠᱟᱱᱟ᱾ ᱱᱟᱜ ᱠᱷᱟᱱ ᱮᱱᱦᱤᱞᱳᱜ ᱫᱚ ᱠᱟᱹᱴᱤᱡ ᱡᱮᱦᱮᱛᱩ 5 ᱢᱟᱦᱟ ᱥᱚᱢᱚᱭ ᱠᱚ ᱧᱟᱢ ᱟᱠᱟᱫᱟ, ᱱᱟᱜ ᱠᱷᱟᱱ ᱱᱚᱝᱠᱟ ᱠᱤᱪᱷᱩ ᱫᱚᱠᱚ ᱛᱮᱭᱟᱨ ᱛᱟᱨ ᱟᱠᱟᱱ ᱜᱮᱭᱟ, ᱡᱮᱦᱮᱛᱩ ᱦᱚᱲ ᱠᱚ ᱦᱤᱡᱩᱜᱼᱟ, ᱠᱷᱟᱱ ᱮᱱᱦᱤᱞᱳᱜ ᱫᱚ ᱠᱟᱹᱴᱤᱡ ᱠᱚ ᱡᱚᱢ ᱧᱩ ᱦᱚᱪᱚ ᱠᱚᱣᱟ ᱡᱟᱦᱟᱸ ᱛᱤᱱ ᱩᱰᱟᱹᱝ ᱜᱮ᱾ ᱟᱫᱚ ᱚᱱᱟᱛᱮ ᱱᱟᱜ ᱠᱷᱟᱱ ᱩᱱᱠᱩ ᱥᱟᱢᱟᱝ ᱨᱮ ᱟᱫᱚᱭ ᱦᱚᱵᱚᱨ ᱠᱟᱛᱮ ᱤᱫᱤᱭᱮ ᱛᱮ ᱟᱫᱚᱭ ᱤᱭᱟᱹ ᱪᱷᱟᱹᱴᱭᱟᱹᱨ ᱛᱟᱭᱟ, ᱡᱩᱫᱤ ᱵᱟᱵᱟ ᱜᱚᱢ ᱠᱟᱱᱟᱭ ᱩᱢᱩᱠ, ᱦᱮᱸ, ᱟᱨ ᱢᱟᱢᱟ ᱟᱭᱳ, ᱤᱭᱟᱹ, ᱩᱱᱤ ᱜᱚᱢ ᱵᱩᱲᱦᱤ ᱛᱟᱭ ᱠᱟᱱ ᱫᱚ ᱩᱢᱩᱠ, ᱱᱚᱜᱼᱚ ᱱᱚᱝᱠᱟ ᱠᱚ᱾ ᱟᱫᱚ ᱱᱩᱠᱩ ᱡᱟᱦᱟᱸ ᱡᱩᱫᱤ ᱠᱚᱲᱟ ᱜᱤᱫᱽᱨᱟᱹ ᱠᱟᱱᱟᱭ, ᱮᱸᱰᱮᱠᱷᱟᱱ ᱫᱚ ᱟᱫᱚ ᱚᱸᱰᱮ ᱫᱚᱠᱚ ᱢᱮᱱᱟ, ᱱᱩᱭ ᱫᱚᱠᱚ ᱩᱢᱩᱠ ᱯᱷᱟᱱᱱᱟ᱾ ᱛᱮᱦᱮᱧ ᱠᱷᱚᱱᱟᱜ ᱫᱚ ᱢᱟ ᱟᱫᱚ ᱥᱮᱸᱫᱽᱨᱟ ᱨᱮ, ᱠᱟᱨᱠᱟ ᱨᱮ, ᱵᱤᱨ ᱨᱮ, ᱵᱟᱡᱟᱨ ᱨᱮ, ᱦᱟᱴ ᱨᱮ, ᱯᱚᱨᱚᱵᱽ ᱨᱮ, ᱱᱚᱝᱠᱟ ᱜᱟᱛᱮ ᱠᱟᱭ ᱯᱮ᱾ ᱟᱨ ᱟᱯᱮ ᱥᱮᱫ ᱪᱟᱞᱟᱣ ᱞᱮᱱᱠᱷᱟᱱ ᱫᱚᱠᱛᱟ ᱫᱷᱟᱢᱟᱠᱩᱨ ᱠᱚ ᱥᱮᱸᱜᱮᱞ ᱠᱚ ᱮᱢᱟᱭ ᱯᱮ᱾ ᱟᱨ ᱠᱩᱲᱤ ᱜᱤᱫᱽᱨᱟᱹ ᱠᱷᱟᱱ ᱫᱚ ᱠᱚ ᱢᱮᱱᱟ ᱡᱮ, ᱢᱟ ᱛᱮᱦᱮᱧ ᱠᱷᱚᱱᱟᱜ ᱫᱚ ᱱᱩᱭ ᱫᱚ ᱟᱵᱚ ᱡᱟᱹᱛᱤ ᱛᱟᱞᱟᱭᱮᱱᱟᱭ, ᱛᱮᱦᱮᱧ ᱠᱷᱚᱱᱟᱜ ᱫᱚ ᱦᱟᱴ ᱨᱮ, ᱯᱟᱛᱟ ᱨᱮ, ᱵᱤᱨ ᱨᱮ, ᱵᱟᱡᱟᱨ ᱨᱮ, ᱟᱲᱟᱜ ᱥᱤᱫ, ᱫᱟᱜ ᱞᱩ ᱜᱷᱟᱴ, ᱰᱟᱹᱰᱤ ᱜᱷᱟᱴ, ᱜᱟᱛᱮ ᱠᱟᱭ ᱯᱮ, ᱥᱚᱸᱜᱮᱭᱟᱭ ᱯᱮ, ᱥᱮ ᱟᱯᱮ ᱥᱚᱸᱜᱮ ᱨᱮ ᱫᱚᱦᱚ ᱠᱟᱭ ᱯᱮ᱾ ᱟᱫᱚ ᱱᱚᱜᱼᱚ ᱱᱚᱝᱠᱟ ᱠᱚ ᱚᱱᱟ ᱫᱚᱠᱚ ᱢᱮᱱᱟ᱾ ᱪᱮᱫᱟᱜ ᱥᱮ ᱱᱚᱣᱟ ᱢᱤᱫᱴᱟᱝ ᱢᱟᱨᱟᱝ ᱩᱛᱟᱹᱨ ᱠᱟᱱᱟ ᱡᱮ ᱱᱩᱭ ᱫᱚ ᱮᱱᱟᱱ ᱦᱟᱹᱵᱤᱡ ᱫᱚ ᱱᱩᱭ ᱫᱚ ᱪᱤᱞᱤ ᱦᱚᱸ ᱵᱟᱭ ᱛᱟᱦᱮᱸ ᱞᱮᱱ ᱛᱟᱦᱮᱸᱫ ᱠᱟᱱᱟ, ᱠᱤᱱᱛᱩ ᱡᱮᱦᱮᱛᱩ ᱡᱟᱹᱛᱤ ᱛᱟᱞᱟᱭᱮᱱᱟ, ᱟᱵᱚ ᱡᱟᱹᱛᱤ ᱨᱤᱱᱤᱡ ᱜᱮ ᱢᱤᱫᱴᱟᱝ ᱦᱚᱲᱮ ᱦᱩᱭᱱᱟ᱾ ᱟᱫᱚ ᱱᱤᱛᱚᱜ ᱫᱚ ᱡᱟᱹᱛᱤ ᱨᱮᱱ ᱡᱟᱦᱟᱸ ᱟᱡ ᱨᱮᱱ ᱱᱩᱠᱩ ᱵᱚᱭᱦᱟ ᱠᱚ, ᱛᱟᱦᱞᱮ ᱥᱟᱹᱜᱟᱹᱭ ᱫᱚ ᱡᱟᱦᱟᱸ ᱞᱮᱠᱟ ᱜᱮ ᱦᱩᱭ ᱦᱚᱪᱚᱣᱟᱱ, ᱟᱫᱚ ᱱᱩᱠᱩ ᱫᱚ ᱜᱟᱛᱮ ᱨᱮᱱᱟᱜ ᱢᱤᱫᱴᱟᱝ ᱚᱸᱰᱮ ᱡᱚᱛᱚ ᱥᱟᱢᱟᱝ ᱨᱮ ᱚᱸᱰᱮ ᱫᱚᱭ ᱞᱟᱹᱭᱟᱫ ᱠᱚᱣᱟ ᱡᱮ ᱱᱩᱭ ᱫᱚ ᱟᱯᱮᱭᱤᱡ ᱠᱟᱱ ᱜᱮᱭᱟᱭ, ᱟᱵᱚᱭᱤᱡ ᱠᱟᱱ ᱜᱮᱭᱟᱭ, ᱟᱯᱮᱭᱤᱡ ᱠᱟᱱ ᱜᱮᱭᱟᱭ, ᱢᱟ ᱛᱮᱦᱮᱧ ᱠᱷᱚᱱᱟᱜ ᱫᱚ ᱱᱩᱭ ᱫᱚ ᱡᱚᱛᱚᱢᱟᱜ ᱨᱮᱜᱮ ᱱᱩᱭ ᱫᱚ ᱫᱩ ᱫᱮᱞᱟᱭ ᱯᱮ, ᱜᱚᱲᱚᱣᱟᱭ ᱯᱮ, ᱠᱟᱹᱢᱤᱭᱟᱭ ᱯᱮ, ᱥᱚᱦᱚᱫ ᱥᱚᱯᱚᱦᱚᱫ ᱨᱮ ᱛᱟᱦᱮᱱᱟᱭ᱾ ᱟᱫᱚ ᱚᱱᱮ ᱮᱱᱟᱱ ᱵᱚᱱ ᱞᱟᱹᱭ ᱠᱮᱫ ᱫᱚ, ᱱᱚᱜᱼᱚᱭ ᱡᱮ ᱩᱱᱤ ᱠᱩᱲᱤ ᱜᱤᱫᱽᱨᱟᱹ ᱯᱚᱨᱥᱚᱫ ᱮ ᱫᱩᱲᱩᱵ ᱟᱠᱟᱱᱟ, ᱟᱛᱳ ᱨᱮ ᱡᱟᱦᱟᱸ ᱢᱮᱱᱟᱜ ᱠᱚᱣᱟ ᱡᱷᱚᱛᱚ ᱦᱚᱲ ᱟᱠᱚ ᱛᱮᱜᱮ ᱠᱚ ᱦᱮᱡ ᱮᱱᱟ᱾ ᱱᱚᱜᱼᱚ ᱱᱚᱣᱟ ᱠᱚᱜᱮ ᱦᱩᱭᱩᱜ ᱠᱟᱱᱟ ᱢᱤᱫᱴᱟᱝ ᱢᱟᱨᱟᱝ ᱩᱛᱟᱹᱨ ᱠᱟᱹᱢᱤ ᱨᱮᱱᱟᱜ, ᱥᱮ ᱟᱵᱚᱣᱟᱜ ᱥᱟᱶᱛᱟ ᱨᱮᱱᱟᱜ, ᱥᱮ ᱟᱵᱚ ᱡᱟᱹᱛ ᱨᱮᱱᱟᱜ ᱫᱷᱚᱨᱢᱚ ᱫᱚ ᱱᱚᱣᱟ ᱠᱟᱱᱟ ᱡᱮ ᱟᱵᱚ ᱫᱚ ᱮᱱᱟᱱ ᱠᱷᱚᱱᱟᱜ ᱜᱮ ᱟᱵᱚ ᱫᱚ ᱱᱚᱝᱠᱟ ᱵᱚᱱ ᱧᱟᱢ ᱟᱹᱜᱩ ᱠᱟᱫᱟ, ᱟᱵᱚᱨᱮᱱ ᱠᱟᱱ ᱜᱮᱭᱟ ᱠᱚ ᱱᱩᱠᱩ ᱫᱚ, ᱫᱩᱠ ᱨᱮ ᱵᱤᱯᱚᱫ ᱨᱮ ᱟᱵᱚ ᱫᱚᱵᱚᱱ ᱫᱟᱹᱲ ᱥᱩᱨᱩᱜᱼᱟ, ᱚᱸᱰᱮ ᱵᱚᱱ ᱠᱟᱹᱢᱤᱭᱟᱭᱟ, ᱠᱟᱹᱢᱤ ᱜᱚᱲᱚᱣᱟᱭᱟᱵᱚᱱ, ᱧᱮᱞ ᱛᱟᱭᱟᱵᱚᱱ, ᱟᱸᱡᱚᱢ ᱛᱟᱭᱟᱵᱚᱱ᱾ ᱦᱮᱸ, ᱚᱱᱟᱛᱮ ᱱᱚᱣᱟ ᱠᱚᱫᱚ ᱱᱤᱛᱚᱜ ᱠᱷᱚᱱᱟᱜ ᱜᱮ ᱩᱱᱤ ᱵᱚᱸᱜᱟ ᱵᱩᱰᱷᱤ ᱡᱤᱞᱯᱤ ᱵᱩᱰᱷᱤ ᱚᱱᱟ ᱫᱚᱭ ᱞᱟᱹᱭᱟᱫ ᱠᱚᱣᱟ ᱡᱮ ᱢᱟ ᱛᱮᱦᱮᱧ ᱠᱷᱚᱱᱟᱜ ᱫᱚ ᱱᱩᱭ ᱫᱚ ᱱᱚᱝᱠᱟ ᱜᱚᱲᱚᱣᱟᱭ ᱯᱮ, ᱟᱹᱭᱩᱨ ᱠᱟᱭ ᱯᱮ, ᱥᱩᱛᱩᱜ ᱠᱟᱭ ᱯᱮ, ᱧᱮᱞᱟᱭ ᱯᱮ᱾ ᱟᱪᱪᱷᱟ, ᱱᱚᱣᱟ ᱛᱟᱞᱟᱨᱮ ᱟᱨᱦᱚᱸ ᱡᱟᱦᱟᱱᱟᱜ ᱱᱚᱝᱠᱟ ᱠᱩᱠᱞᱤ ᱢᱮᱱᱟᱜᱼᱟ? ᱢᱟ ᱛᱟᱦᱞᱮ ᱡᱩᱫᱤ ᱡᱟᱦᱟᱸ ᱞᱮᱠᱟᱧ ᱟᱛᱚᱢ ᱠᱟᱜ ᱛᱟᱵᱚᱱ ᱠᱷᱟᱱ ᱠᱟᱹᱴᱤᱡ ᱯᱮ, ᱮᱸᱰᱮᱠᱷᱟᱱ ᱫᱚ ᱱᱚᱣᱟ ᱦᱚᱸᱵᱚᱱ ᱥᱚᱸᱜᱮ ᱛᱚᱨᱟᱭᱟ᱾ ᱟᱪᱪᱷᱟ, ᱚᱱᱠᱟ ᱱᱚᱜᱼᱚᱭ ᱡᱮ ᱡᱟᱦᱟᱸ ᱧᱩᱛᱩᱢ ᱡᱟᱦᱟᱸ ᱠᱚ ᱪᱷᱟᱹᱴᱭᱟᱹᱨ ᱠᱚᱣᱟ, ᱡᱟᱦᱟᱸ ᱜᱚᱲᱚᱢ ᱧᱩᱛᱩᱢ ᱠᱚ ᱫᱚᱦᱚ ᱠᱚᱣᱟ, ᱛᱚ ᱦᱚᱸᱜᱼᱚ ᱱᱟ ᱥᱮᱨᱣᱟ ᱫᱚ ᱪᱮᱫᱟᱜ ᱠᱚ ᱫᱚᱦᱚ ᱟᱠᱟᱫ ᱛᱟᱵᱚᱱᱟ ᱟᱵᱚᱨᱮᱱ ᱦᱟᱯᱲᱟᱢ ᱠᱚ, ᱡᱮ ᱜᱚᱲᱚᱢ ᱠᱚᱜᱮ ᱧᱩᱛᱩᱢ ᱧᱩᱢ ᱟᱠᱚ ᱦᱩᱭᱩᱜᱼᱟ ᱥᱮ ᱚᱱᱟ ᱧᱩᱛᱩᱢ ᱜᱮ ᱫᱚᱦᱚ ᱠᱚ ᱦᱩᱭᱩᱜᱼᱟ? ᱟᱫᱚ ᱱᱚᱣᱟ ᱨᱮᱱᱟᱜ ᱢᱮᱱᱮᱫ ᱫᱚ ᱱᱚᱣᱟ ᱠᱟᱱ ᱜᱮᱭᱟ ᱡᱮ ᱟᱵᱚ ᱫᱚ ᱮᱠᱷᱚᱱ ᱯᱚᱨᱡᱚᱱᱛᱚ ᱚᱱᱟ ᱥᱮᱨᱣᱟ ᱢᱮᱱᱟᱜ ᱛᱟᱵᱚᱱ ᱦᱚᱛᱮᱡ ᱛᱮ, ᱚᱱᱟ ᱥᱤᱥᱴᱮᱢ ᱢᱮᱱᱟᱜ ᱦᱚᱛᱮᱡ ᱛᱮ ᱟᱵᱚ ᱫᱚ ᱵᱮᱥᱤ ᱡᱷᱟᱹᱞ ᱫᱚ ᱵᱟᱵᱚᱱ ᱪᱟᱞᱟᱣ ᱠᱟᱱᱟ᱾ ᱱᱚᱜᱼᱚᱭ ᱡᱮ ᱛᱮᱦᱮᱧ ᱟᱵᱚ ᱱᱤᱛᱚᱜ ᱱᱚᱰᱮ ᱡᱟᱦᱟᱸᱭ ᱯᱮ ᱟᱸᱡᱚᱢᱮᱫ ᱛᱟᱵᱚᱱᱟ, ᱟᱵᱚ ᱫᱚ ᱮᱱᱟᱱ ᱨᱮ ᱟᱵᱚ ᱠᱟᱹᱴᱤᱡ ᱢᱤᱫᱴᱟᱝ ᱩᱯᱨᱩᱢ ᱵᱚᱱ ᱮᱢ ᱮᱱᱟ ᱡᱮ ᱱᱚᱣᱟ ᱫᱚ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱛᱷᱩᱢ ᱫᱩᱞᱟᱹᱲ᱾ ᱱᱚᱜᱼᱚᱭ ᱡᱮ ᱱᱚᱜᱼᱚ ᱱᱟ ᱫᱚ ᱱᱤᱛᱚᱜ ᱦᱚᱸ ᱯᱚᱨᱡᱚᱱᱛᱚ ᱟᱵᱚ ᱛᱟᱞᱟᱨᱮ ᱯᱨᱚᱪᱚᱞᱚᱱ ᱢᱮᱱᱟᱜ ᱜᱮᱭᱟ᱾ ᱟᱫᱚ ᱦᱟᱯᱲᱟᱢ ᱠᱚᱣᱟᱜ ᱫᱤᱥ ᱦᱩᱫᱤᱥ ᱥᱮ ᱱᱚᱜᱼᱚᱭ ᱡᱟᱦᱟᱸ ᱠᱚ ᱫᱚᱦᱚ ᱟᱠᱟᱫ ᱛᱟᱵᱚᱱᱟ, ᱢᱟᱱᱮ ᱜᱚᱲᱚᱢ ᱦᱟᱲᱟᱢ ᱜᱚᱲᱚᱢ ᱵᱩᱲᱦᱤ ᱠᱚ ᱫᱚᱦᱚ ᱠᱚᱣᱟ, ᱱᱚᱣᱟ ᱛᱮᱫᱚ ᱟᱵᱚ ᱢᱤᱫᱴᱟᱝ ᱞᱮᱠᱷᱟ ᱵᱷᱤᱛᱨᱤ ᱜᱮᱵᱚᱱ ᱛᱟᱦᱮᱱ ᱠᱟᱱᱟ, ᱵᱮᱥᱤ ᱡᱷᱟᱹᱞ ᱫᱚ ᱵᱟᱵᱚᱱ ᱪᱟᱞᱟᱣ ᱟᱠᱟᱱᱟ᱾ ᱟᱫᱚ ᱱᱚᱜᱼᱚ ᱱᱟ ᱜᱮ ᱟᱵᱚ ᱱᱤᱛᱚᱜ ᱫᱚ ᱡᱩᱫᱤ ᱨᱟᱢᱥᱟᱢ ᱡᱩᱫᱩ ᱢᱩᱫᱩ ᱵᱚᱱ ᱧᱩᱛᱩᱢ ᱠᱮᱫᱮᱭᱟ, ᱠᱤᱱᱛᱩ ᱩᱱᱤ ᱫᱚ ᱚᱸᱰᱮ ᱠᱷᱚᱱᱟᱜ ᱫᱚ ᱚᱪᱚᱜ ᱮᱱᱟ᱾ ᱩᱱᱤ ᱫᱚ ᱚᱠᱟ ᱯᱟᱹᱨᱤᱥ ᱨᱤᱱᱤᱡ ᱛᱟᱦᱮᱸ ᱞᱮᱱᱟᱭ? ᱢᱩᱨᱢᱩ ᱫᱚ ᱢᱩᱨᱢᱩ ᱜᱮ ᱚᱞ ᱠᱟᱱᱟᱭ, ᱠᱤᱱᱛᱩ ᱩᱱᱤ ᱜᱚᱲᱚᱢ ᱦᱟᱲᱟᱢ ᱧᱩᱛᱩᱢ ᱫᱚ ᱦᱚᱭᱛᱳ ᱛᱟᱦᱮᱸ ᱞᱮᱱ ᱛᱟᱭᱟ ᱢᱟᱱᱮ ᱨᱟᱢ᱾ ᱨᱟᱢ ᱵᱟᱝ ᱚᱞ ᱠᱟᱛᱮ ᱩᱱᱤ ᱫᱚ ᱦᱟᱱᱮ ᱡᱩᱫᱩ ᱠᱚ ᱧᱩᱛᱩᱢ ᱠᱟᱫᱮᱭᱟ᱾ ᱢᱟᱱᱮ ᱟᱹᱠᱤᱱ ᱮᱸᱜᱟᱛ ᱟᱯᱟᱛ ᱠᱩᱥᱤ ᱢᱚᱛᱚ ᱠᱤᱱ ᱧᱩᱛᱩᱢ ᱠᱮᱫᱮᱭᱟ, ᱠᱤᱱᱛᱩ ᱜᱚᱲᱚᱢ ᱦᱟᱲᱟᱢ ᱧᱩᱛᱩᱢ ᱛᱟᱦᱮᱸ ᱞᱮᱱ ᱛᱟᱭᱟ ᱨᱟᱢ᱾ ᱟᱫᱚ ᱠᱤᱱᱛᱩ ᱩᱱᱤ ᱫᱚ ᱚᱸᱰᱮ ᱟᱹᱠᱤᱱᱟᱜ ᱡᱟᱦᱟᱸ ᱵᱚᱝᱥᱚ, ᱚᱱᱟ ᱵᱚᱝᱥᱚ ᱠᱷᱚᱱᱟᱜ ᱫᱚ ᱠᱤᱱᱛᱩ ᱩᱱᱤ ᱫᱚ ᱧᱩᱛᱩᱢ ᱧᱩᱢ ᱛᱮᱫᱚ ᱠᱤᱱᱛᱩ ᱵᱟᱠᱚ ᱴᱷᱟᱹᱣᱠᱟᱹ ᱫᱟᱲᱮᱭᱟᱭᱟ᱾ ᱠᱤᱱᱛᱩ ᱩᱱᱤ ᱡᱩᱫᱤ ᱨᱟᱢ ᱜᱮᱠᱚ ᱧᱩᱛᱩᱢ ᱠᱮᱭᱟ, ᱠᱤᱱᱛᱩ ᱟᱠᱚᱣᱟᱜ ᱡᱟᱦᱟᱸ ᱵᱷᱟᱹᱭ ᱵᱷᱟᱜᱟᱨ ᱵᱷᱟᱭᱟᱛ ᱵᱷᱤᱛᱨᱤ ᱨᱮ ᱡᱟᱦᱟᱸ ᱢᱮᱱᱟᱜ ᱠᱚᱣᱟ, ᱩᱱᱠᱩ ᱫᱚ ᱠᱤᱱᱛᱩ ᱧᱩᱛᱩᱢ ᱧᱩᱢ ᱥᱟᱶ ᱛᱮᱜᱮ ᱩᱱᱠᱩ ᱵᱩᱡᱷᱟᱹᱣ ᱠᱟᱫᱟ ᱱᱩᱭ ᱨᱮᱱ ᱯᱚᱯᱚᱝᱲᱟ ᱠᱟᱱᱟ ᱠᱚ ᱱᱩᱭ ᱫᱚ᱾ ᱦᱮᱸ, ᱱᱩᱭ ᱨᱮᱱ ᱯᱚᱯᱚᱝᱲᱟ ᱠᱟᱱᱟ ᱠᱚ, ᱚᱱᱟᱛᱮ ᱱᱩᱭ ᱫᱚ ᱱᱚᱣᱟ ᱧᱩᱛᱩᱢ ᱛᱟᱭ᱾ ᱱᱤᱛᱚᱜ ᱠᱟᱛᱷᱟ ᱨᱤᱧ ᱞᱟᱹᱭᱟ, ᱟᱫᱚ ᱱᱚᱜᱼᱚᱭ ᱡᱮᱢᱚᱱ ᱱᱤᱛᱚᱜ ᱯᱚᱱᱰᱤᱛ ᱨᱚᱜᱷᱩᱱᱟᱛᱷ ᱢᱩᱨᱢᱩ, ᱨᱚᱜᱷᱩᱱᱟᱛᱷ ᱫᱚ ᱠᱤᱱᱛᱩ ᱱᱤᱛᱚᱜ ᱟᱵᱚ ᱫᱚ ᱟᱫᱚ ᱱᱚᱝᱠᱟᱱ ᱠᱚᱲᱟ ᱜᱤᱫᱽᱨᱟᱹ ᱦᱚᱸ ᱩᱱᱤᱭᱟᱜ ᱵᱚᱝᱥᱚ ᱦᱚᱸ ᱵᱟᱲᱦᱟᱜ ᱠᱟᱱ ᱛᱟᱭᱟ᱾ ᱠᱩᱲᱤ ᱜᱤᱫᱽᱨᱟᱹ ᱠᱚ ᱟᱹᱜᱩ ᱠᱟᱫᱮ ᱨᱮᱦᱚᱸ ᱩᱱᱤ ᱠᱩᱲᱤ ᱜᱤᱫᱽᱨᱟᱹ ᱦᱚᱸ ᱱᱚᱝᱠᱟ ᱧᱩᱛᱩᱢ ᱞᱮᱫ ᱠᱚ ᱛᱟᱦᱮᱸ ᱠᱟᱱᱟ, ᱵᱚᱝᱥᱚ ᱫᱚ ᱵᱟᱲᱦᱟᱣ ᱟᱠᱟᱱ ᱛᱟᱭᱟ᱾ ᱟᱫᱚ ᱱᱚᱜᱼᱚᱭ ᱡᱮ ᱱᱤᱛᱚᱜ ᱫᱚ ᱵᱟᱲᱦᱟᱣ ᱵᱟᱲᱦᱟᱣ ᱛᱮ ᱱᱤᱛᱚᱜ ᱫᱚ ᱩᱱᱤ ᱫᱚ ᱢᱩᱨᱢᱩ ᱯᱟᱹᱨᱤᱥ ᱨᱮ ᱪᱟᱞᱟᱣ ᱟᱠᱟᱱᱟᱭ, ᱥᱮ ᱥᱚᱨᱮᱱ ᱯᱟᱹᱨᱤᱥ ᱨᱮ ᱪᱟᱞᱟᱣ ᱟᱠᱟᱱᱟᱭ, ᱥᱮ ᱢᱟᱱᱰᱤ ᱯᱟᱹᱨᱤᱥ ᱨᱮ ᱪᱟᱞᱟᱣ ᱟᱠᱟᱱᱟᱭ, ᱥᱮ ᱦᱟᱸᱥᱫᱟ ᱯᱟᱹᱨᱤᱥ ᱨᱮ ᱪᱟᱞᱟᱣ ᱟᱠᱟᱱᱟᱭ, ᱡᱟᱭᱦᱳᱠ ᱪᱟᱞᱟᱣ ᱟᱠᱟᱱ ᱨᱮ ᱠᱤᱱᱛᱩ ᱩᱱᱠᱩ ᱫᱚ ᱠᱤᱱᱛᱩ ᱢᱤᱫ ᱯᱚᱝᱲᱟ ᱨᱮᱱ ᱜᱮ ᱠᱚ ᱛᱟᱦᱮᱸ ᱞᱮᱱ ᱛᱟᱦᱮᱸ ᱠᱟᱱ, ᱢᱤᱫ ᱦᱟᱲᱟᱢ ᱨᱮᱱ ᱦᱚᱯᱚᱱ ᱜᱮᱠᱚ ᱛᱟᱦᱮᱸ ᱞᱮᱱ ᱛᱟᱦᱮᱸᱫ ᱠᱷᱟᱱ, ᱚᱱᱟᱛᱮ ᱚᱱᱟ ᱧᱩᱛᱩᱢ ᱫᱚ ᱱᱤᱛᱚᱜ ᱦᱚᱸ ᱯᱚᱨᱡᱚᱱᱛᱚ ᱠᱚ ᱧᱩᱛᱩᱢ ᱟᱹᱜᱩᱭᱮᱫ ᱜᱮᱭᱟ᱾ ᱚᱱᱟ ᱦᱚᱛᱮᱡ ᱛᱮᱜᱮ ᱚᱱᱟ, ᱟᱫᱚ ᱱᱤᱛᱚᱜ ᱫᱚ ᱟᱵᱚ ᱛᱮᱜᱮ ᱚᱱᱟ ᱫᱚᱵᱚᱱ ᱯᱷᱟᱨᱟᱠ ᱤᱫᱤᱭᱮᱫᱟ, ᱟᱵᱚ ᱛᱮᱜᱮ ᱚᱱᱟ ᱫᱚᱵᱚᱱ, ᱱᱚᱜᱼᱚ ᱱᱟ ᱠᱚ ᱵᱟᱵᱚᱱ ᱫᱚᱦᱚ ᱟᱠᱟᱫ ᱦᱚᱛᱮᱡ ᱛᱮᱜᱮ ᱟᱵᱚ ᱫᱚᱵᱚᱱ ᱯᱷᱟᱨᱟᱠ ᱤᱫᱤᱜ ᱠᱟᱱᱟ᱾ ᱟᱨ ᱱᱚᱣᱟ ᱡᱩᱫᱤ ᱫᱚᱦᱚ ᱤᱫᱤ ᱠᱮᱭᱟ, ᱛᱟᱦᱚᱞᱮ ᱠᱤᱱᱛᱩ ᱵᱮᱥᱤ ᱡᱷᱟᱹᱞ ᱫᱚ ᱚᱱᱟ ᱫᱚ ᱵᱟᱝ ᱪᱟᱞᱟᱣ ᱟᱠᱟᱱ ᱛᱟᱵᱚᱱᱟ᱾ ᱱᱚᱣᱟ ᱠᱚᱫᱚ ᱵᱤᱥᱮᱥ ᱠᱟᱭᱛᱮ ᱟᱫᱚ ᱡᱚᱢᱥᱤᱢ ᱠᱷᱮᱛᱨᱚ ᱨᱮ ᱧᱮᱞᱚᱜᱼᱟ᱾ ᱡᱚᱢᱥᱤᱢ ᱠᱷᱮᱛᱨᱚ ᱨᱮᱫᱚ ᱱᱚᱣᱟ ᱫᱚᱵᱚᱱ ᱧᱮᱞᱟ, ᱱᱚᱜᱼᱚᱭ ᱡᱮ ᱟᱵᱚ ᱡᱚᱢᱥᱤᱢ ᱨᱮ ᱡᱟᱦᱟᱸ ᱯᱮᱲᱟ ᱪᱮᱛᱟᱱ ᱯᱮᱲᱟ ᱡᱟᱦᱟᱸ ᱵᱚᱱ ᱱᱮᱣᱛᱟ ᱠᱚᱣᱟ, ᱦᱮᱸ? ᱢᱩᱨᱢᱩ ᱯᱟᱹᱨᱤᱥ ᱨᱮᱱ ᱦᱚᱸ ᱱᱟᱜ ᱠᱷᱟᱱ ᱱᱤᱛᱚᱜ ᱫᱚ ᱩᱱᱠᱩ ᱦᱚᱸ ᱚᱱᱟ ᱧᱩᱛᱩᱢ ᱟᱹᱰᱤ ᱜᱟᱱ ᱜᱮ ᱡᱟᱦᱟᱸ ᱢᱮᱱᱟᱜ ᱠᱚᱣᱟ, ᱩᱱᱠᱩ ᱥᱚᱨᱮᱱ ᱯᱟᱹᱨᱤᱥ ᱨᱮ ᱚᱱᱟ ᱢᱮᱱᱟᱜ ᱠᱚᱣᱟ᱾ ᱛᱟᱨ ᱢᱟᱱᱮ ᱪᱮᱫ? ᱚᱸᱰᱮ ᱡᱩᱫᱤ ᱠᱩᱯᱩᱞᱤ ᱧᱟᱯᱟᱢ ᱟᱠᱚ ᱱᱟᱜ ᱠᱷᱟᱱ, ᱚᱸᱰᱮ ᱠᱤᱱᱛᱩ ᱦᱟᱯᱲᱟᱢ ᱫᱚ ᱛᱤᱱᱟᱹᱜ ᱯᱩᱨᱩᱥ ᱵᱷᱤᱛᱨᱤ ᱨᱮ ᱚᱱᱟ ᱫᱚ ᱦᱟᱹᱴᱤᱧ ᱟᱠᱟᱱᱟ, ᱛᱤᱱᱟᱹᱜ ᱯᱩᱨᱩᱥ ᱠᱷᱚᱱᱟᱜ ᱠᱚ ᱦᱮᱡ ᱟᱠᱟᱱᱟ ᱱᱚᱰᱮ, ᱯᱩᱨᱩᱥ ᱠᱷᱚᱱᱟᱜ ᱚᱠᱟ ᱞᱮᱠᱟ ᱠᱚ ᱦᱟᱹᱴᱤᱧ ᱟᱠᱟᱱᱟ, ᱚᱱᱟ ᱛᱮ ᱠᱤᱱᱛᱩ ᱠᱚ ᱵᱟᱪᱷᱱᱟᱣ ᱧᱟᱢ ᱠᱚᱜᱼᱟ᱾ ᱟᱫᱚ ᱡᱩᱫᱤ ᱚᱸᱰᱮ ᱨᱟᱢ ᱵᱟᱝ ᱧᱩᱛᱩᱢ ᱠᱟᱛᱮ ᱡᱩᱫᱩ ᱢᱩᱫᱩ ᱮᱢᱟᱱ ᱛᱮᱢᱟᱱ ᱠᱚ ᱧᱩᱛᱩᱢ ᱠᱮᱫ ᱠᱚᱣᱟ, ᱛᱟᱦᱚᱞᱮ ᱠᱤᱱᱛᱩ ᱩᱱᱠᱩ ᱫᱚ ᱠᱤᱱᱛᱩ ᱚᱱᱟ ᱯᱚᱝᱲᱟ ᱨᱮᱱ ᱦᱚᱲ ᱫᱚ ᱚᱸᱰᱮ ᱠᱤᱱᱛᱩ ᱵᱟᱠᱚ ᱞᱮᱠᱷᱟ ᱧᱟᱢ ᱞᱮᱱᱟ᱾ ᱵᱟᱠᱚ ᱞᱮᱠᱷᱟ ᱧᱟᱢ᱾ ᱟᱹᱰᱤ ᱢᱟᱨᱟᱝ ᱢᱤᱫᱴᱟᱝ ᱡᱩᱠᱛᱤ ᱠᱟᱱᱟ᱾ ᱱᱤᱛᱚᱜ ᱦᱚᱸ ᱯᱚᱨᱡᱚᱱᱛᱚ ᱜᱚᱲᱚᱢ ᱦᱟᱲᱟᱢ ᱜᱚᱲᱚᱢ ᱵᱩᱲᱦᱤ ᱡᱩᱫᱤ ᱵᱚᱱ ᱧᱩᱛᱩᱢ ᱤᱫᱤ ᱠᱚᱣᱟ, ᱛᱟᱦᱚᱞᱮ ᱠᱤᱱᱛᱩ ᱟᱫᱚ ᱵᱮᱥᱤ ᱡᱷᱟᱹᱞ ᱫᱚ ᱟᱫᱚ ᱵᱟᱵᱚᱱ ᱪᱟᱞᱟᱜᱼᱟ᱾ ᱥᱩᱨ ᱨᱮᱱ ᱦᱚᱲ ᱜᱮ ᱟᱵᱚ ᱛᱮᱜᱮ ᱵᱚᱱ ᱟᱫᱚᱜ ᱠᱟᱱᱟ᱾ ᱟᱨ ᱱᱚᱣᱟ ᱦᱚᱸ ᱢᱤᱫᱴᱮᱱ ᱟᱵᱚᱣᱟᱜ ᱥᱚᱢᱟᱡᱽ ᱨᱮᱭᱟᱜ ᱡᱟᱦᱟᱸ ᱡᱩᱢᱤᱫ ᱵᱷᱟᱵᱽᱱᱟ ᱨᱮᱭᱟᱜ ᱢᱤᱫᱴᱮᱱ ᱪᱷᱟᱯ ᱠᱟᱱᱟ᱾ ᱦᱳᱭ, ᱦᱳᱭ᱾ ᱡᱮ ᱟᱵᱚ ᱠᱟᱱ ᱜᱮᱭᱟ ᱵᱚᱱ, ᱱᱚᱜᱼᱚᱭ ᱛᱚ ᱵᱟᱨ ᱯᱤᱲᱦᱤ ᱨᱮᱱ ᱞᱟᱦᱟ ᱨᱮᱱ ᱠᱟᱱᱟ ᱵᱚᱱ᱾ ᱦᱳᱭ, ᱛᱤᱱ ᱯᱤᱲᱦᱤ ᱨᱮᱱ ᱠᱟᱱᱟ ᱵᱚᱱ, ᱚᱱᱟ ᱫᱚᱵᱚᱱ ᱞᱮᱠᱷᱟ ᱧᱟᱢ ᱜᱚᱫ ᱠᱚᱣᱟ, ᱟᱹᱰᱤ ᱞᱚᱜᱚᱱ ᱵᱚᱱ ᱧᱟᱢ ᱠᱚᱣᱟ᱾ ᱠᱤᱱᱛᱩ ᱡᱩᱫᱤ ᱮᱴᱟᱜ ᱞᱮᱠᱟ ᱵᱚᱱ ᱧᱩᱛᱩᱢᱚᱜᱼᱟ, ᱛᱟᱦᱚᱞᱮ ᱠᱤᱱᱛᱩ ᱚᱸᱰᱮ ᱫᱚ ᱟᱫᱚ ᱵᱟᱵᱚᱱ ᱧᱮᱞ ᱧᱟᱢ ᱠᱚᱣᱟ᱾ ᱵᱟᱵᱚᱱ ᱧᱟᱢᱚᱜᱼᱟ᱾ ᱵᱟᱵᱚᱱ ᱠᱩᱞᱤ ᱧᱟᱯᱟᱢᱟ᱾ ᱟᱪᱪᱷᱟ, ᱟᱹᱰᱤ ᱱᱟᱯᱟᱭ᱾ ᱟᱨ ᱜᱚᱝᱠᱮ, ᱦᱚᱸᱜᱼᱚᱭ ᱡᱚᱠᱷᱚᱱ ᱠᱟᱹᱴᱤᱡ ᱜᱤᱫᱽᱨᱟᱹ, ᱵᱟᱞᱮ ᱜᱤᱫᱽᱨᱟᱹ ᱡᱚᱠᱷᱚᱱ ᱠᱚ ᱦᱚᱵᱚᱨ ᱠᱚᱣᱟ, ᱟᱛᱱᱟᱜ ᱥᱟᱠᱟᱢ ᱨᱮᱜᱮ ᱪᱮᱫᱟᱜ ᱠᱚ ᱦᱚᱵᱚᱨ ᱠᱚᱣᱟ? ᱱᱚᱣᱟ ᱨᱮᱭᱟᱜ ᱪᱮᱫ ᱛᱮᱛᱮᱫ ᱢᱮᱱᱟᱜᱼᱟ? ᱮᱛᱚᱢ ᱦᱚᱴᱚ ᱠᱟᱫᱟ, ᱟᱹᱰᱤ ᱢᱟᱨᱟᱝ ᱵᱤᱱ ᱧᱩᱛᱩᱢ ᱠᱮᱫᱟ᱾ ᱟᱵᱚᱣᱟᱜ ᱵᱤᱨ ᱵᱩᱨᱩ ᱫᱤᱥᱚᱢ ᱨᱮ ᱱᱤᱛᱚᱜ ᱫᱚ ᱟᱹᱰᱤ ᱞᱮᱝᱜᱩᱭᱮᱡᱽ ᱥᱟᱠᱟᱢ ᱱᱚᱝᱠᱟ ᱢᱮᱱᱟᱜᱼᱟ, ᱟᱛᱱᱟᱜ ᱥᱟᱠᱟᱢ ᱨᱮ ᱪᱮᱫᱟᱜ ᱵᱚᱱ ᱦᱚᱵᱚᱨ ᱠᱮᱫ ᱠᱚᱣᱟ? ᱱᱚᱣᱟ ᱢᱮᱱᱮᱫ ᱫᱚ ᱠᱤᱱᱛᱩ ᱟᱹᱰᱤ ᱜᱟᱱ ᱜᱮᱵᱚᱱ ᱦᱤᱲᱤᱧ ᱦᱚᱴᱚ ᱠᱟᱜ ᱠᱟᱱᱟ᱾ ᱱᱟᱜ ᱠᱷᱟᱱ ᱟᱫᱚ ᱱᱚᱜᱼᱚ ᱱᱟ ᱢᱮᱱᱮᱫ ᱫᱚ ᱠᱤᱱᱛᱩ ᱟᱹᱰᱤ ᱢᱟᱨᱟᱝ ᱢᱤᱫᱴᱟᱝ ᱵᱷᱟᱭᱴᱟᱞ ᱠᱟᱱᱟ, ᱡᱟᱦᱟᱸ ᱫᱚ ᱢᱮᱱᱟᱜ ᱠᱟᱱᱟ, ᱚᱱᱟ ᱟᱛᱱᱟᱜ ᱥᱟᱠᱟᱢ ᱨᱮᱫᱚ ᱱᱚᱝᱠᱟᱱ ᱢᱤᱫᱴᱟᱝ ᱜᱩᱱ ᱢᱮᱱᱟᱜᱼᱟ, ᱚᱱᱟ ᱱᱚᱝᱠᱟᱱ ᱢᱤᱫᱴᱟᱝ ᱨᱟᱱ ᱢᱮᱱᱟᱜᱼᱟ᱾ ᱚᱱᱮ ᱡᱟᱦᱟᱸ ᱵᱟᱞᱮ ᱦᱚᱲᱢᱚ ᱟᱛᱱᱟᱜ ᱥᱟᱠᱟᱢ ᱨᱮ ᱦᱚᱵᱚᱨ ᱠᱮᱫᱮᱭᱟᱭ, ᱚᱱᱟᱛᱮ ᱠᱤᱱᱛᱩ ᱢᱤᱫᱴᱟᱝ, ᱢᱟᱱᱮ, ᱱᱤᱛᱚᱜ ᱡᱟᱦᱟᱸ ᱟᱵᱚ ᱯᱳᱞᱤᱭᱳ ᱵᱷᱮᱠᱥᱤᱱ ᱵᱚᱱ ᱮᱢᱟ ᱠᱚ ᱠᱟᱱᱟ ᱥᱮ, ᱱᱤᱛᱚᱜ ᱥᱚᱥᱱᱚᱜ ᱡᱩᱜᱽ ᱨᱮ ᱯᱳᱞᱤᱭᱳ ᱵᱷᱮᱠᱥᱤᱱ ᱵᱚᱱ ᱮᱢᱟ ᱠᱚ ᱠᱟᱱᱟ ᱜᱤᱫᱽᱨᱟᱹ, ᱛᱟᱨ ᱢᱟᱱᱮ ᱪᱮᱫ? ᱩᱱᱤ ᱨᱳᱜᱽ ᱴᱮᱠᱟᱣ ᱫᱟᱨᱟᱢ ᱨᱮᱱᱟᱜ ᱢᱤᱫᱴᱟᱝ, ᱢᱟᱱᱮ, ᱯᱨᱚᱛᱤᱨᱳᱫᱷ ᱠᱷᱚᱢᱚᱛᱟ ᱩᱱᱤ ᱫᱚᱭ ᱧᱟᱢ ᱠᱮᱫᱟ᱾ ᱡᱟᱦᱟᱸ ᱞᱮᱠᱟ ᱨᱳᱜᱽ ᱟᱡᱟᱨ ᱫᱚ ᱩᱱᱤ ᱫᱚ ᱦᱚᱴᱟᱛᱮ ᱵᱟᱝ ᱧᱟᱢᱮᱭᱟ᱾ ᱛᱟᱛᱮ ᱯᱚᱠᱥ ᱦᱳᱠ, ᱢᱮᱞᱮᱨᱤᱭᱟ ᱦᱳᱠ, ᱡᱟᱦᱟᱸ ᱞᱮᱠᱟᱱᱟᱜ ᱜᱮ ᱟᱨᱠᱤ, ᱱᱚᱣᱟ ᱠᱚ ᱢᱟᱱᱮ ᱡᱟᱦᱟᱸ ᱚᱱᱟ ᱯᱳᱞᱤᱭᱳ ᱵᱷᱮᱠᱥᱤᱱ ᱨᱮ ᱡᱟᱦᱟᱸ ᱠᱚ, ᱯᱳᱞᱤᱭᱳ ᱵᱷᱮᱠᱥᱤᱱ ᱡᱟᱦᱟᱸ ᱩᱫᱽᱫᱮᱥᱥᱚ ᱛᱮᱠᱚ ᱮᱢᱟ ᱠᱚ ᱠᱟᱱᱟ, ᱚᱱᱟ ᱠᱟᱱ ᱜᱮᱭᱟ ᱛᱚ᱾ ᱟᱫᱚ ᱮᱱᱟᱝ ᱠᱷᱚᱱ ᱜᱮᱵᱚᱱ ᱢᱮᱱ ᱟᱹᱜᱩᱭᱮᱫᱟ, ᱱᱚᱣᱟ ᱡᱟᱦᱟᱸ ᱯᱨᱚᱪᱚᱞᱚᱱ ᱦᱮᱡ ᱟᱠᱟᱱᱟ, ᱱᱚᱣᱟ ᱡᱟᱦᱟᱸ ᱟᱵᱚ ᱵᱚᱱ ᱧᱟᱢ ᱟᱠᱟᱫᱟ ᱥᱟᱶᱛᱟ ᱞᱟᱠᱪᱟᱨ, ᱱᱚᱣᱟ ᱫᱚ ᱵᱚᱸᱜᱟ ᱠᱚᱴᱷᱮᱱ ᱜᱮᱵᱚᱱ ᱧᱟᱢ ᱟᱠᱟᱫᱟ ᱛᱚ, ᱟᱨ ᱩᱱᱠᱩᱣᱟᱜ ᱠᱟᱱ ᱜᱮᱭᱟ᱾ ᱟᱫᱚ ᱱᱚᱜᱼᱚᱭ ᱡᱮ ᱱᱤᱛᱚᱜ ᱚᱱᱟ ᱵᱤᱫᱟᱹᱞ ᱨᱮᱫᱚ ᱢᱟᱹᱱᱢᱤ ᱡᱚᱠᱷᱚᱱ ᱠᱚ ᱵᱟᱹᱰ ᱵᱟᱲᱦᱟᱣ ᱮᱱᱟ, ᱛᱟᱦᱚᱞᱮ ᱱᱚᱝᱠᱟ ᱵᱟᱧᱪᱟᱜ ᱨᱮᱱᱟᱜ ᱢᱤᱫᱴᱟᱝ ᱯᱟᱱᱛᱷᱟ ᱛᱚ ᱧᱟᱢ ᱜᱮ ᱦᱩᱭᱩᱜᱼᱟ᱾ ᱟᱫᱚ ᱚᱱᱟ ᱨᱮᱜᱮ ᱱᱟᱜ ᱠᱷᱟᱱ ᱱᱚᱣᱟ ᱫᱚᱠᱚ ᱧᱟᱢ ᱟᱠᱟᱫᱟ᱾ ᱟᱛᱱᱟᱜ ᱥᱟᱠᱟᱢ ᱨᱮ ᱱᱚᱝᱠᱟ ᱢᱤᱫᱴᱟᱝ ᱜᱩᱱ ᱢᱮᱱᱟᱜᱼᱟ, ᱚᱱᱟ ᱟᱛᱱᱟᱜ ᱥᱟᱠᱟᱢ ᱨᱮᱱᱟᱜ ᱵᱟᱞᱮ ᱦᱚᱲᱢᱚ ᱡᱩᱫᱤ ᱟᱛᱱᱟᱜ ᱥᱟᱠᱟᱢ ᱨᱮᱱᱟᱜ ᱱᱚᱜᱼᱚᱭ ᱡᱮ ᱵᱮᱨᱮᱞ ᱥᱟᱠᱟᱢ, ᱚᱱᱟ ᱢᱤᱫᱴᱟᱝ ᱨᱚᱥ ᱢᱮᱱᱟᱜᱼᱟ ᱛᱚ, ᱥᱮ ᱡᱟᱦᱟᱸ ᱛᱤᱱᱟᱹᱜ ᱢᱤᱫᱴᱟᱝ ᱚᱱᱟ ᱨᱮᱱᱟᱜ ᱢᱤᱫᱴᱟᱝ ᱟᱛᱱᱟᱜ ᱥᱟᱠᱟᱢ ᱨᱮ ᱫᱚᱦᱚ ᱠᱟᱜ ᱠᱷᱟᱱ ᱫᱚ ᱚᱱᱟ ᱨᱮᱱᱟᱜ ᱢᱤᱫᱴᱟᱝ ᱡᱟᱦᱟᱸ ᱢᱤᱫᱴᱟᱝ ᱤᱭᱟᱹ ᱧᱟᱢᱟ᱾ ᱟᱫᱚ ᱚᱱᱟ ᱫᱚ ᱥᱟᱫᱷᱟᱨᱚᱱᱛᱚ ᱠᱚ ᱵᱮᱵᱚᱦᱟᱨᱟ ᱟᱛᱱᱟᱜ ᱥᱟᱠᱟᱢ ᱫᱚ ᱚᱱᱟ ᱵᱟᱞᱮᱭᱟᱜ, ᱡᱟᱦᱟᱸ ᱠᱚ ᱱᱟᱥᱮ ᱨᱮᱦᱚᱸ ᱚᱱᱟ ᱥᱩᱝᱜᱟᱹ ᱛᱟᱦᱮᱱ ᱠᱟᱱᱟ᱾ ᱟᱫᱚ ᱚᱱᱟ ᱦᱚᱲᱢᱚ ᱨᱮ ᱞᱟᱜᱟᱣᱟᱭ ᱠᱷᱟᱱ, ᱦᱚᱲᱢᱚ ᱨᱮ ᱞᱟᱜᱟᱣᱟᱭ ᱠᱷᱟᱱ ᱠᱤᱱᱛᱩ ᱩᱱᱤ ᱫᱚ ᱢᱤᱫᱴᱟᱝ ᱢᱟᱱᱮ ᱦᱚᱲᱢᱚ ᱨᱮ ᱚᱱᱟ ᱵᱷᱮᱠᱥᱤᱱ ᱞᱮᱠᱟᱱᱟᱜ ᱮ ᱠᱟᱹᱢᱤ ᱠᱮᱫ ᱛᱟᱭᱟ᱾ ᱵᱷᱮᱠᱥᱤᱱ ᱞᱮᱠᱟᱱᱟᱜ ᱮ ᱠᱟᱹᱢᱤ ᱠᱮᱫᱟ, ᱡᱟᱨ ᱯᱷᱚᱞᱮ ᱩᱱᱤ ᱫᱚ, ᱩᱱᱤ ᱜᱤᱫᱽᱨᱟᱹ ᱫᱚ ᱥᱟᱶᱟᱨ ᱦᱚᱲᱢᱚᱭ ᱛᱟᱦᱮᱱᱟ᱾ ᱮᱱᱟᱝ ᱠᱷᱚᱱᱟᱜ ᱜᱮᱵᱚᱱ ᱢᱮᱱ ᱟᱹᱜᱩᱭᱮᱫᱟ ᱡᱮ ᱩᱱᱤ ᱜᱤᱫᱽᱨᱟᱹ ᱫᱚ ᱱᱟᱣᱟ ᱡᱟᱱᱟᱢ ᱜᱤᱫᱽᱨᱟᱹ ᱠᱟᱱᱟᱭ, ᱩᱱᱤ ᱫᱚ ᱮᱠᱷᱚᱱᱳ ᱯᱚᱨᱡᱚᱱᱛᱚ ᱯᱨᱚᱛᱤᱨᱳᱫᱷ ᱠᱷᱚᱢᱚᱛᱟ ᱫᱚ ᱟᱹᱣᱨᱤ ᱟᱨᱡᱟᱣᱟᱭ, ᱵᱟᱞᱮ ᱜᱮᱛᱟᱭ ᱦᱚᱲᱢᱚ, ᱞᱮᱰᱷᱟ ᱜᱮᱛᱟᱭ ᱡᱤᱣᱤ᱾ ᱟᱫᱚ ᱱᱩᱭ ᱫᱚ ᱵᱟᱧᱪᱟᱣ ᱫᱚᱦᱚ ᱠᱷᱟᱹᱛᱤᱨ ᱜᱮ ᱱᱚᱜᱼᱚᱭ ᱡᱮᱢᱚᱱ ᱮᱱᱴᱤᱥᱮᱯᱴᱤᱠ ᱵᱚᱰᱤ, ᱮᱱᱴᱤᱥᱮᱯᱴᱤᱠ ᱢᱟᱱᱮ ᱚᱲᱟᱜ ᱫᱩᱣᱟᱹᱨ, ᱚᱱᱟ ᱯᱚᱨᱤᱵᱮᱥ ᱵᱚᱱ, ᱢᱟᱱᱮ ᱵᱚᱱ ᱫᱩᱥᱚᱱ ᱤᱭᱟᱹ ᱵᱚᱱ ᱢᱩᱠᱛᱚᱭᱮᱫᱟ᱾ ᱟᱨ ᱡᱟᱦᱟᱸ ᱵᱚᱱ ᱮᱢᱟᱭ ᱠᱟᱱᱟ ᱡᱚᱢᱟᱜ ᱠᱚ, ᱧᱩᱣᱟᱜ ᱠᱚ, ᱦᱚᱲᱢᱚ ᱠᱚᱨᱮ, ᱚᱱᱟ ᱠᱚ ᱡᱷᱚᱛᱚ ᱜᱮ ᱠᱤᱱᱛᱩ ᱩᱱᱤ ᱜᱤᱫᱽᱨᱟᱹ ᱥᱟᱶᱟᱨ ᱨᱮ ᱛᱟᱦᱮᱱ ᱠᱷᱟᱹᱛᱤᱨ ᱜᱮ ᱚᱱᱟ ᱠᱚᱫᱚ ᱵᱚᱱ ᱠᱟᱹᱢᱤ ᱠᱟᱫᱟ᱾ ᱚᱱᱟ ᱦᱚᱛᱮᱡ ᱛᱮ ᱱᱤᱛᱚᱜ ᱦᱚᱸ ᱚᱱᱟ ᱫᱚᱵᱚᱱ ᱪᱚᱞᱚ ᱜᱮᱭᱟ᱾ ᱟᱫᱚ ᱦᱮᱸ ᱪᱚ ᱛᱤᱱᱟᱹᱜ ᱜᱟᱱ ᱵᱚᱱ ᱵᱟᱰᱟᱭᱟ ᱥᱮ ᱵᱟᱵᱚᱱ ᱵᱟᱰᱟᱭᱟ, ᱠᱤᱱᱛᱩ ᱱᱚᱜᱼᱚ ᱱᱟ ᱜᱮ ᱦᱟᱯᱲᱟᱢ ᱠᱚᱣᱟᱜ ᱫᱚ ᱱᱚᱣᱟ ᱜᱮ ᱢᱟᱨᱟᱝ ᱩᱛᱟᱹᱨ ᱢᱤᱫᱴᱟᱝ ᱛᱮᱛᱮᱫ ᱠᱟᱱᱟ, ᱢᱮᱱᱮᱫ ᱠᱟᱱᱟ, ᱡᱟᱦᱟᱸ ᱫᱚ ᱟᱛᱱᱟᱜ ᱥᱟᱠᱟᱢ ᱨᱮ ᱱᱚᱝᱠᱟᱱᱟᱜ ᱢᱤᱫᱴᱟᱝ ᱜᱩᱱ ᱢᱮᱱᱟᱜᱼᱟ, ᱡᱟᱦᱟᱸ ᱱᱚᱣᱟ ᱨᱮ ᱦᱚᱵᱚᱨ ᱠᱟᱛᱮ ᱩᱱᱤ ᱵᱟᱞᱮ ᱜᱤᱫᱽᱨᱟᱹ ᱦᱚᱵᱚᱨ ᱞᱮᱠᱷᱟᱱ ᱫᱚ ᱩᱱᱤ ᱫᱚ ᱢᱤᱫᱴᱟᱝ ᱱᱚᱣᱟ ᱤᱭᱟᱹᱭ ᱧᱟᱢ ᱠᱮᱫᱟ, ᱨᱟᱱᱮ ᱧᱟᱢ ᱠᱮᱫᱟ ᱦᱚᱲᱢᱚ ᱨᱮ, ᱚᱱᱟ ᱨᱳᱜᱽ ᱯᱨᱚᱛᱤᱨᱳᱫᱷ ᱠᱷᱚᱢᱚᱛᱟ᱾ ᱪᱮᱫᱟᱜ ᱥᱮ ᱨᱳᱜᱽ ᱟᱡᱟᱨ ᱠᱚᱫᱚ ᱱᱤᱛᱚᱜ ᱫᱚ ᱦᱚᱭᱛᱮ ᱚᱴᱟᱝ ᱵᱟᱲᱟᱭ ᱠᱟᱱᱟ, ᱜᱚᱴᱟ ᱨᱮ ᱡᱟᱜ ᱡᱚᱴᱮᱫ ᱠᱟᱛᱮ ᱢᱮᱱᱟᱜᱼᱟ, ᱱᱚᱣᱟ ᱠᱚᱫᱚ ᱥᱟᱵᱷᱟᱵᱤᱠ ᱠᱟᱱᱟ᱾ ᱟᱫᱚ ᱠᱤᱱᱛᱩ ᱩᱱᱤ ᱱᱟᱣᱟ ᱡᱟᱱᱟᱢ ᱜᱤᱫᱽᱨᱟᱹ ᱵᱟᱞᱮ ᱦᱚᱲᱢᱚ ᱨᱮ ᱚᱱᱟ ᱦᱚᱴᱟᱛ ᱢᱮᱱᱛᱮ ᱚᱱᱠᱟᱱ ᱨᱳᱜᱽ ᱟᱡᱟᱨ ᱵᱟᱝ ᱧᱟᱢᱮᱭᱟ, ᱚᱱᱟ ᱠᱷᱟᱹᱛᱤᱨ ᱛᱮᱜᱮ ᱟᱛᱱᱟᱜ ᱥᱟᱠᱟᱢ ᱫᱚᱠᱚ ᱦᱚᱵᱚᱨ ᱠᱚᱣᱟ᱾ ᱟᱪᱪᱷᱟ, ᱟᱪᱪᱷᱟ᱾ ᱟᱨ ᱜᱚᱝᱠᱮ, ᱱᱚᱰᱮ ᱢᱤᱫᱴᱮᱱ ᱦᱚᱭᱚ ᱨᱩᱣᱟᱹᱲ ᱢᱮᱱᱛᱮ ᱢᱤᱫᱴᱮᱱ ᱠᱟᱛᱷᱟ ᱠᱚ ᱞᱟᱹᱭ ᱜᱮᱭᱟ, ᱛᱚ ᱚᱱᱟ ᱦᱚᱭᱚ ᱨᱩᱣᱟᱹᱲ ᱫᱚ ᱪᱮᱫ ᱠᱟᱱᱟ ᱟᱨ ᱛᱤᱱ ᱨᱮᱠᱚ ᱠᱚᱨᱟᱣᱟ? ᱦᱳᱭ, ᱦᱚᱭᱚ ᱨᱩᱣᱟᱹᱲ ᱫᱚ ᱮᱱᱟᱝ ᱨᱮᱜᱮᱧ ᱞᱟᱹᱭ ᱠᱮᱜᱼᱟ᱾ ᱚᱱᱮ ᱡᱟᱦᱟᱸ ᱫᱷᱟᱹᱭ ᱵᱩᱰᱷᱤ ᱦᱮᱡ ᱛᱚᱨᱟ ᱱᱚᱣᱟ ᱢᱚᱬᱮ ᱢᱟᱦᱟ ᱦᱤᱞᱳᱜ ᱨᱮ ᱡᱟᱦᱟᱸ ᱠᱚ ᱡᱟᱱᱟᱢ ᱠᱚ ᱪᱷᱟᱹᱴᱭᱟᱹᱨ ᱠᱚ ᱠᱟᱹᱢᱤ ᱠᱟᱱᱟ, ᱟᱭᱟᱜ ᱪᱷᱟᱴᱠᱟ ᱨᱮᱱᱟᱜ ᱢᱤᱫᱴᱷᱮᱱ ᱜᱩᱨᱤᱡ ᱛᱮ ᱜᱮᱡ ᱜᱩᱨᱤᱡ ᱠᱟᱛᱮ ᱟᱫᱚ ᱩᱱᱠᱤᱱ ᱮᱸᱜᱟᱛ ᱨᱮᱭ ᱦᱚᱦᱚᱣᱟᱫ ᱠᱤᱱ ᱛᱮ ᱚᱱᱟ ᱩᱜᱽᱞᱤ ᱥᱟᱨ ᱛᱮ ᱦᱳᱠ, ᱵᱞᱮᱰ ᱛᱮ ᱦᱳᱠ ᱟᱨ ᱦᱚᱞᱟᱜ ᱛᱮ ᱦᱳᱠ ᱚᱱᱟ ᱢᱚᱞᱚᱝ ᱴᱷᱮᱱᱟᱜ ᱡᱟᱦᱟᱸ ᱩᱵ ᱚᱱᱟᱭ ᱜᱮᱫ ᱠᱮᱫ ᱛᱟᱭᱟ᱾ ᱮᱱᱟᱱ ᱡᱟᱦᱟᱸᱭ ᱦᱚᱭᱚ ᱞᱮᱫᱮ ᱛᱟᱦᱮᱸ ᱠᱟᱱ ᱡᱟᱱᱟᱢ ᱛᱚᱨᱟ ᱪᱷᱩᱛ ᱯᱷᱮᱰᱟᱣ ᱨᱮ, ᱱᱚᱰᱮ ᱦᱚᱸ ᱟᱨ ᱢᱤᱫ ᱪᱷᱚᱴᱮ ᱦᱚᱭᱚ ᱠᱮᱫᱮᱭᱟ᱾ ᱚᱱᱟ ᱫᱚᱭ ᱚᱱᱮ ᱡᱟᱦᱟᱸ ᱢᱟᱱᱮ ᱡᱟᱱᱟᱢ ᱟᱹᱜᱩ ᱟᱠᱟᱫ ᱩᱵ, ᱚᱱᱟᱜᱮ ᱮᱱᱟᱱ ᱫᱚ ᱦᱚᱭᱚ ᱞᱮᱫᱮ ᱛᱟᱦᱮᱸ ᱠᱟᱱ, ᱱᱤᱛᱚᱜ ᱫᱚ ᱚᱱᱟᱜᱮ ᱦᱚᱭᱚ ᱨᱩᱣᱟᱹᱲ ᱠᱮᱫᱮᱭᱟ᱾ ᱚᱱᱟᱜᱮ ᱦᱚᱭᱚ ᱨᱩᱣᱟᱹᱲ ᱫᱚᱠᱚ ᱢᱮᱛᱟᱜ ᱠᱟᱱᱟ᱾ ᱟᱪᱪᱷᱟ, ᱟᱪᱪᱷᱟ᱾ ᱟᱪᱪᱷᱟ, ᱱᱚᱰᱮ ᱟᱨᱦᱚᱸ ᱡᱟᱦᱟᱱᱟᱜ ᱱᱚᱝᱠᱟᱱᱟᱜ ᱠᱩᱠᱞᱤ ᱠᱚ? ᱵᱟᱝ, ᱚᱱᱠᱟ ᱞᱮᱠᱟ ᱟᱫᱚ ᱡᱟᱦᱟᱱ ᱠᱩᱠᱞᱤ ᱠᱚᱫᱚ ᱵᱟᱹᱱᱩᱜᱼᱟ᱾ ᱛᱚᱵᱮ ᱱᱚᱰᱮ ᱟᱨ ᱢᱤᱫᱴᱮᱱ ᱱᱚᱣᱟ ᱥᱩᱨ ᱥᱩᱯᱩᱨ ᱨᱮᱭᱟᱜ ᱠᱩᱠᱞᱤ ᱢᱮᱱᱟᱜᱼᱟ ᱡᱮ ᱱᱩᱭ ᱡᱟᱦᱟᱸᱭ ᱫᱷᱟᱹᱭ ᱵᱩᱰᱷᱤ ᱡᱟᱦᱟᱸᱭᱮ ᱠᱟᱹᱢᱤ ᱠᱟᱱᱟᱭ, ᱩᱱᱤᱭᱟᱜ ᱠᱩᱲᱟᱹᱭ ᱫᱚ ᱪᱮᱫ ᱠᱚ ᱠᱟᱱ ᱛᱟᱭᱟ? ᱟᱫᱚ ᱱᱚᱣᱟ ᱫᱚ ᱠᱩᱲᱟᱹᱭ ᱫᱚ ᱢᱤᱫ ᱨᱚᱠᱚᱢ ᱫᱚ ᱞᱟᱹᱭ ᱠᱟᱱᱟ, ᱥᱟᱶᱛᱟ ᱨᱮ ᱮᱱᱟᱱ ᱫᱚ ᱟᱵᱚ ᱫᱚ ᱯᱟᱹᱭ ᱯᱟᱹᱭᱞᱟᱹ ᱛᱮᱵᱚᱱ ᱥᱚᱝ ᱞᱮᱫ ᱛᱟᱦᱮᱸ ᱠᱟᱱ᱾ ᱟᱫᱚ ᱱᱚᱜᱼᱚᱭ ᱡᱮ ᱠᱚᱲᱟ ᱜᱤᱫᱽᱨᱟᱹ ᱠᱩᱲᱤ ᱜᱤᱫᱽᱨᱟᱹ ᱮᱱᱟᱱ ᱨᱮ ᱢᱤᱫ ᱜᱚᱢᱠᱮ ᱱᱟᱜ ᱠᱷᱟᱱᱮ ᱞᱟᱹᱭ ᱠᱮᱫ ᱛᱟᱵᱚᱱᱟ᱾ ᱟᱫᱚ ᱱᱚᱰᱮ ᱱᱟᱜ ᱠᱷᱟᱱ ᱚᱱᱟ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱯᱷᱟᱨᱟᱠ ᱱᱟᱥᱮᱱᱟᱜ ᱚᱸᱰᱮ ᱵᱚᱱ ᱧᱮᱞ ᱧᱟᱢ ᱠᱮᱫᱟ᱾ ᱡᱚᱠᱷᱚᱱ ᱜᱮ ᱧᱩᱛᱩᱢᱮ ᱦᱚᱦᱚ ᱠᱮᱫᱟ, ᱧᱩᱛᱩᱢ ᱦᱚᱦᱚ ᱠᱮᱫᱟ, ᱠᱩᱲᱤ ᱜᱤᱫᱽᱨᱟᱹ ᱠᱚᱫᱚᱭ ᱢᱮᱛᱟᱫ ᱠᱚᱣᱟ, ᱟᱲᱟᱜ ᱥᱤᱫ ᱠᱚ ᱜᱚᱲᱚᱣᱟᱭ ᱯᱮ, ᱥᱮ ᱥᱚᱸᱜᱮ ᱠᱟᱭ ᱯᱮ, ᱥᱮ ᱥᱩᱛᱩᱜ ᱠᱟᱭ ᱯᱮ, ᱫᱟᱜ ᱜᱷᱟᱴ ᱰᱟᱹᱰᱤ ᱜᱷᱟᱴ ᱨᱮ ᱥᱩᱛᱩᱜ ᱠᱟᱭ ᱯᱮ, ᱥᱚᱸᱜᱮ ᱠᱟᱭ ᱯᱮ, ᱥᱮ ᱵᱤᱨ ᱵᱟᱡᱟᱨ ᱨᱮ ᱥᱚᱸᱜᱮ ᱠᱟᱭ ᱯᱮ, ᱥᱩᱛᱩᱜ ᱠᱟᱭ ᱯᱮ, ᱥᱮ ᱦᱟᱴ ᱵᱟᱡᱟᱨ ᱨᱮ ᱥᱚᱸᱜᱮ ᱠᱟᱭ ᱯᱮ, ᱥᱩᱛᱩᱜ ᱠᱟᱭ ᱯᱮ᱾ ᱟᱨ ᱠᱚᱲᱟ ᱜᱤᱫᱽᱨᱟᱹ ᱠᱷᱮᱛᱨᱮ ᱨᱮᱫᱚ ᱠᱚ ᱢᱮᱛᱟᱭ ᱠᱟᱱᱟ ᱡᱮ ᱟᱯᱮ ᱥᱮᱫ ᱮ ᱪᱟᱞᱟᱣ ᱞᱮᱱᱠᱷᱟᱱ ᱫᱚᱠᱛᱟ ᱛᱷᱟᱢᱟᱠᱩᱨ ᱠᱚ ᱥᱮᱸᱜᱮᱞ ᱠᱚ ᱮᱢᱟᱭ ᱯᱮ, ᱟᱨ ᱥᱮᱸᱫᱽᱨᱟ ᱨᱮ ᱠᱟᱨᱠᱟ ᱨᱮ ᱥᱚᱸᱜᱮ ᱠᱟᱭ ᱯᱮ ᱥᱮ ᱥᱩᱛᱩᱜ ᱠᱟᱭ ᱯᱮ, ᱥᱚᱸᱜᱮ ᱨᱮ ᱫᱚᱦᱚ ᱠᱟᱭ ᱯᱮ᱾ ᱱᱚᱜᱼᱚ ᱱᱟ ᱠᱚᱲᱟ ᱜᱤᱫᱽᱨᱟᱹ ᱠᱩᱲᱤ ᱜᱤᱫᱽᱨᱟᱹ ᱨᱮᱱᱟᱜ ᱯᱷᱟᱨᱟᱠ ᱦᱮᱡ ᱮᱱᱟ᱾ ᱱᱤᱛᱚᱜ ᱫᱚ ᱦᱩᱭᱩᱜ ᱠᱟᱱᱟ ᱪᱮᱫ, ᱱᱤᱛᱚᱜ ᱫᱷᱟᱹᱭ ᱵᱩᱰᱷᱤ ᱡᱟᱦᱟᱸᱭ ᱞᱤᱯᱤ ᱵᱩᱰᱷᱤ ᱡᱟᱦᱟᱸᱭ ᱠᱟᱹᱢᱤ ᱠᱮᱫᱟ, ᱩᱱᱤ ᱦᱚᱸ ᱱᱟᱜ ᱠᱷᱟᱱ ᱚᱱᱟ ᱫᱚ ᱢᱟᱹᱱ ᱞᱮᱠᱟ ᱛᱮᱠᱚ ᱮᱢ ᱠᱟᱣᱫᱮᱭᱟ᱾ ᱟᱫᱚ ᱚᱱᱟ ᱫᱚ ᱯᱟᱹᱦᱤᱞ ᱫᱚ ᱟᱵᱚ ᱡᱟᱦᱟᱸ ᱵᱚᱱ ᱠᱟᱹᱢᱤ ᱠᱩᱲᱟᱹᱭ ᱫᱚ ᱠᱤᱱᱛᱩ ᱚᱱᱟ ᱯᱟᱹᱭ ᱯᱟᱹᱭᱞᱟᱹ ᱛᱮ ᱠᱚ ᱥᱚᱝᱟ᱾ ᱱᱚᱣᱟ ᱫᱚ ᱦᱚᱭᱛᱚ ᱱᱤᱛᱚᱜ ᱫᱚ ᱯᱟᱹᱭ ᱯᱟᱹᱭᱞᱟᱹ ᱫᱚ ᱵᱟᱹᱱᱩᱜᱼᱟ, ᱥᱮᱨ ᱟᱠᱟᱱᱟ, ᱥᱮᱨ ᱦᱚᱸ ᱵᱟᱹᱱᱩᱜᱼᱟ, ᱱᱤᱛᱚᱜ ᱫᱚ ᱠᱮᱡᱤ ᱠᱟᱱᱟ᱾ ᱦᱮᱸ ᱥᱮ? ᱠᱮᱡᱤ ᱦᱚᱸ ᱵᱟᱹᱱᱩᱜᱼᱟ ᱱᱤᱛᱚᱜ ᱫᱚ, ᱦᱟᱱᱮ ᱤᱞᱮᱠᱴᱨᱚᱱᱤᱠ ᱦᱟᱱᱮ ᱳᱡᱚᱱ ᱫᱟᱲᱮᱭᱮᱱᱟ᱾ ᱟᱫᱚ ᱱᱚᱣᱟ ᱠᱚᱫᱚ ᱢᱤᱫ ᱥᱚᱢᱚᱭ ᱫᱚ ᱛᱟᱦᱮᱸ ᱞᱮᱱ ᱛᱟᱦᱮᱸ ᱠᱟᱱ, ᱢᱟᱱ, ᱯᱟᱹᱭ, ᱯᱟᱹᱭᱞᱟᱹ, ᱪᱟᱹᱣᱴᱷᱤ, ᱠᱚᱲᱟ, ᱱᱚᱣᱟ ᱠᱚ ᱛᱟᱦᱮᱸ ᱞᱮᱱ ᱛᱟᱦᱮᱸ ᱠᱟᱱᱟ᱾ ᱩᱱ ᱨᱮᱫᱚ ᱱᱚᱝᱠᱟ, ᱟᱫᱚ ᱚᱱᱟ ᱫᱚ ᱦᱩᱭᱩᱜ ᱠᱟᱱᱟ ᱡᱮ ᱥᱟᱶᱛᱟ ᱨᱮᱱᱟᱜ ᱢᱤᱫᱴᱟᱝ ᱤᱭᱟᱹ ᱠᱚ ᱪᱚᱞ ᱠᱚ ᱫᱚᱦᱚ ᱞᱮᱫ ᱛᱟᱦᱮᱸ ᱠᱟᱱ, ᱥᱮ ᱚᱱᱟ ᱫᱚ ᱢᱟᱹᱱ ᱠᱟᱱ ᱛᱟᱭᱟ᱾ ᱠᱩᱲᱤ ᱜᱤᱫᱽᱨᱟᱹ ᱠᱷᱮᱛᱨᱮ ᱫᱚ ᱠᱟᱹᱴᱤᱡ ᱠᱚᱢᱮ ᱧᱟᱢᱟ, ᱠᱚᱲᱟ ᱜᱤᱫᱽᱨᱟᱹ ᱠᱷᱮᱛᱨᱮ ᱫᱚ ᱠᱟᱹᱴᱤᱡ ᱵᱮᱥᱤ ᱧᱟᱢᱟ᱾ ᱟᱫᱚ ᱱᱚᱰᱮ ᱠᱩᱠᱞᱤ ᱨᱟᱠᱟᱵ ᱫᱟᱲᱮᱭᱟᱜᱼᱟ, ᱛᱟᱦᱚᱞᱮ ᱠᱚᱲᱟ ᱜᱤᱫᱽᱨᱟᱹ ᱠᱩᱲᱤ ᱜᱤᱫᱽᱨᱟᱹ ᱵᱟᱱᱟᱨ ᱜᱮᱛᱚ ᱠᱤᱱ ᱥᱚᱱᱛᱟᱱ ᱠᱟᱱᱟ, ᱵᱟᱱᱟᱨ ᱜᱮᱛᱚ ᱠᱤᱱ ᱦᱚᱯᱚᱱ ᱠᱟᱱᱟ᱾ ᱛᱟᱦᱚᱞᱮ ᱠᱚᱲᱟ ᱜᱤᱫᱽᱨᱟᱹ ᱠᱩᱲᱤ ᱜᱤᱫᱽᱨᱟᱹ ᱯᱷᱟᱨᱟᱠ ᱫᱚ ᱪᱮᱫᱟᱜ ᱦᱮᱡ ᱮᱱᱟ? ᱠᱚᱢ ᱱᱩᱭ ᱫᱚ ᱵᱮᱥᱤ ᱪᱮᱫᱟᱜ ᱧᱟᱢᱟ? ᱱᱚᱰᱮ ᱟᱹᱰᱤ ᱢᱟᱨᱟᱝ ᱢᱤᱫᱴᱟᱝ ᱢᱮᱱᱮᱛ ᱢᱮᱱᱟᱜᱼᱟ᱾ ᱠᱚᱲᱟ ᱜᱤᱫᱽᱨᱟᱹ ᱫᱚ ᱦᱩᱭᱩᱜ ᱠᱟᱱᱟᱭ, ᱩᱱᱤ ᱫᱚ ᱡᱟᱹᱛᱤ ᱫᱷᱚᱨᱚᱢᱮ ᱫᱚᱦᱚᱭᱟ, ᱟᱭᱟᱜ ᱵᱚᱝᱥᱚᱭ ᱫᱚᱦᱚᱭᱟ᱾ ᱩᱱᱤ ᱜᱮ ᱦᱩᱭᱩᱜ ᱠᱟᱱᱟᱭ, ᱢᱟᱱᱮ, ᱠᱩᱲᱤ ᱜᱤᱫᱽᱨᱟᱹ ᱫᱚ ᱮᱴᱟᱜ ᱚᱲᱟᱜ ᱨᱮ ᱪᱟᱞᱟᱜᱼᱟᱭ᱾ ᱩᱱᱤ ᱫᱚ ᱠᱤᱱᱛᱩ ᱢᱤᱫᱴᱟᱝ ᱜᱚᱲᱚ ᱞᱮᱠᱟᱛᱮ ᱪᱟᱞᱟᱜᱼᱟᱭ᱾ ᱱᱤᱛᱚᱜ ᱡᱟᱦᱟᱸ ᱠᱚᱲᱟ ᱜᱤᱫᱽᱨᱟᱹ, ᱦᱮᱸ, ᱚᱲᱟᱜ ᱨᱮ ᱠᱚᱲᱟ ᱜᱤᱫᱽᱨᱟᱹ ᱡᱟᱱᱟᱢ ᱞᱮᱱᱠᱷᱟᱱ, ᱦᱮᱸ, ᱩᱱᱤ ᱫᱚ ᱯᱟᱹᱨᱤᱥ ᱦᱚᱸ ᱵᱚᱫᱚᱞᱚᱜ ᱛᱟᱭᱟ᱾ ᱩᱱᱤ ᱫᱚ ᱠᱷᱮᱞᱳ ᱠᱮᱵᱚᱞ ᱢᱟᱛᱨᱚ ᱚᱸᱰᱮ ᱫᱚ, ᱢᱟᱱᱮ, ᱜᱤᱫᱽᱨᱟᱹᱭ ᱡᱟᱱᱟᱢᱮᱭᱟ ᱥᱮ ᱩᱱᱤ ᱜᱚᱲᱚᱣᱟᱭᱟᱭ ᱡᱟᱦᱟᱸᱭ ᱴᱷᱮᱱ ᱠᱚ ᱡᱟᱶᱟᱭᱮ ᱠᱟᱱᱟ ᱱᱟᱜ ᱠᱷᱟᱱ᱾ ᱟᱫᱚ ᱱᱩᱭ ᱠᱚᱲᱟ ᱜᱤᱫᱽᱨᱟᱹ ᱫᱚ ᱱᱚᱰᱮ ᱱᱟᱜ ᱠᱷᱟᱱ ᱱᱤᱛᱚᱜ ᱫᱚ ᱟᱹᱰᱤ ᱢᱟᱨᱟᱝ ᱱᱚᱰᱮ ᱠᱟᱹᱢᱤ ᱢᱤᱫᱴᱟᱝ ᱵᱷᱩᱢᱤᱠᱟ ᱢᱮᱱᱟᱜ ᱛᱟᱭᱟ᱾ ᱩᱱᱤᱜᱮ ᱠᱤᱱᱛᱩ ᱚᱱᱟ ᱚᱲᱟᱜ ᱨᱮᱱᱟᱜ ᱥᱮ ᱵᱚᱝᱥᱚ ᱨᱮᱱᱟᱜ ᱵᱚᱝᱥᱚ ᱫᱚ ᱩᱱᱤ ᱫᱚᱭ ᱫᱚᱦᱚᱭᱟ᱾ ᱪᱮᱫᱟᱜ ᱥᱮ ᱩᱱᱤ ᱠᱷᱮᱛᱨᱮ ᱨᱮ ᱟᱵᱫᱟᱨ ᱫᱚ ᱟᱹᱰᱤ ᱵᱟᱹᱲᱛᱤ ᱜᱮᱭᱟ᱾ ᱪᱮᱫᱟᱜ ᱥᱮ ᱱᱩᱭ ᱜᱮ ᱡᱷᱚᱛᱚᱢᱟᱜ ᱮ ᱧᱮᱞᱟ, ᱡᱟᱹᱛ ᱫᱷᱚᱨᱚᱢ ᱥᱟᱶᱛᱟ ᱨᱮ ᱡᱟᱦᱟᱸ ᱠᱤᱪᱷᱩ ᱢᱮᱱᱟᱜᱼᱟ ᱮᱴᱠᱮᱴᱚᱬᱮ ᱡᱷᱚᱛᱚ ᱜᱮ᱾ ᱟᱨ ᱱᱩᱭ ᱢᱤᱫᱴᱟᱝ ᱠᱩᱲᱤ ᱦᱚᱯᱚᱱ ᱡᱟᱦᱟᱸ ᱠᱚ ᱟᱹᱜᱩᱭᱮ ᱠᱟᱱᱟ, ᱩᱱᱤ ᱫᱚ ᱥᱟᱵᱚᱨᱰᱤᱱᱮᱴ, ᱡᱟᱥᱴ ᱢᱤᱫᱴᱟᱝ, ᱩᱱᱤ ᱫᱚ ᱜᱚᱲᱚ ᱞᱮᱠᱟᱛᱮ᱾ ᱟᱫᱚ ᱚᱱᱟᱛᱮ ᱠᱩᱲᱤ ᱜᱤᱫᱽᱨᱟᱹ ᱫᱚ ᱡᱟᱦᱟᱸ ᱛᱤᱱᱟᱹᱜ ᱜᱮᱠᱚ ᱮᱢᱟᱭ, ᱮᱱᱛᱮ ᱨᱮᱦᱚᱸ ᱯᱮ ᱯᱟᱹᱭ ᱵᱟᱠᱷᱟᱱ ᱢᱚᱬᱮ ᱯᱟᱹᱭ᱾ ᱡᱩᱫᱤ ᱩᱱᱤ ᱡᱮ ᱢᱤᱫ ᱠᱩᱲᱤ ᱠᱚ ᱮᱢᱟᱭᱟ, ᱩᱱᱤ ᱫᱚ ᱯᱮ ᱠᱩᱲᱤ ᱠᱚ ᱮᱢᱟᱭᱟ᱾ ᱟᱨ ᱱᱩᱭ ᱡᱩᱫᱤ ᱯᱮ ᱠᱩᱲᱤ ᱠᱚ ᱮᱢᱟᱭᱟ, ᱩᱱᱤ ᱫᱚ ᱢᱚᱬᱮ ᱠᱩᱲᱤ ᱠᱚ ᱮᱢᱟᱭᱟ᱾ ᱱᱚᱜᱼᱚ ᱱᱚᱝᱠᱟ ᱟᱨᱠᱤ, ᱱᱚᱣᱟ ᱫᱚᱠᱚ ᱡᱮ ᱡᱟᱨ ᱚᱱᱠᱟ ᱫᱚᱠᱚ ᱤᱭᱟᱹ ᱟᱠᱟᱫᱟ, ᱚᱱᱟ ᱫᱚ ᱠᱳᱱᱳ ᱱᱤᱨᱫᱤᱥᱴᱚ ᱫᱚ ᱵᱟᱹᱱᱩᱜᱼᱟ᱾ ᱛᱚᱵᱮ ᱚᱱᱟ ᱫᱚ ᱡᱟᱦᱟᱸ ᱠᱚ ᱮᱢᱟᱭ ᱠᱟᱱᱟ, ᱚᱱᱟ ᱫᱚ ᱢᱟᱹᱱ ᱠᱟᱱ ᱛᱟᱭᱟ, ᱚᱱᱟ ᱫᱚ ᱠᱩᱲᱟᱹᱭ ᱫᱚ ᱵᱟᱝ ᱠᱟᱱᱟ᱾ ᱩᱱᱤᱭᱟᱜ ᱠᱩᱲᱟᱹᱭ ᱫᱚ ᱮᱢᱚᱜ ᱫᱚ ᱥᱚᱢᱵᱷᱚᱵ ᱫᱚ ᱵᱟᱝ ᱠᱟᱱᱟ, ᱪᱤᱞᱤ ᱦᱚᱸ ᱵᱟᱠᱚ ᱮᱢ ᱫᱟᱲᱮᱭᱟᱛᱟᱭᱟ᱾ ᱦᱮᱸ, ᱩᱱᱤ ᱡᱟᱦᱟᱸᱭ ᱠᱟᱹᱢᱤ ᱠᱮᱫᱟ, ᱱᱚᱣᱟ ᱠᱟᱹᱢᱤ ᱫᱚ ᱠᱤᱱᱛᱩ ᱮᱴᱟᱜ ᱫᱚ ᱪᱤᱞᱤ ᱦᱚᱸ ᱵᱟᱠᱚ ᱠᱟᱹᱢᱤ ᱫᱟᱲᱮᱭᱟᱜᱼᱟ᱾ ᱚᱱᱟ ᱫᱚ ᱮᱱᱟᱝ ᱨᱮᱜᱮ ᱵᱚᱱ ᱞᱟᱹᱭ ᱠᱮᱫᱟ, ᱱᱚᱣᱟ ᱫᱚ ᱟᱵᱚ ᱫᱚ ᱟᱵᱚᱣᱟᱜ ᱤᱭᱟᱹ ᱫᱚ ᱵᱟᱝ ᱠᱟᱱᱟ ᱛᱚ, ᱱᱚᱣᱟ ᱫᱚ ᱠᱟᱱᱟ ᱵᱚᱸᱜᱟ ᱠᱚᱣᱟᱜ ᱠᱟᱱᱟ᱾ ᱵᱚᱸᱜᱟ ᱠᱚᱣᱟᱜ ᱠᱟᱹᱢᱤ ᱟᱵᱚ ᱛᱟᱞᱟᱛᱮ, ᱟᱵᱚ ᱢᱟᱫᱽᱫᱷᱚᱢ ᱛᱮ ᱠᱟᱹᱢᱤ ᱦᱚᱪᱚᱭᱮᱫᱟ᱾ ᱚᱱᱮ ᱡᱮᱢᱚᱱ ᱮᱢᱟᱜ ᱠᱟᱱᱟ, ᱚᱱᱮ ᱡᱮᱢᱚᱱ ᱠᱟᱹᱢᱤ ᱦᱚᱪᱚᱭᱮᱫᱟ, ᱱᱚᱜᱼᱚᱭ ᱡᱮ ᱠᱟᱹᱢᱤ ᱠᱟᱛᱮ ᱚᱱᱮ ᱡᱮ ᱢᱟᱹᱱ ᱮ ᱧᱟᱢ ᱮᱫᱟ, ᱱᱚᱣᱟ ᱢᱟᱹᱱ ᱨᱮᱱᱟᱜ ᱫᱚ ᱠᱤᱱᱛᱩ ᱤᱭᱟᱹ ᱫᱚ ᱵᱟᱹᱱᱩᱜᱼᱟ, ᱢᱩᱞᱞᱚ ᱫᱚ ᱵᱟᱹᱱᱩᱜᱼᱟ᱾ ᱢᱟᱹᱱ ᱨᱮᱱᱟᱜ ᱫᱚ ᱚᱸᱰᱮ ᱫᱚ ᱠᱤᱱᱛᱩ ᱚᱠᱟ ᱛᱮᱦᱚᱸ ᱚᱱᱟ ᱫᱚ ᱠᱤᱱᱛᱩ ᱟᱢ ᱜᱚᱱᱚᱝ ᱫᱚ ᱵᱟᱢ ᱞᱮᱠᱷᱟ ᱫᱟᱲᱮᱭᱟᱜᱼᱟ, ᱜᱚᱱᱚᱝ ᱫᱚ ᱚᱸᱰᱮ ᱫᱚ ᱵᱟᱢ ᱧᱮᱞ ᱧᱟᱢᱟ᱾ ᱢᱟᱹᱱ ᱫᱚ ᱢᱟᱹᱱ ᱜᱮ, ᱱᱚᱝᱠᱟᱱ ᱢᱟᱹᱱ ᱠᱟᱱᱟ, ᱩᱱᱤ ᱫᱚ ᱠᱟᱹᱴᱤᱡ ᱵᱮᱥᱤ ᱧᱚᱜ ᱢᱟᱹᱱᱤᱧ ᱮᱢᱟ ᱫᱮᱭᱟ, ᱱᱩᱭ ᱫᱚ ᱠᱟᱹᱴᱤᱡ ᱠᱚᱢ ᱧᱚᱜ ᱧᱟᱢ ᱠᱮᱫᱟ, ᱤᱱᱟᱹᱜᱮ ᱯᱷᱟᱨᱟᱠ᱾ ᱵᱟᱠᱷᱟᱱ ᱫᱚ ᱚᱱᱟ ᱫᱚ ᱢᱟᱹᱱ ᱠᱟᱱᱟ᱾ ᱟᱫᱚ ᱚᱸᱰᱮ ᱫᱚ ᱟᱹᱰᱤ ᱞᱮᱠᱟ ᱠᱚ ᱫᱚᱠᱚ, ᱤᱭᱟᱹ ᱠᱟᱫᱟ, ᱚᱠᱚᱭ ᱫᱚ ᱦᱚᱭᱛᱳ ᱯᱮ ᱠᱩᱲᱤ, ᱠᱩᱲᱤ ᱜᱤᱫᱽᱨᱟᱹ ᱠᱷᱮᱛᱨᱮ ᱫᱚ ᱯᱮ ᱠᱩᱲᱤ ᱟᱨ ᱠᱚᱲᱟ ᱜᱤᱫᱽᱨᱟᱹ ᱠᱷᱮᱛᱨᱮ ᱫᱚ ᱢᱚᱬᱮ ᱠᱩᱲᱤ᱾ ᱮᱱᱠᱷᱟᱱ ᱫᱚ ᱠᱩᱲᱤ ᱛᱟᱦᱮᱸ ᱞᱮᱱᱟ, ᱟᱲᱟ ᱛᱟᱦᱮᱸ ᱞᱮᱱᱟ, ᱱᱚᱜᱼᱚ ᱱᱚᱝᱠᱟ ᱠᱚ ᱞᱮᱠᱷᱟᱭᱟ ᱥᱮ᱾ ᱟᱫᱚ ᱱᱚᱣᱟ ᱫᱚ ᱟᱹᱰᱤ ᱥᱮᱫᱟᱭ ᱨᱮᱱᱟᱜ ᱠᱟᱛᱷᱟ ᱠᱟᱱᱟ ᱛᱚ᱾ ᱟᱫᱚ ᱱᱚᱜᱼᱚᱭ ᱡᱮ ᱱᱤᱛᱚᱜ ᱟᱵᱚ ᱛᱤᱱ ᱦᱟᱹᱵᱤᱡ ᱛᱮ ᱱᱚᱣᱟ ᱠᱚᱵᱚᱱ ᱪᱚᱞ ᱟᱹᱜᱩ ᱠᱟᱫᱟ, ᱠᱟᱛᱷᱟ ᱵᱟᱨᱛᱟ ᱡᱟᱦᱟᱸ ᱵᱚᱱ ᱧᱟᱢ ᱟᱠᱟᱫᱟ, ᱱᱤᱛᱚᱜ ᱦᱟᱹᱵᱤᱡ ᱚᱱᱟᱜᱮ ᱟᱵᱚ ᱦᱚᱸᱵᱚᱱ ᱢᱮᱱᱟᱜ ᱠᱟᱱᱟ ᱟᱨᱠᱤ᱾ ᱱᱚᱜᱼᱚ ᱱᱚᱝᱠᱟ᱾ ᱟᱪᱪᱷᱟ, ᱟᱪᱪᱷᱟ᱾ ᱟᱨ ᱡᱟᱦᱟᱸᱭᱟᱜ ᱡᱩᱫᱤ ᱡᱟᱦᱟᱱ ᱠᱩᱠᱞᱤ ᱠᱚ? ᱟᱪᱪᱷᱟ, ᱜᱚᱝᱠᱮ, ᱱᱚᱰᱮ ᱢᱮᱱᱫᱟᱹᱧ ᱠᱩᱲᱤ ᱜᱤᱫᱽᱨᱟᱹ ᱡᱮᱴᱟ ᱯᱟᱹᱨᱤᱥ ᱵᱚᱱ ᱞᱟᱹᱭᱟ ᱟᱨᱠᱤ, ᱵᱚᱫᱚᱞᱚᱜ ᱨᱮᱱᱟᱜ ᱵᱮᱯᱟᱨ, ᱱᱚᱣᱟ ᱫᱚ ᱟᱞᱮ ᱥᱮᱫ ᱫᱚᱧ ᱧᱮᱞ ᱠᱟᱜ ᱜᱮᱭᱟ ᱡᱮ ᱱᱚᱝᱠᱟ ᱢᱟᱱᱮ ᱠᱩᱲᱤ ᱜᱤᱫᱽᱨᱟᱹ ᱯᱟᱹᱨᱤᱥ ᱫᱚ ᱵᱟᱝ ᱜᱮ ᱵᱚᱫᱚᱞᱚᱜ ᱜᱮᱭᱟ, ᱢᱟᱱᱮ ᱵᱟᱠᱚ ᱵᱚᱫᱚᱞ ᱜᱮᱭᱟ ᱠᱚ᱾ ᱟᱨ ᱛᱚᱵᱮ ᱡᱟᱦᱟᱸᱭ ᱜᱤᱫᱽᱨᱟᱹ ᱠᱚ ᱦᱩᱭᱩᱜᱼᱟ ᱟᱨᱠᱤ, ᱩᱱᱤ ᱜᱤᱫᱽᱨᱟᱹ ᱨᱮᱱ ᱫᱚ ᱩᱱᱤ ᱢᱟᱱᱮ ᱵᱟᱵᱟ ᱦᱚᱲᱟᱜ ᱜᱮ ᱩᱱᱤᱭᱟᱜ ᱯᱟᱹᱨᱤᱥ ᱫᱚᱭ ᱧᱟᱢ ᱜᱮᱭᱟ ᱟᱨᱠᱤ᱾ ᱢᱮᱱᱠᱷᱟᱱ ᱡᱟᱦᱟᱸᱭ ᱡᱟᱶᱟᱭ ᱚᱲᱟᱜ ᱨᱮ ᱪᱟᱞᱟᱣᱱᱟ, ᱩᱱᱤ ᱫᱚ ᱤᱱᱟᱹ ᱴᱟᱭᱴᱮᱞ ᱜᱮ ᱵᱟ ᱤᱱᱟᱹ ᱯᱟᱹᱨᱤᱥ ᱜᱮ ᱛᱟᱦᱮᱱ ᱛᱟᱭᱟ, ᱚᱱᱟ ᱫᱚ ᱵᱟᱝ ᱵᱚᱫᱚᱞᱚᱜ ᱛᱟᱭ ᱜᱮᱭᱟ᱾ ᱢᱟᱱᱮ ᱡᱟᱦᱟᱸᱭ ᱠᱩᱲᱤ ᱜᱤᱫᱽᱨᱟᱹ ᱢᱤᱫᱴᱟᱝ ᱠᱚᱲᱟ ᱜᱤᱫᱽᱨᱟᱹ ᱴᱷᱮᱱ ᱠᱚ ᱡᱟᱶᱟᱭ ᱠᱮᱫᱮᱭᱟ, ᱮᱴᱟᱜ ᱯᱟᱹᱨᱤᱥ ᱨᱤᱱᱤᱡ ᱡᱟᱶᱟᱭ ᱠᱚᱲᱟ ᱜᱤᱫᱽᱨᱟᱹ ᱴᱷᱮᱱ, ᱟᱫᱚ ᱩᱱᱤ ᱠᱩᱲᱤ ᱜᱤᱫᱽᱨᱟᱹ ᱫᱚ ᱮᱸᱜᱟᱛ ᱟᱯᱟᱛ ᱡᱟᱦᱟᱸ ᱯᱟᱹᱨᱤᱥ ᱛᱟᱦᱮᱱᱟ, ᱚᱱᱟ ᱯᱟᱹᱨᱤᱥ ᱜᱮ ᱛᱟᱦᱮᱱ ᱛᱟᱭᱟ? ᱦᱳᱭ, ᱦᱳᱭ, ᱚᱱᱟ ᱜᱮ ᱛᱟᱦᱮᱱ ᱛᱟᱭᱟ᱾ ᱚᱱᱟ ᱫᱚ ᱟᱫᱚ ᱡᱟᱶᱟᱭ ᱚᱲᱟᱜ ᱨᱮᱦᱚᱸ ᱵᱟᱝ ᱵᱚᱫᱚᱞᱚᱜ ᱛᱟᱭᱟ, ᱚᱱᱟ ᱫᱚ ᱤᱱᱠᱟ ᱜᱮ ᱛᱟᱦᱮᱱ ᱛᱟᱭᱟ᱾ ᱢᱮᱱᱠᱷᱟᱱ ᱩᱱᱤ ᱜᱤᱫᱽᱨᱟᱹ ᱡᱟᱦᱟᱸ ᱟᱹᱠᱤᱱ ᱨᱮᱱ ᱟᱨᱠᱤ ᱯᱚᱨᱚᱵᱚᱨᱛᱤ ᱨᱮ ᱡᱟᱦᱟᱸᱭ ᱠᱤᱱ ᱡᱟᱱᱟᱢ ᱱᱟᱭ ᱦᱟᱸᱜ, ᱟᱫᱚ ᱩᱱᱤᱭᱟᱜ ᱫᱚ ᱩᱱᱤ ᱡᱮᱴᱟ ᱵᱟᱵᱟᱣᱟᱜ ᱡᱟᱦᱟᱸ ᱯᱟᱹᱨᱤᱥ, ᱚᱱᱟ ᱜᱮ ᱧᱟᱢᱟ᱾ ᱚᱱᱟ ᱫᱚ ᱯᱟᱹᱨᱤᱥ ᱮ ᱧᱟᱢ ᱠᱮᱫᱟ᱾ ᱜᱚᱜᱚᱣᱟᱜ ᱯᱟᱹᱨᱤᱥ ᱫᱚ ᱵᱟᱭ ᱧᱟᱢᱟ᱾ ᱦᱮᱸ, ᱟᱫᱚ ᱱᱚᱣᱟ ᱨᱮᱱᱟᱜ ᱫᱚ, ᱟᱫᱚ ᱱᱚᱰᱮ ᱜᱮ ᱱᱚᱣᱟ ᱫᱚᱵᱮᱱ ᱢᱮᱱ ᱫᱟᱲᱮᱭᱟᱜᱼᱟ, ᱟᱵᱚ ᱫᱚ ᱪᱮᱫᱟᱜ, ᱟᱵᱚ ᱥᱟᱱᱛᱟᱲ ᱫᱚ ᱪᱮᱫᱟᱜ, ᱥᱮ ᱟᱵᱚ ᱡᱟᱹᱛᱤ ᱫᱚ ᱪᱮᱫᱟᱜ ᱱᱤᱛᱚᱜ ᱫᱚ ᱱᱚᱣᱟ ᱫᱚ ᱠᱤᱱᱛᱩ ᱠᱚ ᱟᱹᱨᱩ ᱯᱷᱮᱨᱟᱣ ᱮᱫᱟ ᱱᱟᱜ ᱠᱷᱟᱱ᱾ ᱱᱚᱜᱼᱚᱭ ᱡᱟᱦᱟᱸ ᱵᱤᱱ ᱞᱟᱹᱭ ᱠᱮᱫᱟ ᱟᱹᱵᱤᱱ, ᱱᱚᱣᱟ ᱫᱚ ᱠᱤᱱᱛᱩ ᱦᱟᱞᱮ ᱜᱮ ᱱᱟᱜ ᱠᱷᱟᱱ ᱟᱸᱡᱚᱢᱚᱜ ᱠᱟᱱᱟ᱾ ᱟᱨ ᱱᱚᱣᱟ ᱫᱚ ᱥᱚᱨᱠᱟᱨ ᱦᱚᱸ ᱥᱮ ᱡᱟᱦᱟᱸ ᱛᱟᱹᱨᱤ ᱨᱮ ᱟᱵᱚ ᱢᱮᱱᱟᱜ ᱵᱚᱱᱟ ᱱᱟᱜ ᱠᱷᱟᱱ, ᱩᱱᱠᱩ ᱦᱚᱸᱠᱚ ᱱᱚᱣᱟ ᱫᱚᱠᱚ ᱥᱤᱠᱨᱤᱛ ᱠᱚ ᱮᱢᱟᱜ ᱠᱟᱱᱟ᱾ ᱵᱟᱠᱷᱟᱱ ᱫᱚ ᱦᱩᱭᱩᱜ ᱠᱟᱱᱟ ᱯᱩᱨᱩᱥᱛᱟᱱᱛᱨᱤᱠ ᱥᱚᱢᱟᱡᱽ ᱡᱟᱦᱟᱸ ᱢᱮᱱᱟᱜᱼᱟ ᱢᱤᱫᱴᱟᱝ, ᱯᱩᱨᱩᱥᱛᱟᱱᱛᱨᱤᱠ ᱥᱚᱢᱟᱡᱽ ᱵᱚᱞᱛᱮ ᱪᱮᱫ? ᱠᱚᱲᱟ ᱜᱤᱫᱽᱨᱟᱹ ᱜᱮ ᱱᱟᱜ ᱠᱷᱟᱱ ᱱᱤᱛᱚᱜ ᱥᱚᱢᱟᱡᱽ ᱫᱚᱠᱚ ᱫᱚᱦᱚ ᱟᱠᱟᱫᱟ, ᱠᱚᱲᱟ ᱜᱤᱫᱽᱨᱟᱹ ᱜᱮ ᱡᱟᱹᱛᱤ ᱫᱚᱠᱚ ᱫᱚᱦᱚ ᱟᱠᱟᱫᱟ, ᱠᱚᱲᱟ ᱜᱤᱫᱽᱨᱟᱹ ᱜᱮ ᱱᱤᱛᱚᱜ ᱫᱚ ᱡᱟ ᱡᱟᱵᱚᱛᱤ ᱡᱷᱚᱛᱚ ᱞᱮᱠᱟᱱᱟᱜ ᱩᱱᱠᱩ ᱠᱚ ᱧᱮᱞ ᱮᱫᱟ᱾ ᱠᱮᱵᱚᱞ ᱢᱟᱛᱨᱚ ᱠᱩᱲᱤ ᱜᱤᱫᱽᱨᱟᱹ ᱫᱚ ᱩᱱᱤ ᱫᱚ ᱢᱤᱫᱴᱟᱝ ᱥᱚᱦᱚᱠᱟᱨᱤ ᱞᱮᱠᱟ ᱛᱮᱠᱚ ᱟᱹᱜᱩᱭᱮ ᱠᱟᱱᱟ᱾ ᱟᱫᱚ ᱥᱚᱦᱚᱠᱟᱨᱤ ᱛᱮ ᱟᱹᱜᱩ ᱠᱟᱛᱮ ᱨᱮᱦᱚᱸ ᱠᱤᱱᱛᱩ ᱩᱱᱤᱭᱟᱜ ᱵᱷᱩᱢᱤᱠᱟ ᱫᱚ ᱩᱱᱤ ᱞᱮᱠᱟᱜᱮ᱾ ᱮᱱᱛᱮ ᱨᱮᱦᱚᱸ ᱱᱚᱜᱼᱚ ᱱᱚᱣᱟ ᱠᱚᱛᱚᱠ ᱜᱩᱞᱳ ᱡᱤᱱᱤᱥ ᱫᱚ ᱡᱟᱦᱟᱸ ᱯᱟᱹᱨᱤᱥ, ᱩᱱᱤ ᱡᱚᱛᱚᱠᱷᱚᱱ ᱯᱚᱨᱡᱚᱱᱛᱚ ᱩᱱᱤ ᱯᱟᱹᱨᱤᱥ ᱨᱮ ᱵᱟᱭ ᱩᱪᱟᱹᱲᱚᱜ ᱠᱟᱱᱟ, ᱩᱱ ᱜᱷᱟᱹᱲᱤᱡ ᱯᱚᱨᱡᱚᱱᱛᱚ ᱱᱩᱠᱤᱱᱟᱜ ᱡᱟᱦᱟᱸ ᱮᱱᱛᱮᱫ ᱟᱹᱠᱤᱱᱟᱜ ᱡᱟᱦᱟᱸ, ᱚᱱᱟ ᱫᱚ ᱦᱟᱱᱮ ᱵᱟᱯᱞᱟ ᱨᱮ ᱠᱷᱟᱱ ᱵᱚᱱ ᱟᱸᱡᱚᱢᱟ, ᱵᱟᱯᱞᱟ ᱨᱮᱵᱚᱱ ᱟᱸᱡᱚᱢᱟ ᱡᱮ ᱩᱱᱤ ᱡᱚᱛᱚ ᱫᱤᱱ ᱯᱚᱨᱡᱚᱱᱛᱚ ᱟᱭᱟᱜ ᱰᱟᱺᱜᱩᱣᱟᱹ ᱢᱚᱞᱚᱝ ᱦᱚᱨᱟᱥᱤ ᱨᱮ ᱩᱱᱤ ᱠᱚᱲᱟ ᱜᱤᱫᱽᱨᱟᱹ ᱫᱷᱩᱲᱤ ᱥᱤᱸᱫᱩᱨ, ᱫᱷᱚᱨᱚᱢᱟᱜ ᱥᱤᱸᱫᱩᱨ ᱛᱮ ᱵᱟᱭ ᱤᱛᱩᱫᱮ ᱠᱟᱱᱟ, ᱩᱱ ᱜᱷᱟᱹᱲᱤᱡ ᱯᱚᱨᱡᱚᱱᱛᱚ ᱟᱭᱟᱜ ᱯᱟᱹᱨᱤᱥ ᱨᱮ ᱢᱮᱱᱟᱭᱟ᱾ ᱡᱚᱠᱷᱚᱱ ᱜᱮ ᱩᱱᱤ ᱫᱷᱚᱨᱚᱢ ᱥᱤᱸᱫᱩᱨ ᱛᱮ ᱟᱭᱟᱜ ᱰᱟᱺᱜᱩᱣᱟᱹ ᱢᱚᱞᱚᱝ ᱦᱚᱨᱟᱥᱤ, ᱟᱞᱟᱭᱟᱛᱮ ᱰᱟᱺᱜᱩᱣᱟᱹ ᱢᱚᱞᱚᱝ ᱦᱚᱨᱟᱥᱤ ᱨᱮ ᱥᱤᱸᱫᱩᱨᱮ ᱮᱢᱟ ᱫᱮᱭᱟ, ᱩᱱᱠᱷᱟᱱ ᱜᱮ ᱠᱤᱱᱛᱩ ᱩᱱᱤ ᱟᱭᱟᱜ ᱡᱟᱹᱛ ᱯᱟᱹᱨᱤᱥ ᱨᱮ ᱦᱤᱡᱩᱜᱼᱟᱭ᱾ ᱪᱮᱫᱟᱜ ᱥᱮ ᱩᱱᱤ ᱚᱱᱟ ᱢᱚᱞᱚᱝ ᱦᱚᱨᱟᱥᱤ ᱨᱮ ᱫᱷᱩᱲᱤ ᱥᱤᱸᱫᱩᱨ ᱛᱮ ᱤᱛᱩᱫ ᱠᱮᱫᱮ ᱦᱚᱛᱮᱡ ᱛᱮᱜᱮ ᱩᱱᱤ ᱫᱚ ᱠᱤᱱᱛᱩ ᱟᱭᱤᱡ ᱩᱛᱟᱹᱨ ᱮᱱᱟ, ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱩᱱᱤ ᱫᱚ ᱠᱤᱱᱛᱩ ᱚᱱᱟ ᱵᱷᱟᱨ ᱵᱷᱟᱹᱨᱭᱟᱹ ᱦᱟᱛᱟᱣ ᱠᱮᱫ ᱛᱟᱭᱟ᱾ ᱟᱫᱚ ᱱᱚᱜᱼᱚ ᱱᱚᱝᱠᱟᱱᱟᱜ ᱠᱚᱛᱚᱠ ᱜᱩᱞᱳ ᱵᱮᱯᱟᱨ ᱢᱮᱱᱟᱜᱼᱟ, ᱡᱟᱦᱟᱸ ᱫᱚ ᱩᱱᱤ ᱫᱚ ᱥᱚᱦᱚᱠᱟᱨᱤ ᱛᱮ ᱟᱹᱜᱩ ᱠᱟᱫᱮ ᱛᱮ ᱱᱤᱛᱚᱜ ᱫᱚ ᱚᱱᱮ ᱡᱟᱦᱟᱸ ᱫᱷᱚᱨᱚᱢ ᱵᱟᱵᱟ ᱥᱮ ᱥᱤᱥᱤᱨᱡᱟᱹᱣᱤᱭᱟᱜ ᱡᱟᱦᱟᱸ ᱟᱸᱫᱮ ᱥᱮ ᱡᱟᱦᱟᱸ ᱥᱟᱱᱟᱝ ᱛᱟᱭ, ᱚᱱᱟ ᱢᱮᱴᱟᱣ ᱞᱟᱹᱜᱤᱫ ᱛᱮ ᱫᱷᱟᱹᱨᱛᱤ ᱨᱮᱱᱟᱜ ᱠᱷᱟᱱ ᱢᱟᱹᱱᱢᱤ ᱵᱟᱹᱰ ᱵᱟᱲᱦᱟᱣ ᱞᱟᱹᱜᱤᱫ ᱛᱮ ᱚᱱᱟ ᱫᱚ ᱟᱹᱜᱩ ᱠᱮᱫᱮᱭᱟ᱾ ᱟᱫᱚ ᱡᱚᱛᱚᱠᱷᱚᱱ ᱯᱚᱨᱡᱚᱱᱛᱚ ᱟᱭᱟᱜ ᱯᱟᱹᱨᱤᱥ ᱨᱮ ᱵᱟᱭ ᱟᱹᱜᱩᱭ ᱠᱟᱱᱟ, ᱩᱱ ᱜᱷᱟᱹᱲᱤᱡ ᱫᱚ ᱠᱤᱱᱛᱩ ᱩᱱᱠᱤᱱᱟᱜ ᱡᱟᱦᱟᱸ, ᱟᱹᱠᱤᱱᱟᱜ ᱤᱛᱟᱹ ᱡᱟᱝ ᱛᱮ ᱡᱟᱦᱟᱸᱭ ᱦᱤᱡᱩᱜ ᱠᱟᱱᱟ, ᱩᱱᱤ ᱫᱚ ᱠᱤᱱᱛᱩ ᱚᱸᱰᱮ ᱫᱚ ᱟᱯᱟᱛᱟᱜ, ᱩᱱᱤ ᱫᱚ ᱟᱯᱟᱛᱟᱜ ᱯᱟᱹᱨᱤᱥ ᱜᱮᱛᱚᱭ ᱧᱟᱢᱟ ᱱᱟᱜ ᱠᱷᱟᱱ᱾ ᱩᱱᱤ ᱫᱚ ᱟᱯᱟᱛᱟᱜ ᱯᱟᱹᱨᱤᱥ ᱜᱮ ᱧᱟᱢᱟ ᱱᱟᱜ ᱠᱷᱟᱱ᱾ ᱩᱱ ᱜᱷᱟᱹᱲᱤᱡ ᱫᱚ ᱠᱤᱱᱛᱩ ᱚᱸᱰᱮ ᱫᱚ ᱚᱱᱟ ᱠᱟᱹᱢᱤ ᱫᱚ ᱵᱟᱝ ᱥᱤᱠᱟᱹᱛᱚᱜᱼᱟ, ᱚᱱᱟ ᱫᱚ ᱵᱟᱠᱚ ᱥᱤᱠᱟᱹᱛ ᱠᱟᱣᱫᱟ᱾ ᱱᱚᱜᱼᱚ ᱱᱟ ᱵᱮᱯᱟᱨ ᱢᱮᱱᱟᱜ ᱠᱷᱟᱱ, ᱚᱱᱟ ᱫᱚ ᱦᱟᱱᱮ ᱵᱟᱯᱞᱟ ᱨᱮᱵᱚᱱ ᱧᱮᱞᱟ ᱱᱟᱜ ᱠᱷᱟᱱ᱾ ᱵᱟᱯᱞᱟ ᱨᱮ ᱚᱱᱟᱛᱮ ᱱᱤᱛᱚᱜ ᱦᱚᱸᱵᱚᱱ ᱢᱮᱱᱟ ᱥᱮ ᱡᱮ ᱠᱚᱲᱟ ᱜᱤᱫᱽᱨᱟᱹ ᱠᱩᱲᱤ ᱜᱤᱫᱽᱨᱟᱹ ᱡᱚᱛᱚ ᱫᱤᱱ ᱯᱚᱨᱡᱚᱱᱛᱚ ᱰᱟᱺᱜᱩᱣᱟᱹ ᱢᱮᱱᱟᱜ ᱠᱤᱱᱟ, ᱩᱱ ᱜᱷᱟᱹᱲᱤᱡ ᱯᱚᱨᱡᱚᱱᱛᱚ ᱮᱸᱜᱟᱛ ᱟᱯᱟᱛᱟᱜ ᱡᱟᱦᱟᱸ ᱛᱟᱹᱨᱤ ᱨᱮ ᱢᱮᱱᱟᱜ ᱠᱤᱱᱟ, ᱩᱱ ᱜᱷᱟᱹᱲᱤᱡ ᱯᱚᱨᱡᱚᱱᱛᱚ ᱟᱹᱠᱤᱱᱟᱜ ᱟᱹᱱ ᱟᱹᱨᱤ ᱡᱟᱦᱟᱸ, ᱩᱱᱠᱤᱱ ᱫᱚ ᱟᱹᱠᱤᱱᱟᱜ ᱡᱟᱱᱟᱢ ᱞᱮᱠᱟᱛᱮ, ᱢᱟᱱᱮ ᱠᱚᱲᱟ ᱜᱤᱫᱽᱨᱟᱹ ᱦᱚᱸ ᱢᱤᱫ ᱥᱚᱢᱟᱱ ᱨᱮᱜᱮ ᱧᱟᱢᱟᱭ ᱟᱨ ᱠᱩᱲᱤ ᱦᱚᱸ ᱜᱤᱫᱽᱨᱟᱹ ᱜᱮ ᱢᱤᱫ ᱥᱚᱢᱟᱱ ᱧᱟᱢᱟᱭ᱾ ᱡᱚᱠᱷᱚᱱ ᱜᱮ ᱩᱱᱠᱤᱱ ᱵᱟᱯᱞᱟ ᱦᱩᱭᱮᱱ ᱛᱟᱹᱠᱤᱱᱟ, ᱩᱱᱠᱷᱟᱱ ᱜᱮ ᱠᱤᱱᱛᱩ ᱠᱩᱲᱤ ᱜᱤᱫᱽᱨᱟᱹ ᱫᱚ ᱚᱱᱟ ᱟᱹᱨᱤ ᱠᱷᱚᱱᱟᱜ ᱫᱚᱭ ᱪᱷᱩᱰᱟᱹᱨᱚᱜ ᱠᱟᱱᱟ᱾ ᱠᱚᱲᱟ ᱜᱤᱫᱽᱨᱟᱹ ᱠᱤᱱᱛᱩ ᱡᱚᱛᱚᱢᱟᱜ ᱮ ᱧᱟᱢᱮᱫ ᱛᱟᱭᱟ᱾ ᱚᱱᱟᱛᱮ ᱱᱤᱛᱚᱜ ᱫᱚ ᱵᱟᱦᱟ ᱨᱮ, ᱥᱚᱦᱨᱟᱭ ᱨᱮ ᱩᱱᱠᱩᱣᱟᱜ ᱯᱟᱣᱱᱟ ᱫᱚ ᱤᱱᱟᱹ ᱠᱟᱱ ᱜᱮᱛᱟ ᱠᱚᱣᱟ, ᱠᱷᱟᱹᱞᱤ ᱵᱚᱱ ᱟᱹᱜᱩ ᱠᱚᱛᱮ ᱥᱟᱥᱟᱝ ᱞᱩᱜᱽᱲᱤ ᱛᱮᱵᱚᱱ ᱞᱩᱜᱽᱲᱤ ᱠᱚᱣᱟ, ᱡᱚᱢ ᱧᱩ ᱵᱚᱱ ᱮᱢᱟ ᱠᱚᱣᱟ, ᱨᱟᱹᱥᱠᱟᱹ ᱨᱮᱵᱚᱱ ᱫᱚᱦᱚ ᱠᱚᱣᱟ᱾ ᱱᱚᱜᱼᱚ ᱱᱚᱝᱠᱟ ᱢᱤᱫᱴᱟᱝ ᱢᱮᱱᱟᱜᱼᱟ᱾ ᱟᱫᱚ ᱡᱟᱦᱟᱸᱭ ᱠᱟᱜ ᱜᱮ ᱚᱱᱟ ᱫᱚ ᱠᱷᱟᱱ ᱢᱮᱱᱟᱜᱼᱟ, ᱚᱱᱟ ᱨᱮᱱᱟᱜ ᱛᱮᱞᱟ ᱫᱚ ᱵᱷᱟᱜᱤ ᱞᱮᱠᱟ ᱵᱚᱱ ᱧᱟᱢᱟ ᱠᱷᱟᱱ ᱵᱟᱯᱞᱟ ᱨᱮ᱾ ᱟᱪᱪᱷᱟ, ᱟᱪᱪᱷᱟ᱾ ᱴᱷᱤᱠ ᱜᱮᱭᱟ ᱜᱚᱝᱠᱮ, ᱚᱱᱟ ᱯᱚᱨᱮ ᱟᱫᱚ ᱪᱮᱫ ᱠᱚ ᱠᱟᱹᱢᱤ ᱦᱚᱨᱟ ᱢᱮᱱᱟᱜᱼᱟ? ᱟᱫᱚ ᱱᱤᱛᱚᱜ ᱫᱚ ᱱᱚᱰᱮ ᱵᱚᱱ ᱦᱤᱡᱩᱜᱼᱟ ᱱᱟᱜ ᱠᱷᱟᱱ, ᱱᱤᱛᱚᱜ ᱫᱚ ᱡᱟᱱᱟᱢ ᱪᱷᱟᱹᱴᱭᱟᱹᱨ ᱵᱚᱱ ᱪᱷᱟᱹᱴᱭᱟᱹᱨ ᱠᱮᱫᱟ᱾ ᱪᱷᱟᱹᱴᱭᱟᱹᱨ ᱫᱚ ᱠᱤᱱᱛᱩ ᱮᱦᱚᱵ ᱟᱠᱟᱱ ᱛᱟᱵᱚᱱᱟ 5 ᱢᱟᱦᱟ ᱯᱚᱨ ᱠᱷᱟᱱ ᱜᱮ᱾ ᱱᱤᱛᱚᱜ ᱫᱚ ᱚᱱᱟ ᱫᱚ ᱡᱟᱱᱟᱢ ᱪᱷᱟᱹᱴᱭᱟᱹᱨ ᱨᱮ ᱡᱚᱠᱷᱚᱱ ᱮᱢᱟᱫᱮᱭᱟ, ᱚᱱᱟ ᱫᱚ ᱡᱟᱹᱛᱤ ᱵᱚᱱ ᱮᱢᱟᱫᱮᱭᱟ᱾ ᱱᱤᱛᱚᱜ ᱫᱚ ᱟᱫᱚ ᱵᱚᱸᱜᱟ ᱵᱩᱨᱩ ᱵᱚᱱ ᱮᱢᱟᱭᱟ᱾ ᱱᱚᱣᱟ ᱫᱚᱠᱚ ᱢᱮᱛᱟᱜ ᱠᱟᱱᱟ ᱪᱟᱪᱳ ᱪᱷᱟᱹᱴᱭᱟᱹᱨ᱾